ᱦᱮᱸ, ᱥᱟᱱᱛᱟᱲ ᱥᱟᱶᱛᱟ ᱜᱚᱢᱠᱮ, ᱡᱚᱦᱟᱨ ᱜᱮ᱾ ᱦᱮᱸ, ᱦᱮᱸ, ᱡᱚᱦᱟᱨ ᱜᱮ᱾ ᱥᱟᱱᱛᱟᱲ ᱥᱟᱶᱛᱟ ᱛᱟᱹᱞᱤᱧ ᱜᱚᱢᱠᱮ, ᱦᱮᱸ, ᱟᱵᱤᱱᱟᱜ ᱵᱷᱤᱰᱤᱭᱳ ᱠᱚ ᱟᱹᱞᱤᱧ ᱦᱚᱸᱞᱤᱧ ᱧᱮᱞ ᱮᱫᱟ, ᱦᱮᱸ᱾ ᱦᱮᱸ᱾ ᱟᱨ ᱵᱷᱤᱰᱤᱭᱳ ᱠᱚᱵᱮᱱ ᱵᱮᱱᱟᱣ ᱮᱫᱟ, ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱠᱚ ᱵᱤᱥᱚᱭ ᱨᱮ ᱵᱷᱤᱰᱤᱭᱳ ᱵᱮᱱᱟᱣ ᱦᱚᱸ ᱟᱹᱰᱤ ᱞᱟᱹᱠᱛᱤ ᱠᱟᱱᱟ, ᱦᱮᱸ᱾ ᱟᱨ ᱢᱟᱱᱮ ᱟᱹᱞᱤᱧᱟᱜ ᱢᱤᱫᱴᱮᱱ ᱠᱩᱠᱞᱤ ᱟᱵᱮᱱ ᱴᱷᱮᱱ ᱛᱟᱦᱮᱸ ᱠᱟᱱᱟ, ᱦᱮᱸ᱾ ᱛᱚ ᱛᱮᱦᱮᱧ ᱫᱟᱣ ᱞᱤᱧ ᱧᱟᱢ ᱠᱮᱫᱟ, ᱛᱚ ᱚᱱᱟ ᱠᱩᱠᱞᱤ ᱞᱤᱧ ᱫᱚᱦᱚ ᱫᱟᱲᱮᱭᱟᱜᱼᱟ? ᱦᱮᱸ, ᱦᱮᱸ, ᱱᱤᱥᱪᱚᱭ᱾ ᱜᱚᱢᱠᱮ, ᱢᱮᱱᱫᱟᱞᱤᱧ ᱡᱟᱦᱟᱸ ᱢᱟᱱᱮ ᱯᱨᱚᱡᱩᱠᱛᱤ ᱵᱤᱜᱽᱜᱟᱱ, ᱢᱟᱱᱮ ᱮᱯᱞᱤᱠᱮᱥᱚᱱ ᱚᱯᱷ ᱵᱤᱜᱽᱜᱟᱱ, ᱢᱟᱱᱮ ᱡᱩᱫᱤ ᱟᱨ ᱵᱟᱝᱞᱟ ᱛᱮ ᱵᱷᱟᱜᱮ ᱴᱷᱤᱠ ᱤᱧ ᱢᱮᱱᱟ, ᱢᱟᱱᱮ ᱵᱤᱜᱽᱜᱟᱱᱟᱜ ᱵᱮᱵᱚᱦᱟᱨ ᱡᱟᱦᱟᱸ, ᱚᱱᱟ, ᱟᱨ ᱵᱤᱜᱽᱜᱟᱱ ᱢᱚᱱᱚᱥᱠᱚᱛᱟ, ᱢᱟᱱᱮ ᱥᱟᱭᱮᱱᱴᱤᱯᱷᱤᱠ ᱴᱮᱢᱯᱟᱨᱟᱢᱮᱱᱴ, ᱱᱚᱣᱟ ᱠᱤᱱ ᱵᱷᱤᱛᱤᱨ ᱨᱮ ᱢᱟᱱᱮ ᱛᱚᱯᱷᱟᱛ ᱫᱚ ᱪᱮᱫ ᱠᱟᱱᱟ? ᱚᱱᱟ ᱢᱚᱫᱽᱫᱷᱮ ᱛᱚᱯᱷᱟᱛ? ᱦᱮᱸ, ᱢᱟᱱᱮ ᱥᱟᱭᱮᱱᱴᱤᱯᱷᱤᱠ ᱴᱮᱢᱯᱟᱨᱟᱢᱮᱱᱴ᱾ ᱯᱳᱭᱞᱳ ᱨᱮ ᱞᱟᱦᱟ ᱨᱮᱜᱮᱧ ᱞᱟᱹᱭ ᱞᱮᱜᱮ, ᱴᱷᱤᱠ ᱜᱮᱭᱟ ᱜᱚᱝᱠᱮ? ᱦᱮᱸ᱾ ᱟᱹᱞᱤᱧ ᱫᱚ ᱢᱟᱱᱮ ᱡᱟᱦᱟᱸ ᱛᱤᱱᱟᱹᱜ ᱠᱟᱛᱷᱟ ᱞᱤᱧ ᱨᱚᱲᱟ, ᱚᱱᱟ ᱨᱮ ᱡᱩᱠᱛᱤ ᱢᱮᱱᱟᱜᱼᱟ ᱥᱮ ᱵᱟᱹᱱᱩᱜᱼᱟ, ᱚᱱᱟ ᱟᱵᱮᱱ ᱞᱟᱹᱭ ᱵᱮᱱ, ᱴᱷᱤᱠ ᱜᱮᱭᱟ? ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱟᱵᱮᱱᱟᱜ ᱮᱠᱥᱯᱤᱨᱤᱭᱮᱱᱥ ᱟᱞᱟᱫᱟ, ᱦᱮᱸ ᱥᱮ? ᱟᱵᱮᱱ ᱡᱟᱦᱟᱸ ᱱᱤᱭᱮ ᱵᱮᱱ ᱨᱤᱥᱟᱨᱪ ᱠᱟᱫᱟ, ᱡᱟᱦᱟᱸ ᱱᱤᱭᱮ ᱵᱮᱱ ᱵᱟᱲᱟᱭ ᱠᱟᱫᱟ, ᱦᱚᱭᱛᱳ ᱟᱹᱞᱤᱧ ᱫᱚ ᱚᱱᱟ ᱱᱤᱭᱮ ᱫᱚ ᱵᱟᱹᱞᱤᱧ ᱯᱟᱸᱡᱟᱣ ᱠᱟᱫᱟ, ᱦᱮᱸ ᱥᱮ? ᱱᱚᱣᱟ ᱦᱚᱸᱛᱚ ᱦᱩᱭ ᱫᱟᱲᱮᱭᱟᱜᱼᱟ᱾ ᱠᱤᱱᱛᱩ ᱟᱵᱮᱱᱟᱜ ᱡᱚᱛᱚᱴᱟ ᱥᱚᱢᱵᱷᱚᱵ ᱞᱤᱧ ᱪᱮᱥᱴᱟᱭᱟ ᱟᱯᱮᱱᱟᱜ ᱮᱱᱥᱟᱨ ᱮᱢ ᱨᱮᱱᱟᱜ, ᱴᱷᱤᱠ ᱜᱮᱭᱟ? ᱦᱮᱸ, ᱴᱷᱤᱠ, ᱴᱷᱤᱠ᱾ ᱟᱹᱞᱤᱧ ᱢᱟᱱᱮ ᱱᱚᱣᱟ ᱜᱮ, ᱢᱟᱱᱮ ᱟᱹᱞᱤᱧ ᱴᱷᱮᱱ, ᱟᱵᱮᱱ ᱴᱷᱮᱱ ᱱᱚᱣᱟ ᱠᱞᱤᱭᱟᱨ ᱥᱟᱱᱟᱭᱮᱫ ᱞᱤᱧᱟ ᱡᱮ ᱢᱟᱱᱮ ᱥᱟᱭᱮᱱᱴᱤᱯᱷᱤᱠ ᱴᱮᱢᱯᱟᱨᱟᱢᱮᱱᱴ ᱢᱟᱱᱮ ᱵᱤᱜᱽᱜᱟᱱ ᱢᱚᱱᱚᱥᱠᱚᱛᱟ, ᱟᱨ ᱡᱟᱦᱟᱸ ᱫᱚ ᱦᱩᱭᱩᱜ ᱠᱟᱱᱟ ᱥᱟᱭᱮᱱᱥ ᱨᱮᱭᱟᱜ ᱵᱮᱵᱚᱦᱟᱨ, ᱢᱟᱱᱮ ᱯᱨᱚᱭᱳᱜᱽ, ᱡᱟᱦᱟᱸ ᱟᱵᱚ ᱵᱚᱱ ᱧᱮᱞ ᱮᱫᱟ ᱴᱮᱠᱱᱤᱠᱮᱞ ᱥᱟᱭᱮᱱᱥ, ᱱᱚᱣᱟ ᱠᱤᱱ ᱵᱷᱤᱛᱤᱨ ᱨᱮ ᱱᱟᱥᱮᱱᱟᱜ ᱰᱤᱯᱷᱟᱨᱮᱱᱥ ᱡᱩᱫᱤ ᱟᱵᱮᱱ ᱵᱮᱱ ᱠᱞᱤᱭᱟᱨ ᱧᱚᱜᱚᱜᱼᱟ, ᱚᱱᱟ ᱱᱟᱥᱮᱱᱟᱜ ᱵᱮᱱ, ᱱᱟᱥᱮᱱᱟᱜ ᱪᱮᱫ ᱞᱮᱠᱟ ᱠᱞᱤᱭᱟᱨ ᱢᱮᱱᱟᱜ ᱛᱟᱵᱮᱱᱟ, ᱚᱱᱟ ᱱᱟᱥᱮᱱᱟᱜ ᱵᱮᱱ ᱥᱚᱫᱚᱨᱟ, ᱛᱟᱦᱞᱮ ᱟᱹᱞᱤᱧ ᱞᱤᱧ ᱵᱩᱡᱷᱟᱹᱣ ᱧᱚᱜᱟ᱾ ᱵᱟᱹᱞᱤᱧ, ᱩᱱᱟᱹᱜ ᱮᱠᱥᱯᱤᱨᱤᱭᱮᱱᱥ ᱵᱟᱹᱱᱩᱜ ᱛᱟᱹᱞᱤᱧᱟ, ᱠᱤᱱᱛᱩ ᱟᱹᱞᱤᱧ ᱞᱤᱧ ᱞᱟᱹᱭ ᱟᱵᱮᱱ ᱠᱟᱱᱟ ᱟᱹᱞᱤᱧᱟᱜ ᱡᱚᱛᱚᱴᱟ ᱟᱹᱞᱤᱧᱟᱜ ᱪᱤᱱᱛᱟᱹ ᱵᱷᱟᱵᱽᱱᱟ ᱛᱮ ᱵᱩᱡᱽ ᱫᱟ, ᱴᱷᱤᱠ ᱜᱮᱭᱟ? ᱦᱮᱸ᱾ ᱯᱨᱚᱡᱩᱠᱛᱤ ᱵᱤᱜᱽᱜᱟᱱ ᱢᱟᱱᱮ ᱤᱝᱨᱮᱡᱤ ᱛᱮ ᱢᱟᱱᱮ ᱥᱟᱭᱮᱱᱥ ᱨᱮᱱᱟᱜ ᱡᱟᱦᱟᱸ ᱵᱮᱵᱚᱦᱟᱨ ᱵᱚᱱ ᱢᱮᱱ ᱮᱫᱟ ᱱᱤᱛᱚᱜ, ᱱᱚᱜᱼᱚᱭ ᱡᱮ ᱴᱮᱠᱱᱤᱠᱮᱞ ᱡᱤᱱᱤᱥ ᱠᱚᱵᱚᱱ ᱧᱮᱞ ᱮᱫᱟ, ᱟᱹᱰᱤ ᱟᱭᱢᱟ ᱡᱤᱱᱤᱥ, ᱯᱷᱳᱱ ᱦᱩᱭᱮᱱ, ᱠᱚᱢᱯᱤᱭᱩᱴᱟᱨ ᱦᱩᱭᱮᱱ, ᱥᱮ ᱟᱹᱰᱤ ᱠᱤᱪᱷᱩ ᱡᱟᱦᱟᱸ ᱵᱮᱱᱟᱜ ᱠᱟᱱ, ᱱᱚᱣᱟᱴᱟᱜ ᱡᱟᱦᱟᱸ ᱥᱟᱭᱮᱱᱥ, ᱟᱨ ᱚᱱᱟ ᱥᱟᱶᱛᱮ ᱦᱟᱱᱛᱮ ᱡᱮ ᱥᱟᱭᱮᱱᱴᱤᱯᱷᱤᱠ ᱴᱮᱢᱯᱟᱨᱟᱢᱮᱱᱴ, ᱵᱤᱜᱽᱜᱟᱱ ᱢᱚᱱᱚᱥᱠᱚᱛᱟ, ᱚᱱᱟᱴᱟᱜ᱾ ᱦᱮᱸ, ᱦᱮᱸ᱾ ᱦᱳᱭ, ᱱᱚᱣᱟᱴᱟᱜ ᱠᱞᱤᱭᱟᱨ ᱵᱤᱱ᱾ ᱢᱟᱱᱮ ᱵᱤᱜᱽᱜᱟᱱ ᱨᱮᱫᱚ ᱯᱮᱭᱟ ᱤᱭᱟᱹ ᱢᱮᱱᱟᱜᱼᱟ, ᱦᱮᱸ ᱥᱮ? ᱟᱹᱞᱤᱧ ᱛᱚ ᱡᱟᱦᱟᱸ ᱞᱤᱧ ᱵᱟᱲᱟᱭ ᱟᱠᱟᱫ᱾ ᱯᱮᱭᱟ ᱵᱤᱜᱽᱜᱟᱱ ᱢᱮᱱᱟᱜᱼᱟ, ᱡᱟᱦᱟᱸ ᱦᱩᱭᱩᱜ ᱠᱟᱱᱟ ᱚᱱᱟ ᱨᱮᱱᱟᱜ ᱜᱮ᱾ ᱦᱳᱭ, ᱯᱷᱤᱡᱤᱠᱮᱞ ᱥᱟᱭᱮᱱᱥ ᱡᱟᱦᱟᱸ ᱠᱚ ᱢᱮᱱ ᱮᱫᱟ, ᱞᱟᱭᱤᱯᱷ ᱥᱟᱭᱮᱱᱥ᱾ ᱡᱤᱵᱚᱱ ᱵᱤᱜᱽᱜᱟᱱ, ᱢᱟᱱᱮ ᱥᱟᱢᱟᱡᱤᱠ ᱵᱤᱜᱽᱜᱟᱱ᱾ ᱯᱮᱭᱟ ᱢᱚᱫᱽᱫᱷᱮ ᱨᱮ ᱟᱵᱮᱱ ᱱᱚᱣᱟᱴᱟᱜ ᱫᱚ ᱚᱠᱟᱴᱟᱜ ᱵᱷᱟᱜᱽ ᱨᱮ ᱯᱟᱲᱟᱜ ᱠᱟᱱᱟ? ᱱᱚᱣᱟ ᱠᱤᱱᱛᱩ ᱜᱚᱝᱠᱮ ᱡᱚᱛᱚ ᱨᱮᱜᱮ, ᱱᱚᱣᱟ ᱡᱚᱛᱚ ᱢᱚᱫᱽᱫᱷᱮ ᱨᱮᱜᱮ ᱯᱟᱲᱟᱜ ᱠᱟᱱᱟ, ᱦᱮᱸ ᱥᱮ? ᱡᱚᱛᱚ ᱢᱚᱫᱽᱫᱷᱮ ᱨᱮᱜᱮ ᱯᱟᱲᱟᱜ ᱠᱟᱱᱟ, ᱡᱚᱛᱚ ᱨᱮᱱᱟᱜ ᱮᱠᱥᱯᱤᱨᱤᱭᱮᱱᱥ ᱡᱟᱦᱟᱸ ᱦᱩᱭᱩᱜ ᱠᱟᱱᱟ, ᱚᱱᱟ ᱠᱚ ᱟᱛᱮᱫ, ᱱᱚᱣᱟ ᱡᱟᱦᱟᱸ ᱵᱮᱱ ᱞᱟᱹᱭ ᱠᱮᱫᱟ ᱯᱨᱚᱡᱩᱠᱛᱤ ᱵᱤᱜᱽᱜᱟᱱ, ᱟᱨ ᱢᱤᱫᱴᱮᱱ ᱫᱚ ᱦᱩᱭᱩᱜ ᱠᱟᱱᱟ ᱱᱚᱣᱟ, ᱟᱨ ᱡᱟᱦᱟᱸ ᱵᱮᱱ ᱞᱟᱹᱭᱟ? ᱵᱤᱜᱽᱜᱟᱱ ᱢᱚᱱᱚᱥᱠᱚᱛᱟ, ᱢᱟᱱᱮ ᱥᱟᱭᱮᱱᱴᱤᱯᱷᱤᱠ ᱴᱮᱢᱯᱟᱨᱟᱢᱮᱱᱴ᱾ ᱥᱟᱭᱮᱱᱴᱤᱯᱷᱤᱠ ᱴᱮᱢᱯᱟᱨᱟᱢᱮᱱᱴ, ᱢᱟᱱᱮ ᱚᱱᱟ ᱫᱚ ᱦᱩᱭᱩᱜ ᱠᱟᱱᱟ ᱥᱤᱠᱠᱷᱟ, ᱦᱮᱸ ᱥᱮ? ᱥᱮ ᱪᱮᱫ ᱵᱮᱱ ᱞᱟᱹᱭᱟ? ᱚᱱᱟ ᱫᱚ ᱢᱤᱫᱴᱮᱱ ᱥᱤᱠᱠᱷᱟ ᱦᱟᱛᱟᱣ ᱞᱮᱠᱟᱱᱟᱜ ᱡᱤᱱᱤᱥ᱾ ᱟᱨ ᱱᱚᱣᱟ ᱫᱚ ᱯᱨᱚᱡᱩᱠᱛᱤ ᱵᱤᱜᱽᱜᱟᱱ ᱢᱟᱱᱮ ᱦᱩᱭᱩᱜ ᱠᱟᱱ ᱛᱟᱵᱚᱱᱟ, ᱚᱱᱟ ᱫᱚ ᱢᱟᱱᱮ ᱵᱮᱱᱟᱣ ᱟᱠᱟᱱ ᱡᱤᱱᱤᱥ᱾ ᱜᱚᱝᱠᱮ, ᱥᱟᱭᱮᱱᱥ ᱛᱮ ᱡᱟᱦᱟᱸ ᱵᱮᱱᱟᱣ ᱟᱠᱟᱱ ᱡᱤᱱᱤᱥ, ᱪᱮᱫ ᱞᱮᱠᱟ ᱵᱮᱱ ᱟᱹᱞᱤᱧ ᱱᱚᱣᱟ ᱴᱟᱜ ᱵᱤᱥᱚᱭ, ᱮᱵᱟᱨ ᱟᱹᱞᱤᱧ ᱱᱟᱥᱮ ᱞᱤᱧ ᱠᱞᱤᱭᱟᱨ ᱟᱵᱮᱱ ᱠᱟᱱᱟ, ᱦᱳᱭ᱾ ᱛᱟᱦᱚᱞᱮ ᱟᱵᱮᱱ ᱢᱟᱱᱮ ᱱᱚᱣᱟ ᱪᱮᱛᱟᱱ ᱡᱚᱠᱷᱚᱱ ᱢᱟᱱᱮ ᱤᱭᱟᱹ ᱵᱮᱱ ᱫᱚᱦᱚᱭᱟ ᱥᱮ, ᱛᱚᱠᱷᱚᱱ ᱟᱵᱮᱱ ᱴᱷᱮᱱ ᱠᱞᱤᱭᱟᱨᱤᱴᱤ ᱛᱟᱦᱮᱱᱟ ᱢᱤᱫᱴᱮᱱ᱾ ᱜᱚᱝᱠᱮ, ᱮᱯᱞᱤᱠᱮᱥᱚᱱ ᱚᱯᱷ ᱥᱟᱭᱮᱱᱥ, ᱢᱟᱱᱮ ᱯᱨᱚᱡᱩᱠᱛᱤ ᱵᱤᱜᱽᱜᱟᱱᱟᱜ ᱟᱨ ᱥᱟᱭᱮᱱᱴᱤᱯᱷᱤᱠ ᱴᱮᱢᱯᱟᱨᱟᱢᱮᱱᱴ ᱫᱚ ᱢᱤᱫᱴᱮᱱ ᱮᱠᱡᱟᱢᱯᱮᱞ ᱤᱧ ᱮᱢᱚᱜ ᱠᱟᱱᱟ᱾ ᱟᱵᱚ ᱥᱮᱛᱟᱜ ᱠᱷᱚᱱ ᱵᱮᱨᱮᱫ ᱠᱟᱛᱮ ᱟᱹᱭᱩᱵ ᱡᱟᱹᱯᱤᱫ ᱫᱷᱟᱹᱵᱤᱡ ᱧᱮᱞ ᱵᱮᱱ, ᱡᱟᱵᱚᱛᱤᱭᱚ ᱠᱤᱪᱷᱩ ᱟᱵᱚ ᱵᱤᱜᱽᱜᱟᱱ ᱨᱮᱱᱟᱜ ᱵᱚᱱ ᱵᱮᱵᱚᱦᱟᱨᱟ᱾ ᱵᱮᱨᱮᱫ ᱠᱷᱚᱱ ᱵᱨᱟᱥ ᱦᱩᱭᱮᱱ, ᱠᱚᱞᱜᱮᱴ ᱦᱩᱭᱮᱱ, ᱡᱟᱦᱟᱸ ᱠᱚᱜᱮ ᱛᱷᱟᱹᱨᱤ ᱵᱟᱹᱴᱤ ᱠᱚ ᱦᱩᱭᱮᱱ, ᱢᱳᱵᱟᱭᱤᱞ ᱦᱩᱭᱮᱱ, ᱢᱟᱱᱮ ᱡᱟᱦᱟᱸ ᱠᱤᱪᱷᱩ ᱟᱵᱚ ᱱᱤᱛᱚᱜ ᱵᱚᱱ ᱧᱮᱞ ᱮᱫᱟ, ᱡᱟᱦᱟᱸ ᱠᱚᱫᱚ ᱵᱮᱱᱟᱜ ᱠᱟᱱᱟ, ᱢᱮᱥᱤᱱ ᱠᱚᱛᱮ ᱵᱮᱱᱟᱜ ᱠᱟᱱᱟ, ᱥᱮ ᱵᱤᱜᱽᱜᱟᱱᱤ ᱠᱚᱠᱚ ᱵᱮᱱᱟᱣ ᱮᱫᱟ, ᱡᱟᱦᱟᱸ ᱡᱤᱱᱤᱥ ᱠᱚ ᱟᱵᱚ ᱥᱟᱢᱟᱝ ᱨᱮ ᱦᱤᱡᱩᱜ ᱠᱟᱱᱟ, ᱦᱳᱭ, ᱱᱚᱣᱟ ᱫᱚᱠᱚ ᱢᱮᱱᱟ ᱴᱮᱠᱱᱤᱠᱮᱞ ᱵᱤᱜᱽᱜᱟᱱ ᱟᱨ ᱴᱮᱠᱱᱤᱠᱮᱞ ᱥᱟᱭᱮᱱᱥ ᱠᱟᱱᱟ ᱱᱚᱣᱟ ᱫᱚ᱾ ᱢᱟᱱᱮ ᱥᱟᱭᱮᱱᱥ ᱨᱮᱱᱟᱜ ᱵᱮᱵᱚᱦᱟᱨ ᱛᱮ ᱱᱚᱣᱟ ᱠᱚ ᱡᱤᱱᱤᱥ ᱠᱚ ᱟᱵᱚ ᱵᱚᱱ ᱧᱮᱞ ᱮᱫᱟ᱾ ᱮᱵᱟᱨ ᱱᱚᱣᱟ ᱠᱚ ᱡᱤᱱᱤᱥ ᱵᱮᱱᱟᱣ ᱨᱮ ᱡᱟᱦᱟᱸᱭ ᱠᱚᱠᱚ ᱵᱮᱱᱟᱣᱟ, ᱩᱱᱠᱩ ᱴᱷᱮᱱ ᱫᱚ, ᱡᱟᱦᱟᱸᱭ ᱢᱳᱵᱟᱭᱤᱞ ᱯᱷᱮᱠᱴᱨᱤ ᱨᱮ ᱠᱟᱹᱢᱤᱭᱮᱫᱟ, ᱦᱚᱭᱛᱳ ᱢᱳᱵᱟᱭᱤᱞ ᱯᱷᱮᱠᱴᱨᱤ ᱨᱮ ᱠᱟᱹᱢᱤ ᱠᱟᱛᱮ ᱢᱳᱵᱟᱭᱤᱞ ᱮ ᱵᱮᱱᱟᱣ ᱮᱫᱟ, ᱦᱚᱭᱛᱳ ᱠᱚᱢᱯᱤᱭᱩᱴᱟᱨ ᱤᱭᱟᱹ ᱨᱮᱭ ᱠᱟᱹᱢᱤᱭᱮᱫᱟ, ᱚᱸᱰᱮ ᱠᱚᱢᱯᱤᱭᱩᱴᱟᱨ ᱠᱚᱭ ᱵᱮᱱᱟᱣ ᱮᱫᱟ᱾ ᱜᱚᱝᱠᱮ, ᱱᱚᱸᱰᱮ ᱫᱚ ᱩᱱᱤ ᱡᱟᱦᱟᱸᱭ ᱦᱚᱲ ᱠᱟᱱᱟᱭ, ᱩᱱᱤ ᱦᱚᱲᱟᱜ ᱢᱚᱱᱮ ᱨᱮ ᱩᱱᱤ ᱫᱚ ᱢᱟᱱᱮ ᱟᱸᱫᱷᱟ ᱯᱟᱹᱛᱭᱟᱹᱣ ᱦᱚᱸ ᱛᱟᱦᱮᱸ ᱫᱟᱲᱮ ᱛᱟᱭᱟ ᱟᱨ ᱵᱟᱝ ᱦᱚᱸ ᱛᱟᱦᱮᱸ ᱫᱟᱲᱮ ᱛᱟᱭᱟ᱾ ᱩᱱᱤ ᱫᱚ ᱟᱡ ᱰᱤᱜᱽᱨᱤ ᱦᱟᱹᱥᱤᱞ ᱠᱟᱫᱟ, ᱰᱤᱜᱽᱨᱤ ᱦᱟᱹᱥᱤᱞ ᱯᱚᱨ ᱚᱱᱟ ᱪᱮᱛᱟᱱ ᱨᱮ ᱟᱭᱟᱜ ᱡᱟᱦᱟᱸ ᱠᱚ ᱢᱮᱱᱟ, ᱵᱟᱝ ᱠᱚ ᱢᱮᱱᱟ, ᱤᱧ ᱥᱟᱭᱠᱮᱞ ᱤᱧ ᱪᱟᱹᱞᱩᱧ ᱥᱮᱬᱟ ᱠᱮᱫᱟ, ᱥᱮ ᱡᱟᱦᱟᱱᱟᱜ ᱤᱧᱟᱹᱜ ᱢᱤᱫᱴᱮᱱ, ᱡᱟᱦᱟᱸ ᱢᱤᱫᱴᱮᱱ ᱠᱟᱹᱢᱤᱧ ᱥᱟᱵ ᱠᱮᱫᱟ, ᱚᱱᱟ ᱠᱟᱹᱢᱤ ᱥᱟᱵ ᱞᱟᱹᱜᱤᱫ ᱛᱮ ᱩᱱᱤ ᱫᱚ ᱟᱸᱫᱷᱟ ᱯᱟᱹᱛᱭᱟᱹᱣ ᱨᱮ ᱛᱟᱦᱮᱸ ᱨᱮᱱᱟᱜ ᱞᱟᱹᱠᱛᱤ ᱦᱚᱸ ᱦᱩᱭ ᱫᱟᱲᱮᱭᱟᱜᱼᱟ ᱟᱨ ᱵᱟᱝ ᱦᱚᱸ ᱦᱩᱭ ᱫᱟᱲᱮᱭᱟᱜᱼᱟ᱾ ᱩᱱᱤ ᱫᱚ ᱚᱱᱟ ᱫᱚ ᱢᱮᱴᱟᱨ ᱫᱚ ᱵᱟᱝ ᱦᱩᱭᱩᱜᱼᱟ᱾ ᱢᱮᱱᱠᱷᱟᱱ ᱜᱚᱢᱠᱮ, ᱥᱟᱭᱮᱱᱴᱤᱯᱷᱤᱠ ᱴᱮᱢᱯᱟᱨᱟᱢᱮᱱᱴ ᱫᱚ ᱚᱱᱟ ᱠᱟᱱᱟ ᱡᱮ ᱥᱮᱛᱟᱜ ᱠᱷᱚᱱ ᱟᱹᱭᱩᱵ ᱫᱷᱟᱹᱵᱤᱡ ᱟᱵᱚ ᱢᱟ ᱠᱟᱹᱢᱤ ᱦᱚᱨᱟ ᱠᱚᱨᱮ, ᱡᱚᱛᱚ ᱠᱚᱨᱮ ᱢᱤᱫᱴᱮᱱ ᱦᱚᱭᱛᱳ ᱱᱚᱝᱠᱟᱱᱤᱡ ᱦᱚᱲ ᱠᱟᱱᱟᱭ, ᱡᱮᱦᱮᱛᱩ ᱥᱮᱛᱟᱜ ᱟᱹᱭᱩᱵ ᱱᱚᱣᱟᱭ ᱢᱮᱱᱟ ᱡᱮ ᱤᱧ ᱴᱷᱮᱱ ᱫᱚ ᱱᱚᱝᱠᱟ ᱱᱚᱝᱠᱟ ᱵᱚᱸᱜᱟ ᱫᱟᱲᱮ ᱢᱮᱱᱟᱜᱼᱟ, ᱩᱱᱤ ᱫᱚ ᱚᱠᱟᱨᱮ ᱢᱮᱱᱟ? ᱚᱱᱟ ᱚᱱᱞᱟᱭᱤᱱ ᱡᱟᱦᱟᱸ ᱢᱳᱵᱟᱭᱤᱞ ᱯᱷᱳᱱ ᱠᱟᱱᱟ, ᱱᱚᱣᱟ ᱠᱚᱛᱮ ᱯᱨᱚᱪᱟᱨ ᱯᱨᱚᱥᱟᱨᱟ᱾ ᱱᱚᱣᱟ ᱤᱧ ᱴᱷᱮᱱ ᱦᱤᱡᱩᱜ ᱯᱮ, ᱱᱚᱝᱠᱟ ᱡᱩᱲᱤ ᱵᱩᱴᱤ ᱢᱮᱱᱟᱜᱼᱟ, ᱦᱤᱡᱩᱜ ᱯᱮ, ᱱᱚᱝᱠᱟ ᱤᱭᱟᱹ, ᱱᱚᱣᱟ ᱠᱚ ᱤᱭᱟᱹ ᱠᱚ ᱢᱮᱱᱟᱜᱼᱟ, ᱤᱧ ᱴᱷᱮᱱ ᱱᱚᱰᱮ ᱥᱮ ᱢᱤᱫ ᱵᱟᱨᱭᱟ ᱵᱟᱝ ᱠᱚ ᱢᱮᱱᱟ ᱠᱚ ᱚᱡᱷᱟ ᱯᱷᱚᱡᱷᱟ ᱠᱚ ᱥᱳᱥᱟᱞ ᱢᱤᱰᱤᱭᱟ ᱨᱮᱠᱚ ᱦᱤᱡᱩᱜ ᱛᱟᱦᱮᱱ᱾ ᱛᱚ ᱥᱟᱭᱮᱱᱥ ᱨᱮᱱᱟᱜ ᱵᱮᱵᱚᱦᱟᱨ ᱡᱤᱱᱤᱥ ᱵᱮᱵᱚᱦᱟᱨ ᱠᱟᱛᱮ, ᱢᱮᱱᱠᱷᱟᱱ ᱚᱸᱰᱮ ᱩᱱᱠᱩ ᱫᱚ ᱚᱱᱟ ᱡᱤᱱᱤᱥ ᱠᱚ ᱪᱮᱫ ᱪᱤᱠᱟᱹᱭ ᱫᱟᱠᱚ? ᱚᱱᱟ ᱠᱚ ᱡᱤᱱᱤᱥ ᱠᱚᱠᱚ ᱵᱮᱵᱚᱦᱟᱨ ᱮᱫᱟ᱾ ᱢᱮᱱᱠᱷᱟᱱ ᱥᱟᱭᱮᱱᱴᱤᱯᱷᱤᱠ ᱴᱮᱢᱯᱟᱨᱟᱢᱮᱱᱴ ᱫᱚ ᱚᱱᱟ ᱠᱟᱱᱟ ᱜᱚᱢᱠᱮ, ᱩᱭᱦᱟᱹᱨ ᱨᱮ ᱥᱟᱭᱮᱱᱥ ᱛᱤᱱᱟᱹᱜ ᱢᱮᱱᱟᱜᱼᱟ ᱦᱚᱲᱟᱜ ᱫᱤᱢᱟᱜᱽ ᱨᱮ, ᱢᱟᱱᱮ ᱩᱱᱤᱭᱟᱜ ᱪᱤᱱᱛᱟᱹ ᱨᱮ, ᱩᱱᱤᱭᱟᱜ ᱢᱚᱱ ᱨᱮ ᱵᱤᱜᱽᱜᱟᱱᱟᱜ ᱩᱭᱦᱟᱹᱨ ᱛᱤᱱᱟᱹᱜ ᱢᱮᱱᱟᱜᱼᱟ, ᱛᱤᱱᱟᱹᱜ ᱥᱟᱶᱛᱟ ᱨᱮᱱᱟᱜ ᱡᱤᱱᱤᱥ ᱠᱚᱭ ᱛᱩᱞᱟᱹ ᱡᱚᱠᱷᱟ ᱫᱟᱲᱮᱭᱟᱜ ᱠᱟᱱᱟ, ᱚᱱᱟ ᱦᱚᱸ ᱥᱟᱭᱮᱱᱴᱤᱯᱷᱤᱠ ᱰᱟᱦᱟᱨ ᱛᱮ᱾ ᱚᱱᱟ ᱨᱮᱱᱟᱜ ᱪᱤᱱᱛᱟᱹ ᱫᱷᱟᱨᱟ, ᱟᱭᱟᱜ ᱪᱤᱱᱛᱟᱹ ᱫᱷᱟᱨᱟ, ᱦᱮᱸ, ᱟᱭᱟᱜ ᱪᱤᱱᱛᱟᱹ ᱪᱮᱛᱚᱱᱟ ᱨᱮ᱾ ᱦᱮᱸ, ᱪᱤᱱᱛᱟᱹ ᱪᱮᱛᱚᱱᱟ ᱨᱮ᱾ ᱦᱳᱭ, ᱚᱱᱟ ᱨᱮᱱᱟᱜ ᱯᱨᱚᱥᱮᱥ ᱢᱮᱱᱟᱜᱼᱟ᱾ ᱡᱮᱢᱚᱱ ᱢᱤᱫᱴᱮᱱ ᱧᱮᱞ ᱟᱵᱚᱱ ᱦᱟᱸᱜ, ᱦᱳᱭᱛᱳ ᱚᱱᱟ ᱞᱟᱹᱜᱤᱫ ᱛᱮ ᱯᱨᱚᱛᱷᱚᱢ ᱫᱚ ᱚᱵᱡᱟᱨᱵᱷᱮᱥᱚᱱ ᱞᱟᱹᱠᱛᱤ ᱠᱟᱱᱟ, ᱯᱚᱨᱡᱚᱵᱮᱠᱠᱷᱚᱱ ᱞᱟᱹᱠᱛᱤ ᱠᱟᱱᱟ᱾ ᱯᱚᱨᱡᱚᱵᱮᱠᱠᱷᱚᱱ ᱯᱚᱨ ᱚᱱᱟ ᱡᱤᱱᱤᱥ ᱩᱱᱤᱭᱮ, ᱚᱱᱟ ᱪᱮᱛᱟᱱ ᱨᱮ ᱟᱡ ᱠᱩᱠᱞᱤᱭ ᱥᱤᱨᱡᱟᱹᱣᱟ᱾ ᱚᱱᱟ ᱠᱩᱠᱞᱤ ᱥᱤᱨᱡᱟᱹᱣ ᱯᱚᱨ ᱚᱱᱟ ᱡᱤᱱᱤᱥ ᱨᱮᱱᱟᱜ ᱦᱟᱭᱯᱳᱛᱷᱤᱥᱤᱥ ᱮ ᱵᱮᱱᱟᱣᱟ᱾ ᱦᱟᱭᱯᱳᱛᱷᱤᱥᱤᱥ ᱢᱟᱱᱮ ᱚᱱᱟ ᱪᱮᱛᱟᱱ ᱨᱮ ᱟᱡ ᱪᱮᱫ ᱥᱚᱢᱵᱷᱚᱵᱚᱱᱟ ᱦᱩᱭ ᱫᱟᱲᱮᱭᱟᱜᱼᱟ, ᱚᱱᱟᱭ ᱵᱮᱱᱟᱣᱟ᱾ ᱚᱱᱟ ᱯᱚᱨ ᱩᱱᱤ ᱚᱱᱟ ᱮᱠᱥᱯᱮᱨᱤᱢᱮᱱᱴ, ᱚᱱᱟ ᱪᱮᱛᱟᱱ ᱨᱮ ᱮᱠᱥᱯᱮᱨᱤᱢᱮᱱᱴᱟᱞ ᱢᱤᱫᱴᱮᱱ ᱤᱭᱟᱹᱭ ᱟᱹᱜᱩᱭᱟ᱾ ᱚᱱᱟ ᱯᱚᱨ ᱡᱟᱵᱚᱛᱤᱭᱚ ᱠᱤᱪᱷᱩ ᱛᱩᱞᱟᱹ ᱡᱚᱠᱷᱟ ᱯᱚᱨ ᱩᱱᱤ ᱥᱤᱫᱽᱫᱷᱟᱱᱛᱚ ᱨᱮ ᱦᱤᱡᱩᱜᱼᱟ᱾ ᱚᱱᱟ ᱡᱚᱠᱷᱚᱱ ᱛᱩᱞᱟᱹ ᱡᱚᱠᱷᱟᱭ, ᱩᱱᱤ ᱫᱚ ᱯᱩᱨᱟᱹ ᱱᱤᱨᱚᱯᱮᱠᱠᱷᱚᱭ ᱛᱟᱦᱮᱱᱟ᱾ ᱱᱚᱣᱟ ᱜᱮ ᱦᱩᱭᱩᱜ ᱠᱟᱱᱟ ᱥᱟᱭᱮᱱᱴᱤᱯᱷᱤᱠ ᱴᱮᱢᱯᱟᱨᱟᱢᱮᱱᱴ᱾ ᱟᱨ ᱜᱚᱝᱠᱮ, ᱡᱟᱦᱟᱸ ᱛᱤᱱᱟᱹᱜ ᱨᱚᱵᱤᱱ ᱜᱚᱝᱠᱮ ᱡᱟᱦᱟᱸ ᱠᱟᱛᱷᱟ ᱠᱚᱭ ᱫᱚᱦᱚᱭ ᱛᱟᱦᱮᱱᱟ, ᱥᱮ ᱟᱹᱞᱤᱧᱟᱜ ᱪᱮᱱᱮᱞ ᱛᱷᱨᱩ ᱛᱮ ᱡᱟᱦᱟᱸ ᱠᱟᱛᱷᱟ ᱫᱚᱦᱚᱜ ᱛᱟᱦᱮᱱᱟ, ᱱᱚᱣᱟ ᱠᱚᱫᱚ ᱥᱟᱭᱮᱱᱴᱤᱯᱷᱤᱠ ᱴᱮᱢᱯᱟᱨᱟᱢᱮᱱᱴ ᱨᱮ, ᱴᱮᱠᱱᱤᱠᱮᱞ ᱫᱚ ᱵᱟᱝ᱾ ᱵᱩᱡᱷᱟᱹᱣ ᱠᱮᱫᱟ ᱵᱮᱱ? ᱦᱳᱭ᱾ ᱟᱫᱚ ᱢᱟᱱᱮ ᱟᱵᱮᱱ ᱮᱵᱟᱨ ᱡᱚᱠᱷᱚᱱ ᱜᱮ ᱥᱟᱭᱮᱱᱴᱤᱯᱷᱤᱠ ᱴᱮᱢᱯᱟᱨᱟᱢᱮᱱᱴ ᱨᱮ ᱨᱚᱲᱚᱜᱼᱟ ᱥᱮ, ᱛᱚᱠᱷᱚᱱ ᱫᱚ ᱠᱟᱛᱷᱟ ᱨᱟᱠᱟᱵᱚᱜᱼᱟ ᱡᱮ ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ᱾ ᱱᱚᱣᱟ ᱫᱚ ᱥᱟᱭᱮᱱᱴᱤᱯᱷᱤᱠ ᱴᱮᱢᱯᱟᱨᱟᱢᱮᱱᱴ ᱨᱮᱱᱟᱜ ᱠᱟᱹᱢᱤ ᱠᱟᱱᱟ᱾ ᱱᱚᱣᱟ ᱫᱚ ᱴᱮᱠᱱᱤᱠᱮᱞ ᱫᱚ ᱵᱟᱝ, ᱠᱟᱹᱢᱤ ᱫᱚ ᱵᱟᱝ ᱠᱟᱱᱟ ᱡᱮ ᱦᱟᱱᱤ ᱱᱚᱣᱟ ᱡᱚᱱᱛᱨᱚ ᱵᱮᱱᱟᱣ ᱠᱮᱫᱟ, ᱦᱟᱱᱟ ᱡᱚᱱᱛᱨᱚ ᱵᱮᱱᱟᱣ ᱠᱮᱫᱟ, ᱚᱱᱟ ᱫᱚ ᱵᱟᱝ᱾ ᱱᱚᱣᱟ ᱫᱚ ᱥᱟᱭᱮᱱᱴᱤᱯᱷᱤᱠ ᱴᱮᱢᱯᱟᱨᱟᱢᱮᱱᱴ, ᱦᱚᱲᱟᱜ ᱢᱚᱱᱮ ᱨᱮ ᱵᱚᱸᱜᱟ ᱫᱟᱲᱮ ᱩᱫᱩᱜ ᱢᱮ, ᱵᱚᱸᱜᱟ ᱫᱟᱲᱮ ᱢᱮᱱᱟᱜᱼᱟ ᱥᱮ ᱵᱟᱹᱱᱩᱜᱼᱟ, ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱫᱚ ᱥᱟᱭᱮᱱᱴᱤᱯᱷᱤᱠ ᱴᱮᱢᱯᱟᱨᱟᱢᱮᱱᱴ ᱨᱮᱱᱟᱜ ᱠᱟᱹᱢᱤ ᱠᱟᱱᱟ᱾ ᱥᱟᱭᱮᱱᱥ ᱨᱮᱱᱟᱜ ᱡᱟᱦᱟᱸ ᱴᱮᱠᱱᱤᱠᱮᱞ ᱫᱤᱠ ᱨᱮᱱᱟᱜ ᱠᱟᱹᱢᱤ ᱫᱚ ᱵᱟᱝ ᱠᱟᱱᱟ᱾ ᱢᱮᱱᱠᱷᱟᱱ ᱜᱚᱝᱠᱮ, ᱯᱨᱚᱵᱞᱮᱢ ᱪᱮᱫ ᱦᱩᱭᱩᱜ ᱠᱟᱱᱟ? ᱡᱟᱦᱟᱸ ᱛᱤᱱᱟᱹᱜ ᱱᱤᱛᱚᱜ ᱟᱵᱚ ᱵᱤᱜᱽᱜᱟᱱ ᱨᱮᱱᱟᱜ ᱠᱟᱛᱷᱟ ᱵᱚᱱ ᱨᱚᱲᱟ, ᱡᱚᱛᱚ ᱴᱮᱠᱱᱤᱠᱮᱞ ᱨᱮᱱᱟᱜ ᱠᱟᱛᱷᱟ ᱜᱮᱵᱚᱱ ᱨᱚᱲᱟ᱾ ᱧᱮᱞ ᱠᱚᱵᱮᱱ, ᱡᱟᱦᱟᱸᱭ ᱜᱮ ᱡᱟᱦᱟᱸ ᱠᱟᱛᱷᱟ ᱠᱚ ᱨᱚᱲ ᱮᱫᱟ, ᱱᱤᱛᱚᱜ ᱡᱟᱦᱟᱸ ᱞᱮᱠᱟᱱ ᱩᱱᱤ ᱰᱟᱹᱱ ᱯᱟᱹᱛᱭᱟᱹᱣ ᱦᱚᱲᱮ ᱦᱩᱭᱩᱜ ᱟᱨ ᱵᱚᱸᱜᱟ ᱯᱟᱹᱛᱭᱟᱹᱣ ᱦᱚᱲᱮ ᱦᱩᱭᱩᱜ, ᱩᱱᱤ ᱡᱚᱠᱷᱚᱱ ᱵᱤᱜᱽᱜᱟᱱ ᱨᱮᱱᱟᱜ ᱠᱟᱛᱷᱟᱭ ᱨᱚᱲᱟ ᱥᱮ ᱵᱤᱜᱽᱜᱟᱱ ᱡᱚᱠᱷᱚᱱ ᱤᱭᱟᱹᱭᱟ, ᱛᱚᱠᱷᱚᱱ ᱩᱱᱤ ᱫᱚ ᱴᱮᱠᱱᱤᱠᱮᱞ ᱵᱤᱜᱽᱜᱟᱱ ᱨᱮᱱᱟᱜ ᱠᱟᱛᱷᱟᱭ ᱢᱮᱱᱟ, ᱦᱮᱸ, ᱱᱚᱣᱟ ᱡᱤᱱᱤᱥ ᱵᱮᱱᱟᱣ ᱮᱱᱟ, ᱦᱟᱱᱟ ᱡᱤᱱᱤᱥ ᱵᱮᱱᱟᱣ ᱮᱱᱟ, ᱱᱚᱣᱟ ᱡᱤᱱᱤᱥ ᱵᱮᱱᱟᱣ, ᱩᱱᱤ ᱚᱱᱟᱛᱮ ᱮᱠᱥᱮᱯᱴᱟᱭ᱾ ᱮᱱᱠᱷᱟᱱ ᱚᱱᱟ ᱡᱤᱱᱤᱥ ᱟᱭᱟᱜ ᱡᱟᱦᱟᱸ ᱵᱮᱠᱛᱤᱜᱚᱛᱚ ᱯᱨᱚᱭᱳᱡᱚᱱ ᱢᱮᱱᱟᱜ ᱛᱟᱭᱟ ᱥᱮ ᱡᱟᱦᱟᱸ ᱛᱤᱱᱟᱹᱜ ᱟᱭᱟᱜ ᱞᱟᱹᱠᱛᱤ ᱢᱮᱱᱟᱜ ᱛᱟᱭᱟ, ᱥᱟᱭᱮᱱᱥ ᱟᱡ ᱮ ᱵᱮᱵᱚᱦᱟᱨ ᱮᱫᱟ᱾ ᱢᱮᱱᱠᱷᱟᱱ ᱥᱟᱭᱮᱱᱴᱤᱯᱷᱤᱠ ᱴᱮᱢᱯᱟᱨᱟᱢᱮᱱᱴ ᱫᱚ ᱵᱟᱭ ᱥᱚᱫᱚᱨ ᱮᱫᱟ᱾ ᱥᱟᱭᱮᱱᱴᱤᱯᱷᱤᱠ ᱴᱮᱢᱯᱟᱨᱟᱢᱮᱱᱴ ᱡᱚᱠᱷᱚᱱᱮ ᱥᱚᱫᱚᱨᱟ, ᱛᱚᱠᱷᱚᱱ ᱠᱟᱛᱷᱟ ᱰᱟᱹᱱ ᱪᱮᱛᱟᱱ ᱨᱮ ᱨᱟᱠᱟᱵᱼᱟ, ᱛᱚᱠᱷᱚᱱ ᱠᱟᱛᱷᱟ ᱵᱚᱸᱜᱟ ᱪᱮᱛᱟᱱ ᱨᱮ ᱨᱟᱠᱟᱵᱼᱟ, ᱛᱚᱠᱷᱚᱱ ᱟᱭᱟᱜ ᱫᱷᱟᱱᱫᱟ ᱪᱮᱛᱟᱱ ᱨᱮ ᱨᱟᱠᱟᱵᱼᱟ᱾ ᱯᱨᱚᱵᱞᱮᱢ ᱚᱱᱟ ᱦᱤᱡᱩᱜᱼᱟ᱾ ᱚᱱᱟ ᱠᱷᱟᱹᱛᱤᱨ ᱩᱱᱠᱩ ᱫᱚ ᱥᱟᱭᱮᱱᱴᱤᱯᱷᱤᱠ ᱴᱮᱢᱯᱟᱨᱟᱢᱮᱱᱴ ᱫᱚ ᱵᱟᱝ ᱠᱚ ᱨᱚᱲᱟ᱾ ᱟᱨ ᱚᱱᱟ ᱠᱷᱟᱹᱛᱤᱨ ᱟᱵᱚ ᱥᱟᱢᱟᱝ ᱨᱮᱫᱚ ᱥᱟᱭᱮᱱᱴᱤᱯᱷᱤᱠ ᱴᱮᱢᱯᱟᱨᱟᱢᱮᱱᱴ ᱛᱤᱥ ᱜᱮ ᱵᱟᱝ ᱦᱤᱡᱩᱜᱼᱟ᱾ ᱥᱚᱝᱵᱤᱫᱷᱟᱱ ᱦᱚᱸ ᱚᱱᱟ ᱜᱮ ᱢᱮᱱᱫᱟ, ᱥᱟᱭᱮᱱᱴᱤᱯᱷᱤᱠ ᱴᱮᱢᱯᱟᱨᱟᱢᱮᱱᱴ ᱯᱟᱥᱱᱟᱣ ᱯᱮ, ᱥᱟᱭᱮᱱᱴᱤᱯᱷᱤᱠ ᱴᱮᱢᱯᱟᱨᱟᱢᱮᱱᱴ, ᱱᱚᱣᱟ ᱠᱚ ᱠᱩᱠᱞᱤ ᱥᱤᱨᱡᱟᱹᱣ ᱯᱮ᱾ ᱜᱚᱝᱠᱮ, ᱡᱮ ᱵᱚᱸᱜᱟ ᱢᱮᱱᱟᱜ ᱠᱚᱣᱟ ᱥᱮ ᱵᱟᱝ? ᱦᱮᱸ ᱜᱚᱝᱠᱮ, ᱟᱵᱮᱱᱟᱜ ᱠᱟᱛᱷᱟ ᱞᱤᱧ ᱵᱩᱡᱷᱟᱹᱣ ᱫᱟᱲᱮᱭᱟᱜ᱾ ᱢᱟᱱᱮ ᱵᱩᱡᱷᱟᱹᱣ ᱠᱮᱫᱟ ᱵᱮᱱ? ᱟᱹᱞᱤᱧ ᱠᱟᱹᱴᱤᱡ ᱞᱤᱧ ᱞᱟᱹᱭ ᱞᱮᱜᱮ, ᱦᱮᱸ᱾ ᱠᱤᱪᱷᱩ ᱠᱤᱪᱷᱩ ᱡᱟᱭᱜᱟ ᱨᱮ ᱚᱱᱠᱟ ᱞᱮᱠᱟ ᱦᱚᱲ ᱢᱮᱱᱟᱜ ᱠᱚᱣᱟ, ᱡᱟᱦᱟᱸ ᱵᱮᱱ ᱞᱟᱹᱭ ᱮᱫᱟ ᱡᱮ ᱚᱱᱟ ᱱᱤᱭᱮ ᱥᱴᱮᱯ ᱦᱟᱛᱟᱣ ᱜᱟᱱᱚᱜᱼᱟ, ᱢᱟᱱᱮ ᱚᱱᱠᱟ ᱞᱮᱠᱟᱱᱟᱜ ᱠᱟᱹᱢᱤ ᱦᱚᱨᱟ ᱨᱮ, ᱢᱟᱱᱮ ᱠᱤᱪᱷᱩ ᱠᱤᱪᱷᱩ ᱠᱷᱮᱛᱨᱮ ᱫᱚ ᱱᱚᱣᱟ ᱵᱮᱱ ᱧᱮᱞᱟ, ᱡᱟᱦᱟᱸᱭ ᱦᱚᱲ ᱠᱟᱱᱟᱭ, ᱦᱮᱸ ᱥᱮ, ᱛᱚ ᱩᱱᱤ ᱫᱚ ᱢᱟᱱᱮ ᱟᱭᱟᱜ ᱫᱷᱚᱨᱚᱢ ᱨᱮᱱᱟᱜ ᱡᱟᱦᱟᱸ ᱛᱤᱱᱟᱹᱜ ᱱᱤᱭᱚᱢ ᱱᱤᱛᱤ ᱢᱮᱱᱟᱜᱼᱟ, ᱚᱱᱟ ᱠᱚᱜᱮ ᱢᱟᱱᱟᱣᱮ ᱞᱟᱹᱭᱟ, ᱦᱮᱸ ᱥᱮ ᱵᱟᱝ? ᱟᱫᱟᱨᱥ ᱠᱤᱪᱷᱩ ᱫᱚ ᱵᱟᱭ ᱞᱟᱹᱭᱟ ᱡᱮ ᱱᱚᱣᱟ ᱟᱫᱟᱨᱥ ᱠᱤᱪᱷᱩ, ᱢᱟᱱᱮ ᱚᱱᱠᱟ ᱞᱮᱠᱟᱱᱟᱜ ᱡᱮ ᱟᱞᱛᱩ ᱯᱷᱟᱞᱛᱩ ᱥᱚᱢᱚᱭ ᱨᱮ ᱱᱚᱣᱟ ᱡᱤᱱᱤᱥ, ᱢᱟᱱᱮ ᱡᱟᱦᱟᱸ ᱱᱤᱭᱚᱢ ᱢᱮᱱᱟᱜᱼᱟ, ᱚᱱᱟ ᱠᱚᱜᱮ ᱞᱟᱹᱭᱟ᱾ ᱚᱱᱟ ᱫᱚ ᱡᱷᱚᱛᱚ ᱦᱚᱲᱟᱜ ᱚᱫᱷᱤᱠᱟᱨ ᱢᱮᱱᱟᱜᱼᱟ, ᱦᱮᱸ ᱥᱮ ᱵᱟᱝ ᱜᱚᱝᱠᱮ? ᱚᱱᱟ ᱦᱤᱥᱟᱹᱵ ᱛᱮ ᱪᱮᱫ ᱵᱮᱱ ᱞᱟᱹᱭ ᱥᱟᱱᱟᱭᱮᱫ ᱵᱮᱱᱟ, ᱚᱱᱟ ᱠᱞᱤᱭᱟᱨ ᱵᱷᱟᱵ ᱛᱮ ᱡᱩᱫᱤ ᱵᱮᱱ ᱞᱟᱹᱭᱟ, ᱮᱱᱠᱷᱟᱱ ᱫᱚ ᱱᱟᱯᱟᱭᱚᱜᱼᱟ᱾ ᱢᱟᱱᱮ, ᱵᱩᱡᱽ ᱫᱟᱲᱮᱭᱟᱫᱟᱢ? ᱡᱟᱦᱟᱸᱭ ᱠᱚ ᱢᱟᱱᱮ ᱟᱯᱱᱟᱨᱟᱜ ᱫᱷᱚᱨᱚᱢ ᱵᱤᱥᱚᱭ ᱛᱮᱜᱮ ᱠᱚ ᱨᱚᱲᱟ, ᱦᱮᱸ ᱵᱟᱝ? ᱴᱷᱤᱠ ᱜᱮᱭᱟ, ᱱᱟᱯᱟᱭ ᱡᱤᱱᱤᱥ ᱠᱟᱱᱟ᱾ ᱢᱮᱱᱠᱷᱟᱱ ᱩᱱᱤ ᱡᱩᱫᱤ ᱱᱚᱣᱟᱭ ᱫᱟᱹᱵᱤᱭᱟ ᱜᱚᱝᱠᱮ, ᱡᱮ ᱱᱚᱣᱟ ᱤᱯᱤᱞ ᱫᱚ ᱠᱳᱱᱳ ᱢᱤᱫᱴᱟᱝ ᱪᱚᱢᱚᱛᱠᱟᱨᱤ ᱵᱚᱸᱜᱟ ᱦᱮᱡ ᱠᱟᱛᱮ ᱵᱮᱱᱟᱣ ᱦᱚᱴᱚ ᱠᱟᱫᱟᱭ, ᱛᱚᱠᱷᱚᱱ ᱫᱚ ᱚᱸᱰᱮ ᱫᱚ ᱢᱤᱫ ᱪᱮᱛᱟᱱ ᱠᱩᱠᱞᱤ ᱨᱟᱠᱟᱵ, ᱚᱱᱟ ᱫᱚ ᱥᱟᱭᱮᱱᱴᱤᱯᱷᱤᱠ ᱴᱮᱢᱯᱟᱨᱟᱢᱮᱱᱴ ᱥᱚᱝᱵᱤᱫᱷᱟᱱ ᱟᱹᱭᱫᱟᱹᱨ ᱠᱟᱱᱟ᱾ ᱡᱚᱠᱷᱚᱱ ᱱᱚᱣᱟ ᱠᱟᱛᱷᱟᱭ ᱨᱚᱲᱟ ᱡᱮ ᱤᱧ ᱴᱷᱮᱱ ᱦᱤᱡᱩᱜ ᱯᱮ ᱟᱨ ᱱᱚᱰᱮ ᱤᱧ ᱴᱷᱮᱱ ᱡᱟᱦᱟᱸᱭ ᱵᱚᱸᱜᱟ ᱠᱚ ᱢᱮᱱᱟᱜ ᱠᱚᱣᱟ, ᱱᱩᱠᱩ ᱵᱚᱸᱜᱟ ᱫᱟᱨᱟᱭ ᱛᱮ ᱟᱯᱮᱭᱟᱜ ᱨᱳᱜᱽ ᱟᱡᱟᱨ ᱴᱷᱤᱠᱚᱜᱼᱟ, ᱱᱚᱣᱟ ᱫᱚ ᱠᱤᱱᱛᱩ ᱫᱷᱚᱨᱚᱢ ᱨᱮᱱᱟᱜ ᱠᱟᱛᱷᱟ ᱫᱚ ᱵᱟᱝ ᱠᱟᱱᱟ᱾ ᱫᱷᱚᱨᱚᱢ ᱨᱮᱱᱟᱜ ᱠᱟᱛᱷᱟ ᱦᱚᱸ ᱵᱟᱝ ᱠᱟᱱᱟ, ᱟᱹᱨᱤᱪᱟᱹᱞᱤ ᱨᱮᱱᱟᱜ ᱠᱟᱛᱷᱟ ᱦᱚᱸ ᱵᱟᱝ ᱠᱟᱱᱟ᱾ ᱱᱚᱣᱟ ᱫᱚ ᱯᱟᱠᱷᱟᱱᱰᱤ ᱨᱮᱱᱟᱜ ᱠᱟᱛᱷᱟ ᱠᱟᱱᱟ᱾ ᱛᱚᱠᱷᱚᱱ ᱜᱮ ᱚᱱᱟ ᱫᱚ ᱥᱟᱭᱮᱱᱴᱤᱯᱷᱤᱠ ᱴᱮᱢᱯᱟᱨᱟᱢᱮᱱᱴ ᱮ ᱞᱟᱦᱟᱜᱼᱟ ᱥᱚᱝᱵᱤᱫᱷᱟᱱᱟᱜ ᱟᱹᱭᱫᱟᱹᱨ ᱞᱮᱠᱟᱛᱮ᱾ ᱵᱩᱡᱷᱟᱹᱣ ᱠᱮᱫᱟ ᱵᱮᱱ? ᱵᱟᱹᱠᱤ ᱡᱟᱭᱜᱟ ᱨᱮ ᱚᱠᱚᱭ ᱡᱩᱫᱤ ᱟᱭᱟᱜ ᱯᱟᱨᱥᱚᱱᱟᱞ ᱫᱷᱚᱨᱚᱢ ᱡᱟᱦᱟᱸ ᱠᱟᱱᱟ᱾ ᱞᱤᱧ ᱵᱩᱡᱽ ᱫᱟᱲᱮ ᱠᱟᱫᱟ᱾ ᱟᱵᱮᱱ ᱡᱩᱫᱤ ᱵᱚᱸᱜᱟ ᱵᱩᱨᱩ ᱥᱮᱫ ᱡᱩᱫᱤ ᱵᱮᱱ ᱪᱟᱞᱟᱜᱼᱟ, ᱦᱮᱸ ᱥᱮ, ᱛᱚ ᱱᱚᱣᱟ ᱫᱚ ᱡᱮ ᱱᱩᱭ ᱵᱮᱥᱮᱫ ᱠᱚᱣᱟᱭ, ᱤᱭᱟᱹᱭᱮᱫ ᱠᱚᱣᱟᱭ, ᱪᱤᱠᱟᱹᱭᱮᱫ ᱠᱚᱣᱟᱭ, ᱠᱤᱱᱛᱩ ᱢᱟᱱᱮ ᱟᱵᱚᱣᱟᱜ ᱫᱚ ᱢᱟᱱᱮ ᱡᱷᱚᱛᱚ ᱦᱚᱲᱟᱜ ᱜᱮ ᱱᱚᱣᱟ ᱫᱚ ᱢᱮᱱᱟᱜᱼᱟ᱾ ᱵᱚᱸᱜᱟ ᱵᱩᱨᱩ ᱫᱚ ᱪᱮᱫ ᱞᱟᱹᱜᱤᱫ ᱠᱚ ᱠᱟᱹᱢᱤᱭᱟ? ᱚᱱᱟ ᱢᱤᱫᱴᱮᱱ ᱩᱫᱽᱫᱮᱥᱥᱚ ᱢᱮᱱᱟᱜᱼᱟ ᱛᱚ, ᱵᱟᱝ ᱟᱞᱛᱩ ᱯᱷᱟᱞᱛᱩ ᱠᱟᱹᱢᱤ ᱜᱤᱰᱤ ᱠᱟᱜᱼᱟ ᱠᱤ ᱵᱚᱸᱜᱟ ᱵᱩᱨᱩ ᱠᱟᱹᱢᱤᱭᱮᱫᱟᱭ, ᱦᱮᱸ ᱥᱮ? ᱟᱞᱛᱩ ᱯᱷᱟᱞᱛᱩ ᱫᱚ ᱵᱟᱭ ᱠᱚᱨᱟᱣᱟ, ᱡᱟᱦᱟᱱᱟᱜ ᱩᱫᱽᱫᱮᱥᱥᱚ ᱢᱮᱱᱟᱜᱼᱟ, ᱱᱟᱯᱟᱭ ᱡᱤᱱᱤᱥ, ᱯᱚᱡᱤᱴᱤᱵᱷ ᱡᱤᱱᱤᱥ, ᱡᱟᱦᱟᱱᱟᱜ ᱡᱤᱱᱤᱥ ᱜᱮ ᱢᱮᱱᱟᱜᱼᱟ, ᱦᱮᱸ ᱥᱮ? ᱛᱚ ᱚᱱᱟ ᱯᱚᱡᱤᱴᱤᱵᱷ ᱡᱤᱱᱤᱥ ᱡᱩᱫᱤ ᱢᱮᱱᱟᱭ, ᱛᱟᱦᱞᱮ ᱚᱱᱟ ᱨᱮᱫᱚ ᱚᱥᱩᱵᱤᱫᱷᱟ ᱫᱚ ᱵᱟᱹᱱᱩᱜᱼᱟ, ᱚᱱᱟ ᱟᱹᱞᱤᱧ ᱞᱤᱧ ᱢᱚᱱᱮᱭᱟ, ᱦᱮᱸ ᱥᱮ? ᱵᱟᱝ, ᱵᱟᱝ, ᱮᱠᱮᱵᱟᱨᱮ ᱵᱟᱹᱱᱩᱜᱼᱟ, ᱮᱠᱟᱞ ᱜᱮ ᱵᱟᱝ, ᱮᱠᱟᱞ ᱜᱮ ᱵᱟᱹᱱᱩᱜᱼᱟ᱾ ᱚᱱᱟ ᱫᱚ ᱵᱮᱥ ᱨᱚᱠᱚᱢ ᱢᱮᱱᱟᱜᱼᱟ᱾ ᱯᱨᱚᱵᱞᱮᱢ ᱫᱚ ᱟᱸᱫᱷᱟ ᱯᱟᱹᱛᱭᱟᱹᱣ ᱠᱟᱛᱷᱟ ᱨᱮ᱾ ᱯᱨᱚᱵᱞᱮᱢ ᱫᱚ ᱜᱚᱝᱠᱮ ᱟᱸᱫᱷᱟ ᱯᱟᱹᱛᱭᱟᱹᱣ ᱠᱟᱛᱷᱟ ᱨᱮ᱾ ᱟᱨ ᱱᱚᱣᱟ ᱫᱚ ᱡᱚᱠᱷᱚᱱ ᱜᱮ ᱱᱚᱣᱟ ᱟᱹᱰᱤ ᱜᱟᱱ ᱦᱚᱲ ᱠᱚ ᱢᱮᱱᱟ ᱪᱮᱫ, ᱚᱠᱚᱭ ᱡᱩᱫᱤ ᱟᱸᱫᱷᱟ ᱯᱟᱹᱛᱭᱟᱹᱣ ᱠᱟᱛᱷᱟᱭ ᱨᱚᱲ ᱮᱫᱟ, ᱯᱨᱚᱵᱞᱮᱢ ᱫᱚ ᱚᱠᱟᱨᱮ ᱢᱮᱱᱟᱜᱼᱟ? ᱨᱚᱲ ᱦᱚᱪᱚᱭ᱾ ᱚᱠᱚᱭ ᱡᱩᱫᱤ ᱢᱮᱱ ᱮᱫᱟ, ᱤᱧ ᱴᱷᱮᱱ ᱦᱤᱡᱩᱜ ᱯᱮ, ᱱᱚᱝᱠᱟ ᱱᱚᱝᱠᱟ ᱫᱟᱲᱮ ᱢᱮᱱᱟᱜᱼᱟ, ᱱᱚᱸᱰᱮ ᱠᱷᱚᱱ ᱟᱯᱮᱭᱟᱜ ᱡᱚᱛᱚ ᱨᱳᱜᱽ ᱟᱡᱟᱨ ᱴᱷᱤᱠᱚᱜᱼᱟ, ᱠᱳᱱᱳ ᱯᱨᱚᱵᱞᱮᱢ ᱵᱟᱹᱱᱩᱜᱼᱟ, ᱢᱟᱱᱮ ᱨᱚᱲ ᱦᱚᱪᱚᱭ᱾ ᱵᱟᱝ ᱜᱚᱝᱠᱮ, ᱱᱚᱸᱰᱮ ᱫᱚ ᱢᱟᱱᱮ ᱦᱚᱲᱟᱜ ᱵᱷᱤᱛᱤᱨ ᱨᱮ ᱧᱮᱞ ᱵᱮᱱ, ᱡᱟᱦᱟᱸ ᱛᱤᱱᱟᱹᱜ ᱫᱤᱥᱚᱢ ᱱᱤᱛᱚᱜ ᱰᱮᱵᱷᱞᱚᱯ ᱟᱠᱟᱱᱟ ᱥᱮ, ᱚᱱᱟ ᱫᱤᱥᱚᱢ ᱰᱮᱵᱷᱞᱚᱯ ᱛᱟᱭᱚᱢ ᱨᱮ ᱥᱟᱭᱮᱱᱴᱤᱯᱷᱤᱠ ᱴᱮᱢᱯᱟᱨᱟᱢᱮᱱᱴ ᱦᱟᱛ ᱢᱮᱱᱟᱜᱼᱟ᱾ ᱱᱤᱛᱚᱜ ᱟᱵᱮᱱ ᱯᱟᱠᱤᱥᱛᱟᱱ ᱨᱮᱱᱟᱜ ᱦᱟᱞᱚᱛ ᱧᱮᱞ ᱵᱮᱱ, ᱚᱸᱰᱮᱱᱟᱜ ᱤᱠᱳᱱᱚᱢᱤᱠᱥ ᱦᱟᱞᱚᱛ ᱮᱠᱮᱵᱟᱨᱮ ᱵᱟᱹᱲᱤᱡ ᱪᱟᱵᱟᱣ ᱟᱠᱟᱱᱟ, ᱚᱸᱰᱮᱱᱟᱜ ᱯᱚᱞᱤᱴᱤᱠᱟᱞ ᱦᱟᱞᱚᱛ ᱮᱠᱮᱵᱟᱨᱮ ᱵᱟᱹᱲᱤᱡ ᱪᱟᱵᱟᱣ ᱟᱠᱟᱱᱟ, ᱚᱸᱰᱮᱱᱟᱜ ᱚᱞᱚᱜ ᱯᱟᱲᱦᱟᱣ ᱮᱠᱮᱵᱟᱨᱮ ᱵᱟᱹᱲᱤᱡ ᱪᱟᱵᱟᱣ ᱟᱠᱟᱱᱟ᱾ ᱪᱮᱫ ᱠᱷᱟᱹᱛᱤᱨ ᱛᱮ? ᱚᱸᱰᱮᱱᱟᱜ ᱥᱟᱭᱮᱱᱥ ᱨᱮᱱᱟᱜ ᱯᱩᱛᱷᱤ ᱨᱮᱜᱮ ᱞᱟᱦᱟ ᱨᱮᱜᱮ ᱚᱞ ᱢᱮᱱᱟᱜᱼᱟ ᱡᱮ ᱱᱚᱣᱟ ᱫᱷᱟᱹᱨᱛᱤ ᱫᱚ ᱟᱞᱞᱟᱭ ᱥᱤᱨᱡᱚᱱ ᱟᱠᱟᱫᱟ᱾ ᱛᱟᱦᱞᱮ ᱚᱸᱰᱮᱱᱟᱜ ᱥᱟᱭᱮᱱᱴᱤᱯᱷᱤᱠ ᱴᱮᱢᱯᱟᱨᱟᱢᱮᱱᱴ ᱞᱟᱦᱟ ᱨᱮᱜᱮ ᱜᱚᱡ ᱜᱮᱭᱟ᱾ ᱟᱨ ᱚᱱᱟ ᱡᱤᱱᱤᱥ ᱡᱟᱛᱮ ᱵᱟᱝ ᱦᱩᱭᱩᱜ, ᱚᱱᱟ ᱠᱷᱟᱹᱛᱤᱨ ᱜᱮ ᱢᱤᱫᱴᱮᱱ ᱫᱤᱥᱚᱢ ᱛᱟᱭᱚᱢ ᱨᱮ ᱛᱟᱦᱮᱱᱟ, ᱢᱤᱫᱴᱮᱱ ᱥᱳᱥᱟᱭᱴᱤ ᱛᱟᱭᱚᱢ ᱨᱮ ᱛᱟᱦᱮᱱᱟ᱾ ᱟᱯᱟᱱ ᱟᱹᱯᱤᱱ ᱫᱷᱚᱨᱚᱢ ᱠᱟᱱᱟ, ᱟᱯᱟᱱ ᱟᱹᱯᱤᱱ ᱟᱹᱨᱤᱪᱟᱹᱞᱤ ᱠᱟᱱᱟ, ᱟᱯᱟᱱ ᱟᱹᱯᱤᱱ ᱱᱤᱭᱚᱢ ᱱᱮᱢᱟᱪᱟᱨ ᱠᱟᱱᱟ, ᱯᱟᱞᱚᱱ ᱯᱮ, ᱯᱟᱞᱚᱱ ᱛᱟᱵᱚᱱ ᱯᱮ, ᱱᱟᱯᱟᱭ ᱡᱤᱱᱤᱥ ᱠᱟᱱᱟ, ᱚᱱᱟ ᱨᱮᱱᱟᱜ ᱟᱵᱚᱣᱟᱜ ᱟᱭᱰᱮᱱᱴᱤᱴᱤ ᱢᱤᱫᱴᱮᱱ ᱵᱚᱡᱟᱭ ᱛᱟᱦᱮᱱᱟ, ᱱᱟᱯᱟᱭ ᱡᱤᱱᱤᱥ ᱠᱟᱱᱟ᱾ ᱠᱤᱱᱛᱩ ᱠᱟᱛᱷᱟ ᱦᱩᱭᱩᱜ ᱠᱟᱱᱟ, ᱯᱟᱠᱷᱟᱱᱰᱤ ᱵᱟᱫ ᱟᱞᱚᱯᱮ ᱠᱚᱨᱟᱣ ᱛᱟᱵᱚᱱᱟ᱾ ᱟᱫᱚ ᱟᱹᱞᱤᱧ ᱫᱚ ᱱᱚᱣᱟ ᱞᱤᱧ ᱞᱟᱹᱭᱟ ᱜᱚᱝᱠᱮ, ᱡᱟᱦᱟᱸ ᱨᱮ ᱡᱩᱫᱤ ᱯᱟᱠᱷᱟᱱᱰᱤ ᱢᱮᱱᱟᱜᱼᱟ, ᱚᱸᱰᱮ ᱫᱚ ᱮᱠᱥᱮᱱ ᱦᱟᱛᱟᱣ ᱞᱟᱹᱠᱛᱤ᱾ ᱚᱱᱟ ᱫᱚ ᱟᱹᱞᱤᱧ ᱚᱱᱟ ᱜᱮᱛᱚ ᱦᱟᱛᱟᱣ ᱠᱟᱱᱟ᱾ ᱦᱮᱸ, ᱟᱨ ᱡᱟᱦᱟᱸ ᱨᱮ ᱡᱩᱫᱤ ᱯᱟᱠᱷᱟᱱᱰᱤ ᱵᱟᱹᱱᱩᱜᱼᱟ, ᱚᱸᱰᱮ ᱫᱚ ᱟᱵᱮᱱ ᱫᱚ, ᱚᱸᱰᱮ ᱫᱚ ᱮᱠᱥᱮᱱ ᱵᱟᱵᱮᱱ ᱦᱟᱛᱟᱣ ᱫᱟᱲᱮᱭᱟᱜᱼᱟ, ᱦᱮᱸ ᱥᱮ? ᱦᱮᱸ, ᱦᱮᱸ, ᱮᱠᱟᱞ, ᱮᱠᱟᱞ᱾ ᱟᱨ ᱚᱱᱟ ᱫᱚ ᱚᱠᱚᱭ ᱦᱚᱸ ᱵᱟᱝ ᱠᱚ ᱫᱟᱲᱮᱭᱟᱜᱼᱟ᱾ ᱡᱟᱦᱟᱸᱭ ᱜᱮ ᱡᱟᱦᱟᱸ ᱛᱤᱱᱟᱹᱜ ᱥᱟᱭᱮᱱᱴᱤᱯᱷᱤᱠ, ᱥᱟᱭᱮᱱᱥ ᱨᱮᱱ ᱤᱭᱟᱹ ᱦᱩᱭᱩᱜ, ᱩᱱᱤ ᱫᱚ ᱛᱤᱥ ᱦᱚᱸ ᱛᱚ ᱱᱚᱣᱟ ᱥᱚᱝᱵᱤᱫᱷᱟᱱ ᱟᱹᱭᱫᱟᱹᱨ ᱵᱟᱭ ᱮᱢᱟᱜ ᱠᱟᱱᱟ ᱛᱚ, ᱡᱮ ᱟᱢ ᱫᱚ ᱚᱠᱚᱭ ᱡᱟᱦᱟᱸ ᱨᱮ ᱵᱚᱸᱜᱟ ᱵᱩᱨᱩᱭ ᱫᱟᱭ ᱥᱮᱱ ᱠᱟᱛᱮ ᱫᱟᱞ ᱨᱟᱹᱯᱩᱫ ᱢᱮ ᱚᱸᱰᱮ, ᱚᱱᱟ ᱟᱹᱭᱫᱟᱹᱨ ᱵᱟᱹᱱᱩᱜᱼᱟ ᱛᱚ᱾ ᱟᱹᱭᱫᱟᱹᱨ ᱵᱟᱹᱱᱩᱜᱼᱟ, ᱚᱱᱟ ᱫᱚ ᱯᱟᱨᱥᱚᱱᱟᱞ ᱵᱮᱯᱟᱨ ᱠᱟᱱᱟ᱾ ᱦᱮᱸ ᱜᱚᱝᱠᱮ᱾ ᱦᱮᱸ᱾ ᱚᱱᱟ ᱜᱮᱞᱤᱧ ᱢᱮᱱᱟ᱾ ᱢᱟᱱᱮ ᱟᱵᱮᱱ ᱡᱟᱦᱟᱸ ᱵᱮᱱ ᱞᱟᱹᱭ ᱮᱫᱟ ᱡᱮ ᱡᱟᱦᱟᱸ ᱨᱮ ᱯᱟᱠᱷᱟᱱᱰᱤ ᱛᱟᱦᱮᱸ ᱨᱮ ᱚᱸᱰᱮ ᱫᱚ ᱮᱠᱥᱮᱱ ᱦᱟᱛᱟᱣ ᱞᱟᱹᱠᱛᱤ ᱛᱚ, ᱦᱮᱸ ᱥᱮ ᱵᱟᱝ? ᱡᱮᱦᱮᱛᱩ ᱚᱱᱟ ᱠᱚᱫᱚ ᱛᱚ ᱚᱱᱟ ᱦᱚᱲᱟᱜ ᱵᱟᱹᱲᱤᱡ ᱚᱨᱥᱚᱝ ᱪᱟᱞᱟᱜ ᱠᱟᱱᱟ, ᱦᱮᱸ ᱥᱮ? ᱥᱚᱧᱡᱚᱭ, ᱚᱱᱟ ᱤᱭᱟᱹ, ᱥᱚᱧᱡᱚᱭ, ᱚᱱᱟ ᱮᱠᱡᱟᱢᱯᱚᱞ ᱮᱢᱟᱭ ᱢᱮ, ᱚᱱᱟ ᱢᱚᱫᱚᱱ ᱦᱮᱢᱵᱨᱚᱢ ᱟᱨ ᱤᱭᱟᱹᱣᱟᱜ, ᱪᱚᱢᱯᱟ ᱴᱩᱰᱩ, ᱱᱟᱨᱜᱤᱥ ᱥᱚᱨᱮᱱ, ᱫᱮᱵᱤ ᱦᱟᱸᱥᱫᱟ᱾ ᱡᱮᱢᱚᱱ ᱱᱩᱜᱼᱩ ᱱᱩᱠᱩ ᱡᱟᱦᱟᱸ ᱠᱚ ᱟᱵᱚ ᱠᱤᱪᱷᱩ ᱫᱤᱱ ᱠᱚᱭᱮᱠ, ᱢᱟᱱᱮ 1 ᱵᱚᱪᱷᱚᱨ 2 ᱵᱚᱪᱷᱚᱨ ᱜᱟᱱ ᱦᱩᱭ, 1 ᱵᱚᱪᱷᱚᱨ ᱜᱟᱱ ᱦᱩᱭᱱᱟ ᱥᱮ ᱪᱮᱫ ᱞᱮᱠᱟ? 1 ᱵᱚᱪᱷᱚᱨ ᱜᱟᱱ ᱦᱩᱭᱱᱟ, ᱚᱱᱟ ᱡᱟᱦᱟᱸ ᱤᱭᱟᱹ ᱟᱵᱚ ᱵᱚᱱ ᱧᱮᱞ ᱠᱮᱫᱟ᱾ ᱟᱨ ᱚᱱᱟ ᱡᱟᱦᱟᱸ ᱛᱟᱭᱚᱢ ᱨᱮ ᱡᱟᱦᱟᱸ ᱛᱟᱦᱮᱸ ᱠᱟᱱᱟ ᱵᱟᱝ, ᱧᱮᱞ ᱵᱮᱱ ᱱᱚᱰᱮ ᱫᱚ ᱠᱤᱱᱛᱩ ᱠᱳᱱᱳ ᱫᱷᱚᱨᱚᱢ ᱫᱚ ᱤᱭᱟᱹ ᱵᱟᱝ ᱦᱩᱭ ᱠᱟᱱᱟ, ᱟᱨ ᱠᱳᱱᱳ ᱟᱹᱨᱤᱪᱟᱹᱞᱤ ᱪᱮᱛᱟᱱ ᱠᱟᱛᱷᱟ ᱦᱚᱸ ᱵᱟᱝ ᱨᱟᱠᱟᱵ ᱟᱠᱟᱱᱟ, ᱠᱳᱱᱳ ᱱᱤᱭᱚᱢ ᱱᱮᱢᱟᱪᱟᱨ ᱪᱮᱛᱟᱱ ᱨᱮ ᱠᱟᱛᱷᱟ ᱫᱚ ᱵᱟᱝ ᱨᱟᱠᱟᱵ ᱟᱠᱟᱱᱟ᱾ ᱪᱮᱫᱟᱜ ᱥᱮ ᱚᱸᱰᱮ ᱢᱚᱫᱚᱱ ᱦᱮᱢᱵᱨᱚᱢ ᱟᱡ ᱱᱤᱡᱮᱭ ᱫᱟᱹᱵᱤ ᱟᱠᱟᱫᱟ ᱡᱮ ᱤᱧ ᱫᱚ ᱱᱚᱝᱠᱟ ᱱᱚᱝᱠᱟ ᱠᱟᱛᱮ ᱱᱚᱣᱟ ᱠᱚᱧ ᱫᱟᱲᱮᱭᱟᱱᱟ᱾ ᱮᱵᱟᱨᱮ ᱡᱚᱠᱷᱚᱱ ᱡᱟᱦᱟᱸᱭ ᱫᱟᱹᱵᱤᱭᱟᱭ, ᱡᱟᱦᱟᱸᱭ ᱠᱞᱮᱢᱟᱭ, ᱛᱚᱠᱷᱚᱱ ᱚᱱᱟ ᱨᱮᱱᱟᱜ ᱯᱨᱩᱯᱷ ᱛᱚ ᱩᱱᱤ ᱛᱚ ᱞᱟᱜᱟᱣ ᱮᱭᱟ᱾ ᱪᱮᱫᱟᱜ ᱥᱮ ᱩᱱᱤ ᱥᱳᱥᱟᱞ ᱢᱤᱰᱤᱭᱟ ᱨᱮ ᱩᱱ ᱢᱟᱨᱟᱝ ᱢᱟᱨᱟᱝ ᱫᱟᱹᱵᱤ ᱫᱚᱦᱚ ᱠᱟᱜᱼᱟᱭ ᱡᱮ ᱤᱧ ᱫᱚ ᱱᱚᱝᱠᱟ ᱫᱟᱲᱮᱱᱟ, ᱤᱧ ᱫᱚᱧ ᱦᱟᱱᱠᱟ ᱫᱟᱲᱮᱱᱟ, ᱤᱧ ᱫᱚ ᱱᱚᱣᱟ ᱠᱷᱚᱢᱚᱛᱟ ᱢᱮᱱᱟᱜᱼᱟ, ᱤᱧᱟᱹᱜ ᱦᱟᱱᱟ ᱠᱷᱚᱢᱚᱛᱟ ᱢᱮᱱᱟᱜᱼᱟ᱾ ᱦᱮᱸ, ᱯᱳᱥᱴᱟᱨ ᱵᱮᱱᱟᱣ ᱠᱟᱛᱮ᱾ ᱯᱳᱥᱴᱟᱨ ᱮ ᱪᱷᱟᱯᱟᱣ ᱠᱟᱫᱟ᱾ ᱟᱨ ᱯᱳᱥᱴᱟᱨ ᱪᱷᱟᱯᱟᱣ ᱠᱟᱛᱮ ᱟᱨᱚ ᱟᱵᱚᱨᱮᱱ ᱡᱟᱦᱟᱸᱭ ᱵᱤᱨ ᱵᱟᱱᱴᱟ ᱠᱚ ᱢᱮᱱᱟᱜ ᱠᱚ, ᱩᱱᱠᱩᱣᱟᱜ ᱧᱩᱛᱩᱢ ᱛᱮ ᱟᱡ ᱫᱷᱟᱱᱫᱟᱭ ᱪᱟᱹᱞᱩᱭᱮᱫᱟ᱾ ᱦᱮᱸ, ᱛᱚ ᱱᱚᱣᱟ ᱠᱚ ᱠᱟᱱᱟ ᱯᱨᱚᱵᱞᱮᱢ ᱫᱚ᱾ ᱱᱚᱣᱟ ᱠᱚ ᱯᱨᱚᱵᱞᱮᱢ ᱪᱮᱛᱟᱱ ᱨᱮ ᱡᱟᱦᱟᱸᱭ ᱥᱟᱭᱮᱱᱴᱤᱯᱷᱤᱠ ᱴᱮᱢᱯᱟᱨᱟᱢᱮᱱᱴ ᱫᱤᱥ ᱦᱩᱫᱤᱥᱟᱱ ᱦᱚᱲ ᱠᱟᱱᱟᱭ, ᱩᱱᱤ ᱫᱚ ᱚᱸᱰᱮ ᱫᱚ ᱨᱚᱲ ᱜᱮᱭᱟ᱾ ᱟᱨ ᱚᱱᱟ ᱫᱚ ᱩᱱᱤᱭᱟᱜ ᱚᱫᱷᱤᱠᱟᱨ ᱢᱮᱱᱟᱜ ᱛᱟᱭᱟ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱚᱱᱟ ᱨᱚᱲ ᱨᱮᱱᱟᱜ ᱚᱫᱷᱤᱠᱟᱨ ᱢᱮᱱᱟᱜ ᱛᱟᱭᱟ, ᱠᱤᱱᱛᱩ ᱚᱱᱟ ᱨᱮᱱᱟᱜ ᱦᱚᱸ ᱠᱤᱪᱷᱩ ᱠᱤᱪᱷᱩ ᱨᱩᱞᱥ ᱛᱟᱦᱮᱱᱟ, ᱦᱮᱸ ᱥᱮ? ᱛᱚ ᱱᱚᱣᱟ ᱞᱤᱢᱤᱴ ᱨᱮ ᱛᱚ ᱵᱟᱝ ᱵᱮᱱ ᱯᱟᱨ ᱫᱟᱲᱮᱭᱟᱜᱼᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱟᱨ ᱢᱤᱫᱴᱮᱱ ᱠᱟᱛᱷᱟ ᱟᱹᱞᱤᱧ ᱞᱟᱹᱭ ᱞᱮᱜᱮ, ᱫᱷᱟᱨᱢᱤᱠ ᱦᱚᱲ ᱫᱚ, ᱦᱮᱸ ᱥᱮ, ᱛᱚ ᱱᱚᱣᱟ ᱠᱚ ᱫᱷᱟᱨᱢᱤᱠ ᱦᱚᱲ ᱠᱟᱱᱟᱭ ᱢᱟᱱᱮ ᱩᱱᱤ ᱫᱚ ᱱᱚᱣᱟ ᱠᱚ ᱠᱟᱛᱷᱟᱭ ᱨᱚᱲ ᱜᱮᱭᱟ᱾ ᱢᱟᱱᱮ ᱚᱠᱟ ᱡᱟᱭᱜᱟ ᱨᱮ ᱚᱱᱠᱟ ᱵᱟᱝ ᱠᱚ ᱨᱚᱲ ᱠᱟᱫᱟ, ᱢᱤᱫᱴᱮᱱ ᱵᱮᱱ ᱩᱫᱩᱜ ᱫᱟᱲᱮᱭᱟᱜᱼᱟ ᱡᱮ ᱱᱚᱸᱰᱮ ᱫᱚ ᱱᱚᱝᱠᱟ ᱵᱟᱭ ᱨᱚᱲ ᱠᱟᱫᱟ, ᱩᱱᱤ ᱫᱷᱟᱨᱢᱤᱠ ᱠᱟᱱᱟᱭ ᱠᱤᱱᱛᱩ ᱱᱚᱣᱟ ᱠᱚ ᱠᱟᱛᱷᱟ ᱫᱚ ᱵᱟᱭ ᱨᱚᱲ ᱠᱟᱫᱟ, ᱱᱚᱝᱠᱟᱱᱟᱜ ᱠᱟᱛᱷᱟ ᱫᱚ᱾ ᱟᱪᱪᱷᱟ, ᱤᱭᱟᱹ, ᱜᱚᱛᱚᱢ ᱵᱩᱫᱽᱫᱷᱚ ᱠᱟᱛᱷᱟ ᱵᱮᱱ ᱟᱸᱡᱚᱢ ᱠᱟᱫᱟ? ᱦᱮᱸ᱾ ᱜᱚᱛᱚᱢ ᱵᱩᱫᱽᱫᱷ ᱫᱷᱟᱨᱢᱤᱠ ᱦᱚᱲᱮ ᱛᱟᱦᱮᱸ ᱠᱟᱱᱟ᱾ ᱵᱩᱫᱽᱫᱷᱚ ᱫᱷᱚᱨᱢᱚ, ᱢᱟᱱᱮ ᱫᱷᱚᱨᱚᱢ ᱠᱟᱱᱟ, ᱢᱮᱱᱠᱷᱟᱱ ᱚᱱᱟ ᱫᱷᱚᱨᱚᱢ ᱨᱮ ᱟᱵᱮᱱ ᱠᱳᱱᱳ ᱚᱸᱰᱮ ᱰᱟᱭᱨᱮᱠᱴ ᱯᱩᱭᱞᱩ ᱨᱮᱜᱮ ᱟᱵᱮᱱ ᱵᱮᱱ ᱧᱟᱢᱟ ᱡᱮ ᱱᱚᱣᱟ ᱫᱷᱚᱨᱚᱢ ᱨᱮ ᱠᱳᱱᱳ ᱪᱚᱢᱚᱛᱠᱟᱨᱤ ᱥᱮ ᱟᱞᱚᱠᱤᱠ ᱫᱟᱲᱮ ᱪᱮᱫ ᱦᱚᱸ ᱵᱟᱹᱱᱩᱜᱼᱟ, ᱚᱱᱟ ᱪᱮᱫ ᱜᱮ ᱵᱟᱹᱱᱩᱜᱼᱟ ᱚᱱᱟ ᱨᱮ᱾ ᱴᱳᱴᱟᱞᱤ ᱳᱠᱮ ᱜᱚᱝᱠᱮ, ᱚᱱᱟ ᱞᱤᱧ ᱢᱟᱱᱟᱣ ᱠᱮᱫᱟ ᱜᱚᱝᱠᱮ᱾ ᱟᱹᱞᱤᱧ ᱠᱟᱛᱷᱟ ᱟᱸᱡᱚᱢ ᱞᱮᱵᱮᱱ ᱜᱚᱝᱠᱮ᱾ ᱦᱮᱸ᱾ ᱠᱤᱪᱷᱩ ᱦᱚᱲ ᱫᱚ ᱢᱮᱱᱟᱜ ᱠᱚᱣᱟ, ᱢᱟᱱᱮ ᱡᱷᱚᱛᱚ ᱦᱚᱲ ᱨᱮᱜᱮ ᱢᱤᱫᱴᱮᱡ ᱠᱟᱛᱷᱟ ᱟᱸᱡᱚᱢ, ᱵᱩᱡᱽ ᱨᱮᱱᱟᱜ ᱠᱩᱨᱩᱢᱩᱴᱩᱭ ᱵᱮᱱ᱾ ᱟᱵᱮᱱ ᱯᱨᱚᱛᱛᱮᱠᱴᱤ ᱦᱚᱲ ᱠᱚ ᱵᱷᱟᱜᱮᱭᱟᱵᱮᱱᱟ ᱠᱤ? ᱠᱤᱪᱷᱩ ᱦᱚᱲ ᱫᱚ ᱦᱮᱴᱟᱨ ᱠᱚ ᱛᱟᱦᱮᱱ ᱜᱮᱭᱟ, ᱦᱮᱸ ᱥᱮ ᱵᱟᱝ? ᱛᱟᱨ ᱢᱚᱫᱽᱫᱷᱮ ᱠᱤ ᱱᱚᱣᱟ ᱵᱟᱝ ᱠᱟᱱᱟ ᱡᱮ ᱡᱟᱦᱟᱸᱭ ᱠᱚ ᱦᱚᱲ ᱠᱚ ᱵᱷᱟᱜᱮᱭᱟ ᱵᱮᱱᱟ ᱵᱮᱱ? ᱵᱟᱝ, ᱵᱟᱝ, ᱚᱱᱟ ᱢᱟ ᱵᱟᱝ ᱯᱚᱥᱤᱵᱮᱞ ᱠᱟᱱᱟ᱾ ᱦᱮᱸ, ᱛᱟᱦᱞᱮ ᱱᱚᱣᱟ ᱦᱚᱸᱛᱚ ᱚᱱᱠᱟ ᱠᱟᱱᱟ ᱡᱮ ᱢᱟᱱᱮ ᱡᱷᱚᱛᱚ ᱦᱚᱲ ᱫᱚ ᱞᱟᱹᱭ ᱨᱮᱱᱟᱜ ᱪᱮᱫ ᱞᱟᱹᱠᱛᱤ ᱢᱮᱱᱟᱜᱼᱟ ᱡᱮ ᱱᱚᱝᱠᱟ ᱡᱟᱦᱟᱸ ᱠᱚ ᱢᱮᱱᱮᱫ, ᱦᱮᱸ ᱥᱮ ᱵᱟᱝ? ᱠᱤᱪᱷᱩ ᱦᱚᱲ ᱫᱚᱠᱚ ᱢᱮᱱᱮᱫ ᱜᱮᱭᱟ, ᱚᱱᱟ ᱥᱚᱸᱜᱮ ᱛᱚ ᱨᱤᱞᱮᱥᱚᱱ ᱫᱚ ᱵᱟᱹᱱᱩᱜᱼᱟ ᱥᱮ ᱜᱚᱝᱠᱮ᱾ ᱠᱟᱛᱷᱟ ᱦᱩᱭᱩᱜ ᱠᱟᱱᱟ, ᱚᱠᱟᱴᱟᱜ ᱨᱤᱞᱮᱥᱚᱱ ᱵᱚᱞᱛᱮ ᱟᱹᱞᱤᱧ ᱪᱮᱫ ᱞᱤᱧ ᱚᱠᱚᱭ ᱛᱤᱱᱟᱹᱜ ᱵᱟᱥᱛᱚᱵᱚᱛᱟᱭ ᱨᱚᱲ ᱮᱫᱟ, ᱚᱠᱚᱭ ᱛᱤᱱᱟᱹᱜ ᱵᱟᱥᱛᱚᱵ ᱯᱷᱤᱞᱰ ᱨᱮ ᱢᱮᱱᱟᱭᱟ, ᱦᱮᱸ, ᱦᱮᱸ᱾ ᱟᱨ ᱚᱠᱚᱭ ᱛᱤᱱᱟᱹᱜ ᱫᱷᱟᱱᱫᱟᱭᱮᱫᱟ, ᱟᱨ ᱚᱠᱚᱭ ᱛᱤᱱᱟᱹᱜ ᱦᱚᱲᱟᱜ ᱱᱟᱯᱟᱭᱮ ᱠᱟᱹᱢᱤᱭᱮᱫᱟ, ᱱᱚᱣᱟ ᱠᱟᱱᱟ ᱠᱟᱛᱷᱟ᱾ ᱦᱮᱸ, ᱦᱮᱸ᱾ ᱟᱹᱞᱤᱧ ᱞᱟᱹᱭ ᱠᱟᱹᱴᱤᱡ ᱵᱩᱡᱽ ᱨᱮᱱᱟᱜ, ᱮᱠᱡᱟᱢᱯᱮᱞ ᱠᱟᱹᱴᱤᱡ ᱵᱩᱡᱽ ᱨᱮᱱᱟᱜ ᱠᱩᱨᱩᱢᱩᱴᱩᱭ ᱛᱟᱵᱚᱱ ᱵᱮᱱ, ᱴᱷᱤᱠ ᱜᱮᱭᱟ? ᱡᱟᱦᱟᱸ ᱞᱤᱧ ᱢᱮᱱ ᱦᱚᱪᱚ ᱠᱮᱫᱟ, ᱡᱟᱦᱟᱸ ᱵᱮᱱ ᱞᱟᱹᱭ ᱠᱮᱫ ᱡᱮ ᱜᱳᱛᱚᱢ ᱵᱩᱫᱽᱫᱷᱚ ᱫᱚ ᱫᱷᱟᱨᱢᱤᱠ ᱦᱚᱲᱮ ᱛᱟᱦᱮᱸ ᱠᱟᱱᱟ, ᱠᱤᱱᱛᱩ ᱚᱱᱠᱟᱱᱟᱜ ᱠᱟᱛᱷᱟ ᱫᱚ ᱵᱟᱭ ᱢᱮᱱ ᱠᱟᱫ ᱛᱟᱦᱮᱸᱫ, ᱚᱱᱟ ᱞᱤᱧ ᱢᱟᱱᱟᱣ ᱠᱟᱫᱟ, ᱠᱳᱱᱳ ᱚᱥᱩᱵᱤᱫᱷᱟ ᱵᱟᱹᱱᱩᱜᱼᱟ ᱱᱤᱭᱟᱹ ᱫᱚ᱾ ᱳᱥᱳ ᱵᱮᱱ ᱵᱟᱲᱟᱭᱟ? ᱛᱟᱨᱯᱚᱨ ᱡᱟᱦᱟᱸ ᱡᱤᱱᱤᱥ, ᱦᱮᱸ, ᱜᱳᱛᱚᱢ ᱵᱩᱫᱽᱫᱷᱚ, ᱦᱮᱸ? ᱜᱳᱛᱚᱢ ᱵᱩᱫᱽᱫᱷᱚ, ᱳᱥᱳ, ᱢᱚᱦᱟᱵᱤᱨ᱾ ᱦᱮᱸ, ᱦᱮᱸ, ᱳᱠᱮ, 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 ᱢᱟᱱᱮ ᱟᱭᱢᱟ ᱦᱚᱲ ᱢᱮᱱᱟᱜ ᱠᱚᱣᱟ, ᱟᱭᱢᱟ ᱦᱚᱲ ᱢᱮᱱᱟᱜ ᱠᱚᱣᱟ, ᱚᱱᱟ ᱞᱤᱧ ᱢᱟᱱᱟᱣ ᱠᱟᱫᱟ, ᱠᱤᱱᱛᱩ ᱡᱟᱦᱟᱸᱭ ᱦᱚᱲ ᱚᱱᱠᱟᱱ ᱵᱟᱹᱱᱩᱜ ᱠᱚᱣᱟ ᱠᱤ ᱡᱮ ᱢᱮᱱ ᱮᱫᱟ ᱠᱚ ᱟᱨᱚ? ᱚᱱᱟ ᱠᱟᱛᱷᱟ ᱟᱹᱞᱤᱧ ᱞᱤᱧ ᱢᱮᱱ ᱦᱚᱪᱚᱭ, ᱚᱱᱟ ᱠᱞᱤᱭᱟᱨ ᱥᱟᱱᱟ ᱦᱮᱸ, ᱢᱮᱱᱟᱜ ᱠᱚᱣᱟ ᱛᱚ᱾ ᱦᱮᱸ, ᱢᱮᱱᱟᱜ ᱠᱚᱣᱟ᱾ ᱦᱮᱸ᱾ ᱚᱱᱟ ᱜᱮᱛᱚ ᱠᱟᱛᱷᱟ ᱫᱚ ᱜᱚᱝᱠᱮ᱾ ᱮᱵᱟᱨ ᱡᱟᱦᱟᱸᱭ ᱜᱮᱠᱚ ᱢᱮᱱᱟ, ᱡᱟᱦᱟᱸ ᱨᱮᱱ ᱜᱮᱠᱚ ᱢᱮᱱ, ᱦᱮᱸ᱾ ᱡᱟᱦᱟᱸᱭ ᱡᱩᱫᱤ ᱠᱚ ᱢᱮᱱᱟ, ᱮᱵᱟᱨ ᱡᱟᱦᱟᱸᱭ ᱡᱩᱫᱤ ᱠᱚ ᱫᱟᱹᱵᱤᱭᱟ, ᱢᱮᱱ, ᱟᱪᱪᱷᱟ, ᱟᱠᱚᱣᱟᱜ ᱫᱷᱚᱨᱚᱢ ᱯᱩᱛᱷᱤ ᱠᱚᱨᱮ ᱢᱟ, ᱡᱟᱦᱟᱸᱭ ᱠᱚᱣᱟᱜ ᱫᱷᱚᱨᱚᱢ ᱯᱩᱛᱷᱤ ᱠᱚᱨᱮ ᱢᱟ ᱟᱹᱰᱤ ᱜᱟᱱ ᱠᱤᱪᱷᱩ ᱢᱮᱱᱟᱜ ᱜᱮᱭᱟ, ᱟᱵᱚᱣᱟᱜ ᱫᱚ ᱢᱮᱱᱟᱜᱼᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱡᱟᱦᱟᱸᱭ ᱫᱟᱹᱵᱤᱭᱟ, ᱠᱞᱮᱢᱟᱭ, ᱛᱚᱠᱷᱚᱱ ᱚᱸᱰᱮ ᱫᱚ ᱚᱱᱟ ᱫᱚ ᱠᱩᱠᱞᱤ ᱫᱚ ᱨᱟᱠᱟᱵᱚᱜ ᱜᱮᱭᱟ᱾ ᱜᱚᱝᱠᱮ, ᱟᱵᱮᱱ ᱡᱩᱫᱤ ᱵᱮᱱ ᱢᱮᱱᱟ, ᱥᱟᱵ ᱵᱮᱱ, ᱟᱵᱮᱱ ᱵᱮᱱ ᱢᱮᱱ ᱮᱫᱟ, ᱤᱧᱟᱹᱜ ᱵᱟᱲᱜᱮ ᱨᱮ ᱢᱤᱫᱴᱮᱱ ᱛᱟᱹᱨᱩᱵ ᱤᱧ ᱛᱚᱞ ᱫᱚᱦᱚ ᱟᱠᱟᱫᱮᱭᱟ, ᱟᱵᱮᱱ ᱵᱮᱱ ᱢᱮᱱ ᱠᱮᱫᱟ, ᱢᱮᱱ ᱠᱮᱫᱟ ᱵᱮᱱ, ᱮᱵᱟᱨ ᱟᱹᱞᱤᱧ ᱛᱚ ᱚᱱᱟ ᱠᱩᱠᱞᱤ ᱞᱤᱧ ᱨᱟᱠᱟᱵᱟ ᱥᱮ ᱵᱟᱹᱞᱤᱧ ᱨᱟᱠᱟᱵᱟ, ᱞᱟᱹᱭ ᱵᱮᱱ, ᱡᱮ ᱟᱵᱮᱱᱟᱜ ᱵᱟᱲᱜᱮ ᱨᱮ ᱛᱟᱹᱨᱩᱵ ᱨᱟᱠᱟᱵ ᱫᱟᱲᱮᱭᱟᱜᱼᱟ, ᱠᱤᱱᱛᱩ ᱢᱤᱫᱴᱟᱝ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱟᱵᱮᱱ ᱵᱮᱱ ᱢᱮᱱᱟ ᱡᱮ ᱪᱚᱞᱚ ᱟᱢ ᱯᱟᱹᱛᱭᱟᱹᱣᱟᱜ ᱢᱮ, ᱤᱧ ᱫᱩᱧ ᱢᱮᱱ ᱠᱮᱫᱟ, ᱟᱢ ᱫᱚ ᱯᱟᱹᱛᱭᱟᱹᱣᱟᱜ ᱢᱮ ᱟᱨ ᱤᱧ ᱪᱮᱛᱟᱱ ᱠᱩᱠᱞᱤ ᱟᱞᱚᱢ ᱨᱟᱠᱟᱵᱟ᱾ ᱴᱷᱤᱠ, ᱤᱧ ᱵᱩᱡᱽ ᱫᱟᱲᱮ ᱠᱟᱣᱫᱟ᱾ ᱱᱤᱛᱚᱜ ᱢᱟᱱᱮ ᱱᱚᱣᱟ ᱵᱷᱟᱨᱚᱛ ᱵᱚᱨᱥᱚ ᱫᱚ ᱡᱟᱦᱟᱸ ᱦᱩᱭᱩᱜ ᱠᱟᱱᱟ, ᱚᱸᱰᱮ ᱫᱚ ᱥᱟᱱᱟᱢ ᱦᱚᱲᱟᱜ ᱜᱮ ᱥᱚᱢᱟᱱ ᱚᱫᱷᱤᱠᱟᱨ ᱢᱮᱱᱟᱜᱼᱟ, ᱦᱮᱸ ᱥᱮ? ᱦᱮᱸ, ᱦᱮᱸ, ᱢᱮᱱᱟᱜᱼᱟ᱾ ᱥᱟᱱᱟᱢ ᱦᱚᱲᱟᱜ ᱥᱚᱢᱟᱱ ᱚᱫᱷᱤᱠᱟᱨ ᱢᱮᱱᱟᱜᱼᱟ᱾ ᱟᱢᱟᱜ ᱤᱪᱪᱷᱟᱹ ᱢᱚᱛᱚᱢ ᱠᱚᱨᱟᱣ ᱫᱟᱲᱮᱭᱟᱜᱼᱟ, ᱠᱤᱱᱛᱩ ᱠᱨᱟᱭᱴᱮᱨᱤᱭᱟ ᱠᱤᱪᱷᱩ ᱢᱮᱱᱟᱜᱼᱟ, ᱢᱟᱱᱮ ᱡᱟᱦᱟᱸ ᱱᱤᱭᱚᱢ ᱥᱨᱤᱝᱠᱷᱚᱞᱟ ᱢᱮᱱᱟᱜᱼᱟ᱾ ᱮᱠᱟᱞ ᱜᱚᱝᱠᱮ, ᱚᱱᱟ ᱢᱟ ᱮᱱᱟᱝ ᱠᱷᱚᱱ ᱢᱮᱱᱚᱜ ᱠᱟᱱᱟ, ᱟᱵᱮᱱ ᱦᱚᱸᱵᱮᱱ ᱵᱟᱰᱟᱭ ᱜᱮᱭᱟ ᱡᱮ ᱮᱠᱟᱞ ᱜᱮ ᱡᱚᱛᱚ ᱦᱚᱲᱟᱜ ᱦᱤᱲᱤᱧ ᱟᱹᱞᱤᱧ ᱵᱟᱠᱷᱟᱱ᱾ ᱦᱮᱸ, ᱦᱮᱸ, ᱛᱟᱦᱞᱮ ᱱᱚᱰᱮ ᱟᱵᱮᱱ ᱪᱮᱫ ᱵᱮᱱ ᱢᱮᱱ ᱠᱮᱫᱟ, ᱵᱟᱢ ᱢᱮᱱ ᱠᱮᱫᱟ, ᱚᱸᱰᱮ ᱟᱹᱞᱤᱧ ᱫᱚ ᱪᱮᱫ ᱞᱟᱹᱜᱤᱫ ᱨᱤᱭᱮᱠᱥᱚᱱ ᱞᱤᱧ ᱦᱟᱛᱟᱣ ᱞᱤᱧ ᱪᱟᱞᱟᱜᱼᱟ, ᱦᱮᱸ ᱥᱮ ᱵᱟᱝ? ᱟᱨ ᱜᱚᱝᱠᱮ, ᱪᱮᱫᱟᱜ ᱮᱵᱟᱨ ᱚᱱᱟᱨᱮ ᱡᱩᱫᱤ ᱮᱴᱟᱜ ᱦᱚᱲᱟᱜ ᱤᱢᱯᱮᱠᱴ ᱯᱟᱲᱟᱜᱼᱟ? ᱡᱩᱫᱤ ᱨᱤᱭᱮᱠᱥᱚᱱ ᱵᱮᱱ ᱦᱟᱛᱟᱣ ᱠᱮᱫᱟ, ᱠᱟᱛᱷᱟ ᱟᱸᱡᱚᱢ ᱵᱮᱱ, ᱡᱩᱫᱤ ᱨᱤᱭᱮᱠᱥᱚᱱ ᱵᱮᱱ ᱦᱟᱛᱟᱣ ᱠᱮᱫᱟ, ᱠᱤᱱᱛᱩ ᱚᱱᱟ ᱨᱮᱱᱟᱜ ᱦᱚᱸ ᱢᱤᱫᱴᱮᱱ ᱱᱤᱭᱚᱢ ᱥᱨᱤᱝᱠᱷᱚᱞᱟ ᱢᱮᱱᱟᱜᱼᱟ, ᱦᱮᱸ ᱥᱮ ᱵᱟᱝ? ᱞᱤᱢᱤᱴ ᱨᱮᱱᱟᱜ᱾ ᱡᱚᱛᱚ ᱯᱨᱚᱛᱮᱠᱴᱤ ᱡᱤᱱᱤᱥ ᱨᱮᱱᱟᱜ ᱜᱮ ᱱᱤᱭᱚᱢ ᱥᱨᱤᱝᱠᱷᱚᱞᱟ ᱛᱮ ᱯᱮᱨᱮᱡ ᱠᱟᱱᱟ ᱵᱷᱟᱨᱚᱛ ᱵᱚᱨᱥᱚ ᱫᱚᱵᱚᱱ ᱵᱟᱲᱟᱭ ᱜᱮᱭᱟ ᱥᱮ᱾ ᱛᱟᱦᱞᱮ ᱚᱱᱟ ᱨᱮᱱᱟᱜ ᱱᱚᱣᱟ ᱫᱚ ᱜᱚᱴᱟ ᱫᱷᱟᱹᱨᱛᱤ ᱡᱟᱠᱟᱛ ᱨᱮᱜᱮ ᱢᱮᱱᱟᱜᱼᱟ, ᱱᱚᱣᱟ ᱱᱤᱭᱚᱢ ᱥᱨᱤᱝᱠᱷᱚᱞᱟ ᱫᱚ᱾ ᱦᱮᱸ, ᱚᱱᱟ ᱨᱮᱱᱟᱜ ᱢᱤᱫᱴᱮᱱ ᱠᱨᱤᱭᱮᱴ ᱮᱨᱤᱭᱟ ᱢᱮᱱᱟᱜᱼᱟ, ᱚᱱᱟ ᱠᱷᱚᱱ ᱵᱟᱭᱨᱮ ᱫᱚ ᱟᱢ ᱪᱟᱞᱟᱣ ᱫᱟᱲᱮᱭᱟᱜᱼᱟ, ᱦᱮᱸ ᱥᱮ ᱵᱟᱝ? ᱦᱮᱸ, ᱛᱟᱨᱯᱚᱨ ᱟᱫᱚ ᱪᱮᱫ? ᱚᱱᱟ ᱜᱮᱛᱚ, ᱚᱱᱟ ᱠᱨᱟᱭᱴᱮᱨᱤᱭᱟ ᱜᱚᱝᱠᱮ, ᱚᱱᱟ ᱜᱮᱛᱚ ᱟᱹᱞᱤᱧ ᱞᱤᱧ ᱞᱟᱹᱭ ᱠᱮᱫᱟ ᱡᱮ ᱚᱱᱮ ᱛᱚ ᱠᱨᱟᱭᱴᱮᱨᱤᱭᱟ, ᱡᱮ ᱡᱟᱦᱟᱸᱭ ᱡᱩᱫᱤ ᱟᱯᱟᱱ ᱟᱹᱯᱤᱱ ᱫᱷᱚᱨᱚᱢᱮ ᱯᱨᱚᱪᱟᱨ ᱮᱫᱟ, ᱟᱯᱟᱱ ᱟᱹᱯᱤᱱ ᱵᱚᱸᱜᱟ ᱵᱩᱨᱩ ᱨᱮᱱᱟᱜ ᱠᱟᱛᱷᱟᱭ ᱨᱚᱲ ᱮᱫᱟ, ᱟᱯᱟᱱ ᱟᱹᱯᱤᱱ ᱟᱹᱨᱤᱪᱟᱹᱞᱤ ᱨᱮᱱᱟᱜ ᱠᱟᱛᱷᱟᱭ ᱨᱚᱲ ᱮᱫᱟ, ᱚᱱᱟ ᱪᱮᱛᱟᱱ ᱨᱮ ᱚᱠᱚᱭᱟᱜ ᱨᱚᱲ ᱨᱮᱱᱟᱜ ᱚᱫᱷᱤᱠᱟᱨ ᱵᱟᱹᱱᱩᱜ ᱛᱟᱭᱟ᱾ ᱟᱨ ᱚᱱᱟ ᱪᱮᱛᱟᱱ ᱚᱠᱚᱭ ᱦᱚᱸ ᱡᱩᱫᱤ ᱚᱱᱟ ᱪᱮᱛᱟᱱ ᱵᱟᱹᱲᱤᱡ ᱮ ᱨᱚᱲᱟ, ᱩᱱᱤ ᱪᱮᱛᱟᱱ ᱮᱠᱥᱮᱱ ᱦᱚᱸ ᱦᱟᱛᱟᱣ ᱦᱩᱭᱩᱜᱼᱟ᱾ ᱱᱚᱣᱟ ᱛᱚ, ᱱᱚᱣᱟ ᱛᱚ ᱠᱨᱟᱭᱴᱮᱨᱤᱭᱟ ᱠᱟᱱᱟ, ᱱᱚᱣᱟ ᱜᱮᱛᱚ ᱢᱤᱫᱴᱮᱱ ᱞᱤᱢᱤᱴ ᱢᱮᱱᱟᱜᱼᱟ᱾ ᱯᱨᱚᱵᱞᱮᱢ ᱫᱚ ᱚᱠᱟᱨᱮ ᱦᱩᱭᱩᱜ ᱠᱟᱱᱟ? ᱢᱮᱱ ᱠᱟᱛᱷᱟ ᱦᱩᱭᱩᱜ ᱠᱟᱱᱟ, ᱮᱵᱟᱨ ᱯᱨᱚᱵᱞᱮᱢ ᱦᱩᱭᱩᱜ ᱠᱟᱱᱟ ᱜᱚᱝᱠᱮ, ᱡᱟᱦᱟᱸ ᱨᱮ ᱦᱚᱲ ᱱᱚᱝᱠᱟᱱᱟᱜ ᱠᱚ ᱫᱟᱹᱵᱤᱭᱮᱫᱟ, ᱡᱟᱦᱟᱸ ᱨᱮ ᱮᱴᱟᱜ ᱦᱚᱲᱟᱜ ᱯᱨᱚᱵᱞᱮᱢ ᱦᱩᱭᱩᱜᱼᱟ, ᱡᱟᱦᱟᱸ ᱨᱮ ᱦᱚᱲ ᱱᱚᱣᱟ ᱠᱚ ᱫᱟᱹᱵᱤᱭᱮᱫᱟ, ᱡᱟᱦᱟᱸ ᱨᱮ ᱰᱮᱵᱷᱞᱚᱯᱢᱮᱱᱴ ᱨᱮ ᱴᱷᱮᱠᱮᱫᱚᱜ ᱠᱟᱱᱟ, ᱚᱸᱰᱮ ᱛᱚᱠᱷᱚᱱ ᱯᱨᱚᱵᱞᱮᱢ ᱦᱩᱭᱩᱜ ᱠᱟᱱᱟ᱾ ᱡᱮᱢᱚᱱ ᱢᱤᱫᱴᱮᱱ ᱦᱚᱲᱮ ᱢᱮᱱ ᱠᱮᱫᱟ ᱡᱮ ᱱᱩᱭ ᱫᱚ ᱰᱟᱹᱱ ᱠᱟᱱᱟᱭ, ᱢᱤᱫᱴᱮᱱ ᱚᱡᱷᱟᱭ ᱢᱮᱱ ᱠᱮᱫᱟ ᱱᱩᱭ ᱫᱚ ᱰᱟᱹᱱ ᱠᱟᱱᱟᱭ, ᱛᱚ ᱚᱸᱰᱮ ᱪᱮᱫ ᱦᱩᱭᱩᱜ ᱠᱟᱱᱟ? ᱢᱤᱫ ᱦᱚᱲᱟᱜ ᱢᱟᱱᱚᱵ ᱚᱫᱷᱤᱠᱟᱨ ᱩᱞᱚᱝᱜᱷᱚᱱᱚᱜ ᱠᱟᱱᱟ᱾ ᱛᱚᱠᱷᱚᱱ ᱚᱱᱟ ᱪᱮᱛᱟᱱ ᱨᱮ ᱦᱚᱲᱟᱜ ᱠᱩᱠᱞᱤ ᱨᱟᱠᱟᱵᱚᱜᱼᱟ, ᱡᱟᱦᱟᱸᱭ ᱜᱮ ᱚᱸᱰᱮ ᱫᱚ ᱠᱩᱠᱞᱤ ᱨᱟᱠᱟᱵ ᱫᱟᱲᱮᱭᱟᱜᱼᱟ, ᱪᱮᱠᱟᱛᱮᱢ ᱢᱮᱱ ᱠᱮᱫᱟ ᱱᱚᱣᱟ ᱠᱟᱛᱷᱟ? ᱯᱨᱚᱢᱟᱱ ᱩᱫᱩᱜ ᱢᱮ᱾ ᱚᱠᱚᱭ ᱦᱚᱸ ᱡᱩᱫᱤ ᱱᱚᱣᱟᱭ ᱢᱮᱱ ᱠᱮᱫᱟ ᱡᱮ ᱪᱚᱞᱚ ᱱᱚᱣᱟ ᱫᱷᱟᱹᱨᱛᱤ ᱫᱚ ᱱᱩᱭ ᱱᱩᱠᱩ ᱱᱚᱝᱠᱟᱱ ᱱᱚᱝᱠᱟ, ᱢᱟᱱᱮ ᱱᱚᱝᱠᱟᱱ ᱢᱤᱫᱴᱮᱱ ᱪᱚᱢᱚᱛᱠᱟᱨᱤ ᱵᱚᱸᱜᱟ ᱦᱮᱡ ᱠᱟᱛᱮ ᱥᱤᱨᱡᱚᱱ ᱠᱟᱫᱟ, ᱛᱚᱠᱷᱚᱱ ᱚᱱᱮ ᱡᱟᱦᱟᱸᱭ ᱢᱤᱫᱴᱮᱱ ᱵᱤᱜᱽᱜᱟᱱ ᱩᱱᱟᱹᱜ ᱠᱤᱪᱷᱩ ᱤᱭᱟᱹ ᱠᱟᱛᱮ ᱛᱮᱦᱮᱧ ᱯᱨᱩᱯᱷ ᱟᱹᱜᱩ ᱠᱟᱛᱮ ᱡᱚᱛᱚ ᱠᱤᱪᱷᱩ ᱠᱟᱛᱮ ᱱᱚᱣᱟ ᱠᱤᱪᱷᱩᱭ ᱥᱚᱫᱚᱨ ᱠᱮᱫᱟ, ᱦᱩᱰᱤᱧ ᱢᱟᱪᱷᱟ ᱡᱤᱱᱤᱥ ᱫᱚ ᱵᱟᱝ ᱠᱟᱱᱟ᱾ ᱚᱸᱰᱮ ᱟᱹᱰᱤ ᱜᱟᱱ ᱟᱹᱰᱤ ᱜᱟᱱ ᱵᱤᱜᱽᱜᱟᱱᱤ ᱡᱟᱦᱟᱸᱭ ᱠᱚ ᱠᱟᱱᱟ, ᱢᱤᱫᱴᱮᱱ ᱵᱤᱜᱽᱜᱟᱱᱤ ᱢᱮᱱ ᱜᱚᱫ ᱠᱮᱫᱟ ᱡᱮ ᱱᱚᱣᱟ ᱫᱷᱟᱹᱨᱛᱤ ᱫᱚ ᱱᱚᱝᱠᱟ ᱥᱤᱨᱡᱚᱱ ᱦᱩᱭᱩᱜ ᱠᱟᱱᱟ, ᱵᱟᱥ ᱩᱱᱤᱭᱟᱜ ᱠᱟᱛᱷᱟ ᱜᱮ ᱢᱟᱱᱟᱣ ᱦᱩᱭᱱᱟ, ᱵᱟᱝ ᱠᱟᱱᱟ᱾ ᱚᱸᱰᱮ ᱦᱟᱡᱟᱨ ᱦᱟᱡᱟᱨ ᱥᱟᱭᱮᱱᱴᱤᱥᱴ ᱠᱚ ᱚᱱᱟ ᱠᱟᱛᱷᱟ ᱠᱚ ᱫᱚᱦᱚ ᱟᱠᱟᱫᱟ, ᱡᱚᱛᱚ ᱦᱚᱲᱟᱜ ᱨᱤᱡᱮᱠᱴ ᱠᱟᱛᱮ ᱵᱟᱨ ᱯᱮ ᱦᱚᱲᱟᱜ ᱠᱟᱛᱷᱟ ᱦᱚᱭᱛᱳ ᱚᱸᱰᱮ ᱮᱠᱥᱮᱯᱴ ᱟᱠᱟᱱᱟ᱾ ᱛᱚ ᱚᱱᱠᱟ ᱩᱱᱟᱹᱜ ᱤᱭᱟᱹ ᱠᱟᱛᱮ ᱡᱚᱠᱷᱚᱱ ᱢᱟᱱᱮ ᱥᱠᱩᱞ ᱥᱤᱞᱮᱵᱟᱥ ᱠᱚᱨᱮ ᱯᱟᱲᱦᱟᱜᱼᱟ, ᱡᱟᱵᱚᱛᱤᱭᱚ ᱡᱟᱭᱜᱟ ᱨᱮ ᱱᱚᱣᱟ ᱠᱚᱠᱚ ᱤᱭᱟᱹᱜᱼᱟ, ᱥᱴᱟᱰᱤ ᱪᱟᱹᱞᱩᱜᱼᱟ, ᱤᱭᱟᱹ ᱪᱟᱹᱞᱩᱜᱼᱟ, ᱡᱚᱠᱷᱚᱱ ᱱᱚᱣᱟ ᱨᱮ ᱢᱟᱱᱮ ᱱᱚᱣᱟ ᱨᱮᱱᱟᱜ ᱯᱷᱚᱞᱟᱯᱷᱚᱞ ᱦᱚᱸ ᱧᱮᱞᱚᱜ ᱠᱟᱱᱟ, ᱱᱚᱣᱟ ᱨᱮᱱᱟᱜ ᱡᱟᱵᱚᱛᱤᱭᱚ ᱠᱤᱪᱷᱩ ᱤᱭᱟᱹ ᱦᱤᱡᱩᱜ ᱠᱟᱱᱟ, ᱞᱟᱦᱟ ᱥᱮᱫ ᱰᱮᱵᱷᱞᱚᱯᱢᱮᱱᱴ ᱰᱟᱦᱟᱨ ᱨᱮ ᱥᱮᱱᱚᱜ ᱠᱟᱱᱟ, ᱚᱱᱟ ᱚᱠᱛᱚ ᱡᱩᱫᱤ ᱡᱟᱦᱟᱸᱭ ᱱᱚᱣᱟᱭ ᱫᱟᱹᱵᱤ ᱜᱚᱫ ᱠᱟᱫᱟ ᱡᱮ ᱵᱟᱝ, ᱱᱚᱣᱟ ᱫᱷᱟᱹᱨᱛᱤ ᱫᱚ ᱱᱚᱣᱟ ᱤᱭᱟᱹ ᱠᱳᱱᱳ ᱥᱟᱭᱮᱱᱥ ᱢᱟᱱᱮ ᱤᱭᱟᱹ ᱫᱚ ᱯᱨᱟᱠᱨᱤᱛᱤᱠ ᱵᱷᱟᱵᱽ ᱛᱮᱫᱚ ᱱᱤᱭᱟᱹ ᱠᱚᱫᱚ ᱵᱟᱝ ᱠᱟᱱᱟ, ᱱᱚᱣᱟ ᱥᱟᱭᱮᱱᱥ ᱤᱭᱟᱹ ᱫᱚ ᱫᱷᱟᱹᱨᱛᱤ ᱫᱚ ᱢᱤᱫᱴᱮᱱ ᱪᱚᱢᱚᱛᱠᱟᱨᱤ ᱵᱚᱸᱜᱟᱭ ᱦᱮᱡ ᱟᱠᱟᱱᱟ ᱟᱨ ᱪᱷᱩ ᱢᱟᱱᱛᱟᱨ ᱜᱚᱫ ᱠᱟᱫᱟᱭ ᱟᱨ ᱳᱭ ᱦᱚᱭᱛᱳ ᱠᱚᱭᱮᱠ ᱥᱮᱠᱮᱱᱰ ᱵᱷᱤᱛᱤᱨ ᱛᱮᱜᱮ ᱱᱚᱣᱟ ᱫᱷᱟᱹᱨᱛᱤ ᱵᱮᱱᱟᱣ ᱜᱚᱫ ᱮᱱᱟ᱾ ᱱᱚᱣᱟ ᱡᱚᱠᱷᱚᱱ ᱫᱟᱹᱵᱤᱭᱟᱭ, ᱛᱚᱠᱷᱚᱱ ᱫᱚ ᱚᱱᱟ ᱫᱚ ᱥᱟᱭᱮᱱᱴᱤᱯᱷᱤᱠ ᱴᱮᱢᱯᱟᱨᱟᱢᱮᱱᱴ ᱪᱮᱛᱟᱱ ᱨᱮ ᱟᱜᱷᱟᱛ ᱧᱩᱨᱩᱜᱼᱟ᱾ ᱡᱮᱞᱮᱠᱟ ᱚᱠᱚᱭ ᱡᱩᱫᱤ ᱯᱩᱡᱟᱹ ᱯᱟᱥᱟᱭᱮᱫᱟ ᱢᱤᱫᱴᱮᱱ ᱦᱚᱲ, ᱩᱱᱤ ᱪᱮᱛᱟᱱ ᱡᱩᱫᱤ ᱱᱚᱣᱟ ᱠᱚ ᱨᱚᱲᱟ, "ᱟᱢ ᱫᱚ ᱱᱚᱣᱟ ᱟᱞᱚᱢ ᱯᱩᱡᱟᱹᱣᱟ, ᱱᱚᱣᱟ ᱫᱚ ᱪᱮᱫ ᱮᱢ ᱯᱩᱡᱟᱹᱭᱮᱫᱟ?" ᱩᱱᱤ ᱥᱮᱱ ᱠᱟᱛᱮ ᱚᱱᱟ ᱠᱚ ᱢᱮᱛᱟᱭᱟ, ᱛᱚᱠᱷᱚᱱ ᱪᱮᱫ ᱞᱮᱠᱟ ᱫᱷᱚᱨᱚᱢ ᱪᱮᱛᱟᱱ ᱨᱮ ᱟᱜᱷᱟᱛ ᱦᱤᱡᱩᱜᱼᱟ, ᱫᱷᱚᱨᱚᱢ ᱪᱮᱛᱟᱱ ᱨᱮ ᱟᱜᱷᱟᱛ ᱦᱤᱡᱩᱜᱼᱟ᱾ ᱚᱱᱠᱟ ᱜᱮ ᱵᱤᱜᱽᱜᱟᱱ ᱡᱩᱫᱤ ᱵᱤᱠᱨᱤᱛᱤᱭᱟ, ᱛᱚᱠᱷᱚᱱ ᱵᱤᱜᱽᱜᱟᱱ ᱪᱮᱛᱟᱱ ᱨᱮ ᱟᱜᱷᱟᱛ ᱦᱤᱡᱩᱜᱼᱟ᱾ ᱪᱮᱫ ᱵᱮᱱ ᱞᱟᱹᱭ ᱠᱮᱫᱟ? ᱦᱮᱞᱳ᱾ ᱦᱮᱸ, ᱪᱮᱫ ᱵᱮᱱ ᱞᱟᱹᱭ ᱠᱮᱫᱟ? ᱵᱟᱹᱞᱤᱧ ᱵᱩᱡᱽ ᱫᱟᱲᱮᱭᱟᱫᱟ ᱛᱟᱞᱟᱨᱮ᱾ ᱚᱸᱰᱮ ᱪᱮᱫ ᱞᱟᱹᱭ ᱛᱟᱢᱟ? ᱟᱹᱞᱤᱧ ᱱᱚᱣᱟ ᱞᱤᱧ ᱞᱟᱹᱭᱫᱟ, ᱱᱚᱣᱟ ᱞᱤᱧ ᱢᱮᱱᱫᱟ, ᱚᱠᱚᱭ ᱥᱟᱵ ᱵᱮᱱ ᱠᱳᱱᱳ ᱢᱤᱫᱴᱟᱝ ᱟᱭᱟᱜ ᱫᱷᱚᱨᱚᱢᱮ ᱢᱟᱱᱟᱣ ᱵᱟᱛᱟᱣ ᱮᱫᱟ, ᱟᱭᱟᱜ ᱟᱹᱨᱤᱪᱟᱹᱞᱤᱭ ᱢᱟᱱᱟᱣ ᱵᱟᱛᱟᱣ ᱮᱫᱟ, ᱟᱡ ᱚᱸᱰᱮ ᱵᱚᱸᱜᱟ ᱵᱩᱨᱩᱭᱮᱫᱟ, ᱟᱭᱟᱜ ᱯᱟᱹᱛᱭᱟᱹᱣ ᱠᱟᱱᱟ᱾ ᱮᱵᱟᱨ ᱚᱱᱟ ᱡᱟᱭᱜᱟ ᱨᱮ ᱚᱠᱚᱭ ᱥᱮᱱ ᱠᱟᱛᱮ ᱢᱮᱛᱟᱭ ᱠᱟᱱᱟ, "ᱮᱭ, ᱟᱢ ᱫᱚ ᱱᱚᱰᱮ ᱫᱚ ᱱᱚᱣᱟᱢ ᱵᱚᱸᱜᱟ ᱵᱩᱨᱩᱭᱮᱫᱟ, ᱱᱚᱣᱟ ᱠᱚᱫᱚ ᱤᱭᱟᱹ ᱠᱟᱱᱟ, ᱟᱞᱚᱢ ᱵᱚᱸᱜᱟ ᱵᱩᱨᱩᱭᱟ, ᱫᱟᱞᱮ ᱠᱟᱱᱟᱭ, ᱛᱚᱞᱮ ᱠᱟᱱᱟᱭ, ᱥᱮ ᱟᱨᱚ ᱱᱟᱦᱟᱪᱟᱨᱮ ᱠᱟᱱᱟᱭ", ᱠᱳᱱᱳ ᱠᱤᱪᱷᱩ ᱠᱟᱛᱷᱟᱭ ᱨᱚᱲᱮ ᱠᱟᱱᱟ᱾ ᱚᱱᱟ ᱡᱚᱠᱷᱚᱱ ᱦᱩᱭᱩᱜᱼᱟ, ᱛᱚᱠᱷᱚᱱ ᱚᱱᱟ ᱫᱷᱚᱨᱚᱢ ᱪᱮᱛᱟᱱ ᱟᱜᱷᱟᱛ ᱦᱤᱡᱩᱜᱼᱟ ᱥᱮ ᱵᱟᱝ ᱦᱤᱡᱩᱜᱼᱟ? ᱞᱟᱹᱭ ᱵᱮᱱ᱾ ᱦᱤᱡᱩᱜᱼᱟ᱾ ᱚᱱᱠᱟᱜᱮ ᱥᱟᱭᱮᱱᱥ ᱡᱚᱠᱷᱚᱱ ᱵᱤᱠᱨᱤᱛᱤᱜᱼᱟ, ᱵᱤᱜᱽᱜᱟᱱ ᱡᱚᱠᱷᱚᱱ ᱚᱠᱚᱭ ᱠᱚ ᱵᱤᱠᱨᱤᱛᱤᱭᱟ, ᱛᱚᱠᱷᱚᱱ ᱵᱤᱜᱽᱜᱟᱱ ᱪᱮᱛᱟᱱ ᱦᱚᱸ ᱚᱱᱟ ᱫᱚ ᱟᱜᱷᱟᱛ ᱠᱟᱱᱟ᱾ ᱳᱠᱮ ᱜᱚᱝᱠᱮ, ᱟᱜᱷᱟᱛ ᱮᱵᱟᱨ ᱵᱤᱜᱽᱜᱟᱱ ᱡᱚᱠᱷᱚᱱ ᱟᱜᱷᱟᱛ ᱦᱩᱭᱩᱜᱼᱟ, ᱛᱚᱠᱷᱚᱱ ᱵᱤᱜᱽᱜᱟᱱ ᱥᱟᱭᱮᱱᱴᱤᱯᱷᱤᱠ ᱴᱮᱢᱯᱟᱨᱟᱢᱮᱱᱴ᱾ ᱦᱮᱸ᱾ ᱟᱪᱪᱷᱟ, ᱱᱚᱣᱟ ᱫᱚ ᱡᱤᱱᱤᱥ ᱵᱮᱱ ᱵᱩᱡᱷᱟᱹᱣ ᱠᱮᱫᱟ? ᱦᱮᱸ, ᱵᱩᱡᱽ ᱠᱞᱤᱭᱟᱨ ᱠᱟᱱᱟ᱾ ᱢᱟᱱᱮ ᱫᱷᱟᱨᱢᱤᱠ ᱦᱮᱸ, ᱱᱚᱣᱟ ᱴᱤᱡ ᱠᱞᱤᱭᱟᱨ ᱱᱟ ᱥᱮ? ᱵᱚᱸᱜᱟ ᱵᱩᱨᱩ ᱢᱮᱱᱟᱜ ᱠᱚᱣᱟ, ᱠᱟᱛᱷᱟ ᱟᱸᱡᱚᱢ ᱞᱮᱵᱮᱱ, ᱠᱞᱤᱭᱟᱨᱚᱜᱼᱟ ᱛᱟᱦᱚᱞᱮ ᱠᱷᱟᱱ ᱜᱮ, ᱦᱮᱸ᱾ ᱫᱷᱟᱨᱢᱤᱠ ᱠᱚᱠᱚ ᱢᱮᱢᱮᱱ ᱠᱟᱱᱟ ᱡᱮ ᱵᱚᱸᱜᱟ ᱵᱩᱨᱩ ᱢᱮᱱᱟᱜ ᱠᱚᱣᱟ, ᱦᱮᱸ ᱥᱮ? ᱟᱨ ᱥᱟᱭᱮᱱᱥ ᱴᱮᱢᱯᱟᱨᱟᱢᱮᱱᱴ ᱦᱚᱲ ᱠᱚᱫᱚ ᱠᱚ ᱢᱮᱢᱮᱱ ᱠᱟᱱᱟ ᱡᱮ ᱵᱚᱸᱜᱟ ᱵᱩᱨᱩ ᱵᱟᱹᱱᱩᱜ ᱠᱚᱣᱟ, ᱴᱷᱤᱠ ᱜᱮᱭᱟ? ᱛᱚ ᱡᱚᱠᱷᱚᱱ ᱥᱟᱭᱮᱱᱥ ᱦᱚᱲ ᱠᱚᱠᱚ ᱢᱮᱱᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱦᱮᱸ ᱥᱮ ᱵᱟᱝ? ᱢᱟᱱᱮ ᱯᱳᱭᱞᱳ ᱞᱤᱧ ᱞᱟᱹᱭ ᱟᱵᱮᱱ ᱜᱮ ᱡᱮ ᱡᱚᱠᱷᱚᱱ ᱠᱚ ᱞᱟᱹᱭᱫᱟ ᱵᱚᱸᱜᱟ ᱵᱩᱨᱩ ᱢᱮᱱᱟᱜ ᱠᱚᱣᱟ ᱫᱷᱟᱨᱢᱤᱠ ᱦᱚᱲ, ᱦᱮᱸ ᱥᱮ ᱵᱟᱝ? ᱛᱚᱠᱷᱚᱱ ᱫᱚ ᱴᱮᱢᱯᱟᱨᱟᱢᱮᱱᱴ ᱨᱮᱱᱟᱜ ᱟᱜᱷᱟᱛ ᱠᱚ ᱧᱟᱢ ᱮᱫᱟ, ᱦᱮᱸ ᱥᱮ ᱵᱟᱝ? ᱟᱜᱷᱟᱛ ᱠᱚ ᱧᱟᱢᱮᱫ ᱜᱮᱭᱟ, ᱚᱴᱳᱢᱮᱴᱤᱠ ᱚᱱᱟ ᱫᱚ ᱟᱜᱷᱟᱛ ᱠᱚ ᱧᱟᱢ ᱮᱫᱟ᱾ ᱛᱟᱦᱚᱞᱮ ᱡᱚᱠᱷᱚᱱ ᱥᱟᱭᱮᱱᱥ ᱠᱚᱠᱚ ᱢᱮᱱ ᱠᱟᱱᱟ ᱡᱮ ᱵᱚᱸᱜᱟ ᱵᱩᱨᱩ ᱵᱟᱹᱱᱩᱜ ᱠᱚᱣᱟ, ᱦᱮᱸ ᱥᱮ ᱵᱟᱝ? ᱩᱱ ᱥᱚᱢᱚᱭ ᱠᱤ ᱫᱷᱟᱨᱢᱤᱠ ᱦᱚᱲ ᱟᱜᱷᱟᱛ ᱵᱟᱝ ᱠᱚ ᱧᱟᱢ ᱮᱫᱟ? ᱱᱚᱣᱟ ᱵᱮᱱ ᱞᱟᱹᱭ ᱟᱨᱮ ᱜᱚᱝᱠᱮ, ᱮᱵᱟᱨ ᱚᱱᱟ ᱵᱟᱥᱛᱚᱵᱚᱛᱟ ᱛᱚ ᱧᱮᱞ ᱦᱩᱭᱩᱜᱼᱟ᱾ ᱵᱟᱥᱛᱚᱵᱚᱛᱟ, ᱚᱱᱟ ᱢᱟ ᱥᱟᱭᱮᱱᱴᱤᱯᱷᱤᱠ ᱴᱮᱢᱯᱟᱨᱟᱢᱮᱱᱴ ᱟᱜ ᱠᱟᱹᱢᱤ ᱜᱮᱛᱚ ᱠᱟᱱᱟ ᱚᱱᱟ ᱠᱩᱠᱞᱤ ᱫᱚᱦᱚ᱾ ᱚᱱᱟ ᱠᱩᱠᱞᱤ ᱫᱚᱦᱚ ᱨᱮᱱᱟᱜ ᱚᱫᱷᱤᱠᱟᱨ ᱢᱟ ᱥᱟᱭᱮᱱᱴᱤᱯᱷᱤᱠ ᱴᱮᱢᱯᱟᱨᱟᱢᱮᱱᱴ ᱥᱚᱝᱵᱤᱫᱷᱟᱱ ᱮ ᱮᱢ ᱟᱠᱟᱫᱟ᱾ ᱦᱮᱸ, ᱳᱠᱮ, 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 ᱜᱚᱝᱠᱮ᱾ ᱚᱱᱟ ᱮᱱᱟᱝ ᱜᱮᱛᱚ ᱞᱤᱧ ᱞᱟᱹᱭ ᱠᱮᱫᱟ ᱜᱚᱝᱠᱮ, ᱚᱱᱟ ᱢᱟ ᱥᱚᱝᱵᱤᱫᱷᱟᱱ ᱚᱫᱷᱤᱠᱟᱨ ᱮ ᱮᱢ ᱟᱠᱟᱫᱟ᱾ ᱠᱟᱛᱷᱟ ᱟᱸᱡᱚᱢ ᱞᱮᱵᱮᱱ ᱜᱚᱝᱠᱮ, ᱵᱟᱥᱛᱚᱵᱤᱠ ᱡᱩᱫᱤ ᱵᱮᱱ ᱧᱮᱞᱟ᱾ ᱧᱮᱞ ᱵᱮᱱ, ᱠᱩᱠᱞᱤ ᱫᱚᱦᱚ᱾ ᱜᱚᱝᱠᱮ, ᱠᱟᱛᱷᱟ ᱟᱸᱡᱚᱢ ᱞᱮᱵᱮᱱ ᱜᱚᱝᱠᱮ᱾ ᱦᱮᱸ, ᱠᱩᱠᱞᱤ ᱫᱚᱦᱚ ᱟᱨ ᱠᱳᱱᱳ ᱫᱷᱚᱨᱚᱢ ᱚᱯᱚᱢᱟᱱ, ᱱᱚᱣᱟ ᱟᱞᱟᱫᱟ ᱡᱤᱱᱤᱥ ᱠᱟᱱᱟ᱾ ᱠᱩᱠᱞᱤ ᱫᱚ ᱫᱚᱦᱚᱜ ᱜᱮᱭᱟ᱾ ᱟᱵᱮᱱ ᱡᱩᱫᱤ ᱡᱟᱦᱟᱸ ᱨᱮᱜᱮ ᱦᱳᱠ ᱠᱩᱠᱞᱤ ᱫᱚ ᱫᱚᱦᱚᱜ ᱜᱮᱭᱟ, ᱠᱩᱠᱞᱤ ᱫᱚᱦᱚ ᱫᱚ ᱠᱳᱱᱳ ᱤᱭᱟᱹ ᱫᱚ ᱵᱟᱝ ᱠᱟᱱᱟ᱾ ᱠᱩᱠᱞᱤ ᱫᱚᱦᱚ ᱫᱚ ᱠᱳᱱᱳ ᱚᱥᱩᱵᱤᱫᱷᱟ ᱵᱟᱹᱱᱩᱜᱼᱟ, ᱚᱱᱟ ᱱᱤᱭᱮ ᱫᱚ ᱟᱹᱞᱤᱧ ᱫᱚ, ᱦᱮᱸ ᱛᱚ, ᱚᱱᱟ ᱛᱚ ᱥᱟᱯᱳᱨᱴ ᱢᱮᱱᱟᱜᱼᱟ᱾ ᱠᱩᱠᱞᱤ ᱫᱚ ᱫᱚᱦᱚ ᱫᱟᱲᱮᱭᱟᱜᱼᱟ᱾ ᱛᱟᱦᱞᱮ ᱤᱭᱟᱹ ᱢᱟᱱᱮ ᱯᱨᱚᱵᱞᱮᱢ ᱛᱟᱦᱞᱮ ᱚᱠᱟ ᱴᱷᱮᱡ ᱦᱮᱱᱟᱜᱼᱟ? ᱥᱤᱢᱟᱵᱚᱫᱽᱫᱷᱚ ᱨᱮ ᱢᱤᱫᱴᱮᱱ ᱠᱩᱠᱞᱤ ᱵᱮᱱ ᱫᱚᱦᱚᱭᱟ, ᱥᱤᱢᱟᱵᱚᱫᱽᱫᱷᱚ ᱛᱮᱞᱤᱧ ᱞᱟᱹᱭ ᱠᱮᱫᱟ ᱜᱚᱝᱠᱮ᱾ ᱦᱮᱸ᱾ ᱥᱤᱢᱟᱵᱚᱫᱽᱫᱷᱚ ᱛᱮᱞᱤᱧ ᱞᱟᱹᱭ ᱠᱮᱫᱟ, ᱦᱮᱸ, ᱡᱮ ᱚᱠᱚᱭ ᱱᱚᱣᱟ ᱵᱟᱝ ᱠᱚ ᱫᱟᱲᱮᱭᱟᱜᱼᱟ, ᱵᱟᱥ ᱪᱟᱵᱟᱭᱮᱱᱟ ᱛᱚ᱾ ᱦᱮᱸ, ᱦᱮᱸ᱾ ᱟᱨ ᱡᱟᱦᱟᱸ ᱵᱟᱥᱛᱚᱵᱤᱠ ᱨᱮᱱᱟᱜ ᱠᱟᱛᱷᱟ ᱵᱮᱱ ᱢᱮᱱ ᱠᱮᱫᱟ ᱜᱚᱝᱠᱮ, ᱵᱟᱥᱛᱚᱵᱤᱠ ᱡᱩᱫᱤ ᱵᱮᱱ ᱧᱮᱞᱟ, ᱦᱮᱸ ᱥᱮ ᱵᱟᱝ? ᱛᱟᱦᱞᱮ ᱚᱫᱷᱤᱠᱟᱝᱥᱚ ᱦᱚᱲ ᱜᱮ ᱫᱷᱟᱨᱢᱤᱠ ᱠᱟᱱᱟ ᱠᱚ, ᱦᱮᱸ ᱥᱮ ᱵᱟᱝ? ᱦᱮᱸ, ᱚᱱᱟ ᱢᱟ ᱠᱟᱱ ᱜᱮᱭᱟ, 99% ᱡᱟᱦᱟᱸ ᱨᱮ ᱫᱷᱟᱨᱢᱤᱠ ᱠᱟᱱᱟ ᱠᱚ᱾ ᱫᱷᱟᱨᱢᱤᱠ ᱵᱟᱹᱱᱩᱜ ᱠᱚᱣᱟ, ᱫᱷᱚᱨᱚᱢ ᱵᱟᱝ ᱠᱚ ᱟᱪᱪᱷᱟ ᱜᱚᱝᱠᱮ, ᱱᱚᱣᱟ, ᱟᱪᱪᱷᱟ, ᱫᱷᱟᱨᱢᱤᱠ, ᱟᱵᱮᱱ ᱴᱷᱮᱱ ᱱᱟᱥᱮᱱᱟᱜ ᱱᱚᱣᱟ ᱠᱩᱠᱞᱤ ᱠᱟᱱᱟ, ᱫᱷᱟᱨᱢᱤᱠ ᱢᱟᱱᱮ ᱪᱮᱫ ᱞᱮᱠᱟ? ᱫᱷᱟᱨᱢᱤᱠ ᱢᱟᱱᱮ ᱫᱷᱟᱨᱢᱤᱠ ᱦᱩᱭ ᱞᱟᱹᱜᱤᱫ ᱛᱮ ᱠᱳᱱᱳ ᱪᱚᱢᱚᱛᱠᱟᱨᱤ ᱵᱚᱸᱜᱟ ᱩᱭᱦᱟᱹᱨ ᱫᱚᱦᱚ ᱠᱤ ᱦᱩᱭᱩᱜᱼᱟ? ᱫᱷᱟᱨᱢᱤᱠ ᱦᱚᱲ ᱢᱟᱱᱮ ᱜᱮ ᱢᱤᱫᱴᱮᱱ ᱟᱸᱫᱷᱟ ᱯᱟᱹᱛᱭᱟᱹᱣ᱾ ᱫᱷᱟᱨᱢᱤᱠ ᱦᱚᱲ ᱢᱟᱱᱮ ᱢᱤᱫᱴᱮᱱ ᱟᱸᱫᱷᱟ ᱯᱟᱹᱛᱭᱟᱹᱣ᱾ ᱱᱚᱣᱟ ᱫᱚ ᱵᱟᱝ ᱦᱩᱭ ᱫᱟᱲᱮᱭᱟᱜᱼᱟ᱾ ᱵᱟᱵᱟ, ᱠᱟᱛᱷᱟ ᱟᱸᱡᱚᱢ ᱦᱚᱲ ᱜᱮ ᱟᱸᱫᱷᱟ ᱯᱟᱹᱛᱭᱟᱹᱣ ᱦᱚᱲ ᱠᱟᱱᱟᱭ, ᱵᱟᱝ ᱛᱚ? ᱚᱱᱟ ᱫᱚ ᱛᱤᱥ ᱜᱮ ᱵᱟᱝ ᱠᱟᱱᱟ᱾ ᱪᱤᱱ ᱡᱟᱯᱟᱱ ᱠᱚᱨᱮᱱ ᱦᱚᱲ, ᱠᱟᱛᱷᱟ ᱟᱸᱡᱚᱢ ᱵᱮᱱ, ᱮᱠᱡᱟᱢᱯᱮᱞ ᱫᱚ, ᱦᱮᱸ᱾ ᱪᱤᱱ ᱡᱟᱯᱟᱱ ᱠᱚᱨᱮᱱ ᱦᱚᱲ ᱵᱚᱸᱜᱟ ᱵᱩᱨᱩ ᱵᱟᱝ ᱠᱚ ᱯᱟᱹᱛᱭᱟᱹᱣ ᱟᱠᱚᱣᱟ, ᱦᱮᱸ ᱥᱮ ᱵᱟᱝ? ᱩᱱᱠᱩ ᱜᱮ ᱫᱷᱩᱯ ᱫᱷᱩᱱᱟᱹ ᱵᱟᱝ ᱠᱚ ᱫᱷᱚᱨᱟᱣᱟ? ᱫᱷᱚᱨᱟᱣᱟ ᱠᱚ᱾ ᱚᱠᱚᱭ ᱧᱩᱛᱩᱢ ᱛᱮᱠᱚ ᱫᱷᱚᱨᱟᱣᱟ? ᱵᱩᱫᱽᱫᱷᱚ, ᱦᱮᱸ, ᱚᱱᱠᱟ ᱞᱮᱠᱟᱱ ᱟᱠᱚᱨᱮᱱ ᱡᱟᱦᱟᱸᱭ ᱦᱟᱯᱲᱟᱢ ᱠᱚ, ᱩᱱᱠᱩ ᱧᱩᱛᱩᱢ ᱛᱮᱠᱚ ᱫᱷᱩᱯ ᱫᱷᱩᱱᱟᱹ ᱠᱚ ᱫᱷᱚᱨᱟᱣᱟ᱾ ᱛᱟᱦᱞᱮ ᱱᱚᱣᱟ ᱫᱚ ᱵᱟᱝ ᱠᱟᱱᱟ, ᱱᱚᱣᱟ ᱫᱚ ᱟᱹᱞᱤᱧ ᱫᱚ ᱵᱟᱹᱞᱤᱧ ᱞᱟᱹᱭᱟ ᱡᱮ ᱵᱚᱸᱜᱟ ᱵᱩᱨᱩ ᱠᱷᱟᱹᱛᱤᱨ ᱜᱮ ᱫᱷᱩᱯ ᱫᱷᱩᱱᱟᱹ ᱫᱷᱚᱨᱟᱣ ᱦᱩᱭᱩᱜᱼᱟ, ᱱᱚᱣᱟ ᱜᱮ ᱫᱷᱚᱨᱚᱢ ᱫᱚ ᱵᱟᱹᱞᱤᱧ ᱞᱟᱹᱭ ᱫᱟ, ᱴᱷᱤᱠ ᱜᱮᱭᱟ? ᱵᱟᱝ, ᱦᱳᱭ, ᱚᱱᱟ ᱢᱟ ᱵᱟᱝ ᱨᱚᱲᱚᱜ ᱠᱟᱱᱟ᱾ ᱛᱟᱦᱞᱮ ᱪᱮᱫ ᱵᱮᱱ ᱞᱟᱹᱭ ᱦᱚᱪᱚᱭᱮᱫᱟ? ᱦᱳᱭ, ᱚᱸᱰᱮ ᱢᱟ ᱥᱚᱢᱚᱥᱥᱟ ᱵᱟᱹᱱᱩᱜᱼᱟ᱾ ᱟᱵᱮᱱ ᱫᱷᱩᱯ ᱫᱷᱩᱱᱟᱹ ᱱᱤᱝᱠᱟ ᱨᱮᱦᱚᱸ ᱵᱮᱱ ᱫᱷᱚᱨᱟᱣ ᱫᱟᱲᱮᱭᱟᱜᱼᱟ, ᱟᱵᱮᱱ ᱢᱤᱫᱴᱮᱱ ᱦᱚᱲ ᱨᱮᱥᱯᱮᱠᱴ ᱮᱢ ᱞᱟᱹᱜᱤᱫ ᱟᱵᱮᱱ ᱫᱷᱩᱯ ᱫᱷᱩᱱᱟᱹ ᱵᱮᱱ ᱫᱷᱚᱨᱟᱣ ᱫᱟᱲᱮᱭᱟᱜᱼᱟ᱾ ᱚᱱᱟ ᱫᱚ ᱠᱳᱱᱳ ᱤᱭᱟᱹ ᱫᱚ ᱵᱟᱝ ᱠᱟᱱᱟ, ᱚᱸᱰᱮ ᱫᱚ ᱠᱳᱱᱳ ᱯᱨᱚᱵᱞᱮᱢ ᱫᱚ ᱵᱟᱹᱱᱩᱜᱼᱟ, ᱚᱸᱰᱮ ᱫᱚ ᱚᱠᱚᱭᱟᱜ ᱦᱚᱸᱛᱚ ᱵᱟᱝ ᱠᱚ ᱢᱮᱱ ᱮᱫᱟ ᱚᱸᱰᱮ ᱫᱚ᱾ ᱢᱮᱱ ᱠᱟᱛᱷᱟ ᱦᱩᱭᱩᱜ ᱠᱟᱱᱟ ᱜᱚᱝᱠᱮ, ᱚᱠᱚᱭᱟᱜ ᱦᱚᱸ, ᱟᱨ ᱚᱸᱰᱮ ᱚᱠᱚᱭᱟᱜ ᱦᱚᱸ ᱥᱚᱢᱚᱥᱥᱟ ᱦᱩᱭᱩᱜ ᱨᱮᱱᱟᱜ ᱠᱟᱛᱷᱟ ᱜᱮ ᱵᱟᱝ ᱠᱟᱱᱟ᱾ ᱚᱠᱚᱭ ᱵᱟᱹᱱᱩᱜᱼᱟ ᱛᱚ ᱚᱸᱰᱮ ᱫᱚ᱾ ᱪᱮᱫᱟᱜ ᱠᱚ ᱫᱷᱚᱨᱟᱣᱟ? ᱟᱨᱮ, ᱚᱱᱟ ᱫᱚ ᱨᱮᱥᱯᱮᱠᱴ ᱮᱢ ᱨᱮᱱᱟᱝ ᱛᱟᱹᱨᱤᱠᱟ ᱠᱟᱱᱟ᱾ ᱟᱯᱚᱱ ᱟᱯᱚᱱ ᱥᱟᱶᱛᱟ ᱨᱮ ᱥᱚᱢᱢᱟᱱ ᱮᱢ ᱨᱮᱱᱟᱝ ᱥᱤᱥᱴᱮᱢ ᱟᱯᱚᱱ ᱟᱯᱚᱱ ᱠᱚ ᱵᱮᱱᱟᱣ ᱟᱠᱟᱫᱟ᱾ ᱚᱱᱟ ᱥᱚᱢᱢᱟᱱ ᱮᱢ ᱨᱮᱱᱟᱝ ᱛᱟᱹᱨᱤᱠᱟ ᱠᱟᱱᱟ᱾ ᱦᱳᱭ ᱜᱚᱝᱠᱮ, ᱥᱚᱧᱡᱚᱭ, ᱟᱢ ᱫᱚ, ᱥᱚᱧᱡᱚᱭ, ᱟᱢ ᱦᱚᱸ ᱟᱢᱟᱜ ᱚᱲᱟᱜ ᱨᱮ ᱫᱷᱩᱯ ᱮᱢ ᱫᱷᱚᱨᱟᱣ ᱫᱟᱲᱮᱭᱟᱜᱼᱟ, ᱟᱢᱟᱜ ᱚᱲᱟᱜ ᱥᱩᱜᱚᱱᱫᱷᱤ ᱫᱚᱦᱚ ᱞᱟᱹᱜᱤᱫ ᱟᱢᱮᱢ ᱫᱷᱚᱨᱟᱣ ᱫᱟᱲᱮᱭᱟᱜᱼᱟ᱾ ᱦᱮᱸ, ᱛᱟᱦᱚᱞᱮ ᱱᱚᱰᱮ ᱜᱮᱛᱚ ᱵᱩᱡᱩᱜ ᱠᱟᱱᱟ ᱜᱚᱝᱠᱮ, ᱫᱷᱩᱯ ᱫᱷᱩᱱᱟᱹ ᱫᱚ ᱚᱠᱚᱭ ᱠᱚ ᱡᱚᱢᱟ? ᱦᱮᱸ ᱥᱮ ᱵᱟᱝ? ᱚᱱᱟ ᱫᱚ ᱥᱟᱱᱟᱢ ᱦᱚᱲ ᱠᱚ ᱵᱟᱲᱟᱭᱟ ᱡᱮ ᱫᱷᱩᱯ ᱫᱷᱩᱱᱟᱹ ᱫᱚ ᱵᱚᱸᱜᱟ ᱵᱩᱨᱩ ᱠᱤᱱ ᱫᱷᱩᱯ ᱫᱷᱩᱱᱟᱹ ᱫᱚ ᱵᱚᱸᱜᱟ ᱞᱟᱹᱜᱤᱫ ᱫᱚ ᱵᱟᱝ ᱵᱮᱱᱟᱣ ᱟᱠᱟᱱᱟ᱾ ᱵᱟᱝ, ᱱᱚᱣᱟ ᱜᱮᱛᱚ ᱠᱟᱱᱟ ᱯᱨᱚᱵᱞᱮᱢ ᱫᱚ ᱜᱚᱝᱠᱮ᱾ ᱯᱨᱚᱵᱞᱮᱢ ᱫᱚ ᱱᱚᱣᱟ ᱜᱮᱛᱚ ᱠᱟᱱᱟ᱾ ᱫᱷᱩᱯ ᱫᱷᱩᱱᱟᱹ ᱫᱚ ᱵᱚᱸᱜᱟ ᱞᱟᱹᱜᱤᱫ ᱫᱚ ᱵᱟᱝ ᱠᱟᱱᱟ᱾ ᱛᱟᱦᱞᱮ ᱥᱤᱠᱲᱤᱡ ᱞᱟᱹᱜᱤᱫ ᱵᱮᱱᱟᱣ ᱟᱠᱟᱱᱟ? ᱢᱮᱱ ᱫᱚ ᱚᱱᱮ ᱛᱚ, ᱫᱷᱩᱯ ᱫᱷᱩᱱᱟᱹ ᱫᱚ ᱟᱯᱟᱱ ᱟᱹᱯᱤᱱ ᱡᱟᱭᱜᱟ ᱨᱮ ᱚᱠᱚᱭ ᱪᱮᱫ ᱞᱮᱠᱟᱭ ᱤᱭᱩᱡᱽ ᱮᱫᱟ, ᱚᱱᱟ ᱤᱭᱟᱹ ᱠᱟᱱᱟ᱾ ᱦᱮᱸ᱾ ᱫᱷᱩᱯ ᱫᱷᱩᱱᱟᱹ ᱫᱚ ᱵᱮᱯᱟᱨ ᱦᱩᱭᱩᱜ ᱠᱟᱱᱟ, ᱡᱮᱢᱚᱱ ᱟᱹᱞᱤᱧ ᱡᱩᱫᱤ ᱱᱤᱛᱚᱜ ᱢᱤᱫ ᱦᱚᱲ ᱥᱚᱢᱢᱟᱱ ᱞᱤᱧ ᱮᱢᱟᱭᱟ, ᱢᱤᱫᱴᱮᱱ ᱯᱷᱳᱴᱳ ᱟᱹᱞᱤᱧ ᱴᱷᱮᱱ ᱪᱤᱛᱟᱹᱨ ᱢᱮᱱᱟᱜᱼᱟ, ᱩᱱᱤ ᱟᱵᱚ ᱥᱟᱶᱛᱟ ᱞᱟᱹᱜᱤᱫ ᱱᱟᱯᱟᱭ ᱠᱟᱹᱢᱤ ᱠᱟᱫᱟ, ᱟᱹᱞᱤᱧ ᱩᱱᱤ ᱫᱷᱩᱯ ᱫᱷᱩᱱᱟᱹ ᱞᱤᱧ ᱮᱢᱟᱭᱟ᱾ ᱪᱮᱫᱟᱜ? ᱩᱱᱤ ᱢᱟ ᱢᱟᱹᱱᱢᱤ ᱠᱟᱱᱟᱭ᱾ ᱮ ᱥᱚᱧᱡᱚᱭ, ᱥᱚᱧᱡᱚᱭ, ᱥᱚᱧᱡᱚᱭ᱾ ᱚᱱᱟ ᱫᱚ ᱫᱷᱩᱯ ᱫᱷᱩᱱᱟᱹ, ᱚᱱᱟ ᱫᱚ ᱯᱨᱚᱵᱞᱮᱢ ᱵᱟᱝ ᱠᱟᱱᱟ᱾ ᱥᱚᱧᱡᱚᱭ, ᱥᱚᱧᱡᱚᱭ᱾ ᱦᱮᱸ, ᱦᱮᱸ᱾ ᱥᱚᱧᱡᱚᱭ, ᱢᱮᱱᱫᱟᱹᱧ ᱡᱮ ᱤᱧᱟᱹᱜ ᱜᱚᱲᱟ ᱨᱮᱠᱚ ᱥᱤᱠᱲᱤ ᱟᱠᱟᱱᱟ, ᱰᱟᱝᱨᱟ ᱠᱚ ᱯᱷᱟᱸᱫᱟᱭᱮᱫᱟ᱾ ᱟᱪᱪᱷᱟ, ᱤᱧ ᱚᱸᱰᱮ ᱡᱮ ᱫᱷᱩᱲᱟᱹᱧ ᱡᱚᱞᱟᱣ ᱠᱮᱫᱟ, ᱛᱟᱨ ᱢᱟᱱᱮ ᱠᱤ ᱤᱧ ᱠᱤ ᱫᱷᱟᱨᱢᱤᱠ ᱠᱟᱹᱱᱟᱹᱧ? ᱟᱨ ᱢᱤᱫᱴᱮᱡ ᱠᱟᱛᱷᱟ, ᱡᱟᱦᱟᱸ ᱜᱚᱝᱠᱮ, ᱠᱟᱛᱷᱟ ᱟᱸᱡᱚᱢ ᱵᱮᱱ, ᱪᱤᱱ ᱡᱟᱯᱟᱱ ᱨᱮ ᱠᱤ ᱚᱱᱠᱟ ᱢᱩᱨᱛᱤ ᱵᱚᱸᱜᱟ ᱵᱟᱹᱱᱩᱜ ᱠᱚᱣᱟ? ᱦᱮᱸ ᱥᱮ ᱵᱟᱝ? ᱫᱷᱩᱯ ᱠᱚ ᱫᱷᱩᱲᱟᱹ ᱠᱚ ᱫᱷᱚᱨᱟᱣ ᱠᱟᱜᱼᱟ, ᱟᱫᱚ ᱚᱱᱟ ᱠᱚᱫᱚ ᱢᱟᱱᱮ ᱢᱩᱨᱛᱤ ᱠᱚ ᱵᱮᱱᱟᱣᱟ᱾ ᱯᱨᱚᱵᱞᱮᱢ ᱫᱚ ᱪᱮᱫ ᱠᱟᱱᱟ? ᱚᱱᱟ ᱥᱚᱢᱯᱚᱨᱠᱚ ᱫᱚ ᱪᱮᱫ? ᱚᱱᱟᱜᱮ ᱛᱟᱦᱞᱮ ᱦᱚᱲ ᱫᱚ ᱪᱮᱫ ᱠᱚ ᱢᱚᱱᱮᱭᱟ? ᱟᱪᱪᱷᱟ, ᱪᱚᱞᱚ, ᱯᱟᱸᱡᱟ ᱠᱚᱨᱛᱮ ᱜᱮᱞᱮ ᱦᱟᱸᱰᱮ ᱪᱟᱞᱟᱜ ᱦᱩᱭᱩᱜ ᱛᱟᱵᱚᱱᱟ, ᱦᱮᱸ ᱥᱮ? ᱛᱟᱦᱞᱮ ᱥᱟᱦᱟ ᱚᱨᱤᱡᱤᱱᱟᱞ ᱡᱟᱦᱟᱸ ᱛᱚᱛᱛᱷᱚ, ᱠᱟᱨᱮᱱᱴ ᱛᱚᱛᱛᱷᱚ, ᱚᱱᱟ ᱫᱚ ᱦᱟᱸᱰᱮ ᱪᱟᱞᱟᱜ ᱦᱩᱭᱩᱜ ᱛᱟᱵᱚᱱᱟ, ᱩᱱᱠᱩ ᱠᱚ ᱢᱮᱱ ᱫᱟᱲᱮᱭᱟᱜᱼᱟ, ᱡᱟᱦᱟᱸᱭ ᱠᱚ ᱢᱟᱱᱟᱣᱮᱫ, ᱦᱮᱸ ᱥᱮ? ᱤᱧ ᱞᱟᱹᱭᱫᱟ, ᱱᱚᱣᱟ ᱵᱚᱸᱜᱟ ᱵᱩᱨᱩ ᱠᱷᱟᱹᱛᱤᱨ ᱛᱮᱜᱮ ᱟᱞᱮ ᱞᱮ ᱰᱮᱵᱷᱞᱚᱯ ᱟᱠᱟᱫᱟ᱾ ᱵᱟᱝ, ᱢᱟᱱᱮ, ᱟᱹᱞᱤᱧ ᱱᱚᱣᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱜᱚᱝᱠᱮ, ᱡᱮ ᱱᱚᱣᱟ ᱤᱭᱟᱹ ᱨᱮᱱᱟᱜ, ᱢᱟᱱᱮ, ᱤᱭᱟᱹ ᱫᱚ ᱪᱮᱫ ᱠᱟᱱᱟ? ᱟᱪᱪᱷᱟ, ᱪᱚᱞᱚ, ᱪᱤᱱ ᱨᱮᱱ ᱦᱚᱲ ᱫᱷᱩᱯ ᱫᱷᱩᱲᱟᱹ ᱡᱮᱨᱮᱫ ᱮᱫᱟ, ᱩᱱᱠᱩ ᱴᱷᱮᱱ ᱢᱩᱨᱛᱤ ᱠᱚᱦᱚᱸ ᱢᱮᱱᱟᱜ ᱠᱚᱣᱟ, ᱟᱢᱮᱨᱤᱠᱟ ᱨᱮᱦᱚᱸ ᱢᱮᱱᱟᱜ ᱠᱚᱣᱟ, ᱛᱚ, ᱢᱟᱱᱮ, ᱯᱨᱚᱵᱞᱮᱢ ᱫᱚ ᱪᱮᱫ? ᱦᱮᱸ, ᱟᱫᱚ ᱚᱱᱟ ᱠᱟᱛᱷᱟ ᱞᱤᱧ ᱢᱮᱱ ᱦᱚᱪᱚᱭᱮᱫᱟ ᱡᱮ ᱚᱱᱟ ᱫᱚ ᱟᱵᱮᱱ ᱫᱚᱵᱮᱱ ᱞᱟᱹᱭᱫᱟ ᱡᱮ ᱱᱚᱣᱟ ᱫᱚ ᱥᱤᱠᱲᱤᱡ ᱜᱚᱡ ᱞᱟᱹᱜᱤᱫ ᱠᱚ ᱤᱭᱟᱹ ᱫᱷᱚᱨᱟᱣ ᱮᱫᱟ, ᱦᱮᱸ ᱥᱮ? ᱟᱹᱞᱤᱧ ᱫᱚᱞᱤᱧ ᱢᱚᱱᱮᱭᱮᱫᱟ ᱡᱮ ᱚᱱᱟ ᱫᱷᱚᱨᱚᱢ ᱠᱚ ᱢᱟᱱᱟᱣ ᱮᱫᱟ᱾ ᱟᱹᱞᱤᱧ ᱚᱱᱟ ᱜᱮ᱾ ᱦᱮᱸ, ᱛᱚ ᱮᱴᱟᱜ ᱦᱩᱭ ᱫᱟᱲᱮᱭᱟᱜᱼᱟ᱾ ᱦᱮᱸ᱾ ᱫᱷᱚᱨᱚᱢ ᱦᱚᱸᱠᱚ ᱢᱟᱱᱟᱣ ᱮᱫᱟ᱾ ᱢᱮᱱ ᱟᱵᱮᱱ ᱫᱚ ᱟᱹᱞᱤᱧᱟᱜ ᱢᱤᱫᱴᱮᱡ ᱠᱟᱛᱷᱟ ᱜᱮᱵᱮᱱ ᱟᱸᱡᱚᱢ ᱠᱮᱫᱟ᱾ ᱮᱠᱮᱱ ᱟᱵᱮᱱ ᱵᱮᱱ ᱟᱸᱡᱚᱢ ᱠᱮᱫᱟ ᱥᱤᱠᱲᱤᱡ ᱜᱚᱡ ᱞᱟᱹᱜᱤᱫ᱾ ᱛᱚᱵᱮ ᱟᱹᱞᱤᱧ ᱦᱚᱸᱞᱤᱧ ᱢᱮᱱ ᱠᱮᱫᱟ ᱛᱚ ᱩᱱᱟᱹᱜ ᱵᱟᱨ ᱡᱮ ᱱᱚᱣᱟ ᱫᱚ ᱥᱚᱢᱢᱟᱱ ᱮᱢ ᱞᱟᱹᱜᱤᱫ ᱠᱟᱱᱟ᱾ ᱦᱮᱸ᱾ ᱮᱵᱟᱨ ᱚᱠᱚᱭ ᱵᱚᱸᱜᱟ ᱥᱚᱢᱢᱟᱱ ᱮᱢᱟ ᱠᱚ ᱠᱟᱱᱟ, ᱚᱠᱚᱭ ᱫᱚ ᱠᱟᱛᱷᱟ ᱟᱸᱡᱚᱢ, ᱠᱟᱛᱷᱟ ᱟᱸᱡᱚᱢ, ᱜᱚᱝᱠᱮ᱾ ᱟᱵᱮᱱ ᱵᱮᱱ ᱢᱮᱱ ᱦᱚᱪᱚᱭᱮᱫᱟ ᱡᱮ ᱥᱚᱢᱢᱟᱱ ᱮᱢ ᱞᱟᱹᱜᱤᱫ ᱠᱚ ᱫᱷᱚᱨᱟᱣ ᱮᱫᱟ, ᱴᱷᱤᱠ ᱜᱮᱭᱟ? ᱦᱮᱸ, ᱟᱨ ᱟᱹᱞᱤᱧ ᱫᱚᱞᱤᱧ ᱢᱮᱱ ᱠᱟᱫᱟ ᱡᱮ ᱫᱷᱚᱨᱚᱢ ᱠᱚ ᱢᱟᱱᱟᱣᱮᱫ ᱠᱷᱟᱹᱛᱤᱨ ᱚᱱᱟ ᱠᱚᱫᱚ ᱫᱷᱚᱨᱟᱣ ᱫᱟᱠᱚ, ᱦᱮᱸ ᱥᱮ ᱵᱟᱝ? ᱚᱱᱟ ᱢᱚᱫᱽᱫᱷᱮ ᱨᱮ ᱟᱫᱚ ᱧᱮᱞᱮᱫ ᱛᱟᱞᱟᱝ ᱚᱠᱟᱴᱟᱜ ᱚᱨᱤᱡᱤᱱᱟᱞ ᱠᱟᱱᱟ, ᱦᱮᱸ ᱥᱮ? ᱚᱠᱟᱴᱟᱜ ᱥᱟᱹᱨᱤ ᱮᱵᱟᱨ ᱚᱱᱟ, ᱮᱵᱟᱨ ᱚᱨᱤᱡᱤᱱᱟᱞ ᱱᱤᱛᱚᱜ ᱦᱮᱸ, ᱢᱟ ᱮᱵᱟᱨ ᱞᱟᱹᱭ ᱵᱮᱱ ᱚᱠᱟᱴᱟᱜ ᱚᱨᱤᱡᱤᱱᱟᱞ ᱠᱟᱱᱟ? ᱪᱟᱞᱟᱜ ᱦᱩᱭᱩᱜ ᱛᱟᱵᱚᱱᱟ ᱵᱟᱠᱷᱟᱱ᱾ ᱦᱮᱸ ᱥᱮ ᱵᱟᱝ? ᱟᱵᱮᱱᱟᱜ ᱢᱚᱛ ᱛᱮ ᱟᱵᱮᱱ ᱱᱚᱣᱟ ᱠᱟᱛᱷᱟ ᱵᱮᱱ ᱢᱮᱱ ᱠᱮᱫᱟ, ᱟᱹᱞᱤᱧᱟᱜ ᱢᱚᱛ ᱛᱮ ᱱᱚᱣᱟ ᱠᱟᱛᱷᱟ ᱞᱤᱧ ᱢᱮᱱ ᱠᱮᱫᱟ, ᱦᱮᱸ ᱥᱮ? ᱦᱮᱸ, ᱟᱨᱮ ᱢᱚᱛ ᱫᱚ ᱵᱟᱝ, ᱱᱚᱣᱟ ᱵᱟᱥᱛᱚᱵ ᱠᱟᱛᱷᱟ ᱠᱟᱱᱟ᱾ ᱦᱚᱲ ᱫᱚ ᱵᱚᱸᱜᱟ ᱵᱩᱨᱩ ᱞᱟᱹᱜᱤᱫ ᱫᱷᱩᱯ ᱫᱷᱩᱲᱟᱹ ᱠᱚ ᱡᱮᱨᱮᱫᱟ᱾ ᱱᱚᱣᱟ ᱵᱟᱥᱛᱚᱵ ᱠᱟᱛᱷᱟ ᱠᱟᱱᱟ ᱛᱚ, ᱥᱟᱹᱨᱤ ᱠᱟᱛᱷᱟ ᱠᱟᱱᱟ ᱛᱚ᱾ ᱦᱮᱸ, ᱦᱮᱸ᱾ ᱵᱚᱸᱜᱟ ᱵᱩᱨᱩ ᱞᱟᱹᱜᱤᱫ ᱫᱷᱩᱯ ᱫᱷᱩᱱᱟᱹ ᱠᱚ ᱡᱮᱨᱮᱡᱟ, ᱚᱠᱚᱭ ᱫᱚ ᱥᱩᱨ ᱨᱮ ᱚᱱᱠᱟᱱ ᱡᱟᱦᱟᱸᱭ ᱠᱚ ᱥᱚᱢᱢᱟᱱ ᱮᱢ ᱞᱟᱹᱜᱤᱫ ᱦᱚᱸ ᱫᱷᱩᱯ ᱫᱷᱩᱱᱟᱹ ᱠᱚ ᱡᱮᱨᱮᱡᱟ᱾ ᱟᱠᱚᱨᱮᱱ ᱡᱟᱦᱟᱸᱭ ᱦᱟᱯᱲᱟᱢ ᱠᱚ ᱠᱟᱱᱟ ᱠᱚ ᱥᱮ ᱤᱭᱟᱹ ᱠᱚ ᱦᱩᱭ ᱫᱟᱲᱮᱭᱟᱜᱼᱟ, ᱢᱟᱱᱮ ᱡᱟᱦᱟᱸᱭ ᱠᱚ ᱥᱟᱶᱛᱟ ᱞᱟᱹᱜᱤᱫ ᱱᱟᱯᱟᱭ ᱠᱚ ᱠᱟᱹᱢᱤ ᱦᱚᱴᱚ ᱠᱟᱫᱟ᱾ ᱪᱮᱫ ᱞᱮᱠᱟ ᱱᱚᱣᱟ ᱠᱚ, ᱟᱹᱞᱤᱧ ᱱᱚᱣᱟ ᱨᱮᱫᱚ ᱪᱮᱫ ᱢᱟᱱᱮ ᱤᱭᱟᱹ ᱨᱮᱱᱟᱜ ᱠᱟᱛᱷᱟ ᱠᱟᱱᱟ? ᱱᱚᱣᱟ ᱢᱟ, ᱱᱚᱰᱮ ᱫᱚ ᱢᱟᱱᱮ ᱵᱚᱸᱜᱟ ᱫᱟᱲᱮ ᱨᱮᱱᱟᱜ ᱪᱮᱫ ᱥᱚᱢᱯᱚᱨᱠᱚ ᱱᱚᱰᱮ ᱫᱚ? ᱠᱟᱛᱷᱟ ᱟᱸᱡᱚᱢ ᱵᱮᱱ ᱜᱚᱢᱠᱮ, ᱟᱵᱮᱱ ᱛᱚ ᱚᱱᱟ ᱟᱵᱮᱱᱟᱜ ᱡᱩᱠᱛᱤ ᱛᱮᱵᱮᱱ ᱞᱟᱹᱭ ᱠᱮᱫᱟ, ᱟᱹᱞᱤᱧ ᱦᱚᱸ ᱟᱹᱞᱤᱧᱟᱜ ᱡᱩᱠᱛᱤ ᱛᱮ ᱞᱟᱹᱭ ᱦᱚᱪᱚ ᱞᱤᱧ ᱵᱮᱱ, ᱴᱷᱤᱠ ᱜᱮᱭᱟ? ᱦᱮᱸ, ᱦᱮᱸ, ᱢᱟ ᱞᱟᱹᱭ ᱵᱮᱱ᱾ ᱠᱞᱤᱭᱟᱨ ᱟᱵᱮᱱ ᱠᱟᱱᱟᱞᱤᱧ, ᱡᱟᱦᱟᱸ ᱦᱩᱭᱩᱜ ᱠᱟᱱᱟ ᱫᱷᱟᱨᱢᱤᱠ ᱦᱚᱲ ᱫᱚ ᱱᱚᱣᱟ ᱠᱚ ᱯᱟᱹᱛᱭᱟᱹᱜᱼᱟ ᱡᱮ ᱫᱷᱩᱯ ᱡᱩᱫᱤᱢ ᱫᱷᱚᱨᱟᱣᱟᱭᱟ, ᱢᱟᱹᱱ ᱥᱚᱢᱢᱟᱱᱮᱢ ᱮᱢᱟᱭ ᱠᱟᱱᱟ, ᱢᱟᱱᱮ ᱩᱱᱤ ᱡᱚᱢᱮᱢ ᱮᱢᱟᱭ ᱠᱟᱱᱟ, ᱦᱮᱸ ᱥᱮ? ᱚᱱᱟ ᱫᱷᱩᱯ ᱫᱷᱩᱱᱟᱹ ᱫᱚ ᱩᱱᱤ ᱡᱚᱢᱟᱭ, ᱦᱮᱸ ᱥᱮ? ᱚᱱᱟ ᱠᱷᱟᱹᱛᱤᱨ ᱜᱮ ᱫᱷᱩᱯ ᱫᱷᱩᱱᱟᱹ ᱫᱚᱭ ᱫᱷᱚᱨᱟᱣᱟ᱾ ᱠᱤᱱᱛᱩ ᱟᱵᱮᱱ ᱵᱮᱱ ᱢᱮᱱᱫᱟ ᱡᱮ ᱱᱚᱣᱟ ᱫᱚ, ᱠᱟᱛᱷᱟ ᱟᱸᱡᱚᱢ ᱞᱮᱵᱮᱱ, ᱯᱩᱨᱟᱹ ᱠᱟᱛᱷᱟ ᱵᱟᱝ ᱠᱞᱤᱭᱟᱨ ᱞᱮᱱᱠᱷᱟᱱ ᱫᱚ ᱦᱟᱸᱜ ᱵᱟᱹᱞᱤᱧ ᱵᱩᱡᱷᱟᱹᱣ ᱦᱚᱪᱚ ᱫᱟᱲᱮᱭᱟᱵᱮᱱᱟ ᱟᱨ ᱟᱵᱮᱱ ᱦᱚᱸ ᱵᱟᱵᱮᱱ ᱵᱩᱡᱽ ᱫᱟᱲᱮᱭᱟᱜᱼᱟ, ᱦᱮᱸ ᱥᱮ? ᱦᱮᱸ, ᱢᱟ ᱞᱟᱹᱭ ᱵᱤᱱ᱾ ᱢᱤᱫᱴᱮᱱ ᱵᱩᱡᱷᱟᱹᱜᱼᱟ, ᱦᱮᱸ ᱥᱮ? ᱛᱟᱨᱯᱚᱨ ᱟᱵᱮᱱ ᱫᱚᱵᱮᱱ ᱢᱮᱱ ᱦᱚᱪᱚᱭᱮᱫᱟ ᱡᱮ ᱱᱚᱣᱟ ᱫᱚ ᱥᱚᱢᱢᱟᱱ ᱮᱢ ᱨᱮᱱᱟᱜ ᱢᱤᱫᱴᱮᱱ ᱡᱤᱱᱤᱥ ᱠᱟᱱᱟ, ᱦᱮᱸ ᱥᱮ ᱵᱟᱝ? ᱛᱚ ᱱᱚᱰᱮ ᱟᱵᱮᱱᱟᱜ ᱡᱩᱠᱛᱤ ᱢᱤᱫ ᱨᱚᱠᱚᱢᱚᱜ ᱠᱟᱱᱟ, ᱟᱹᱞᱤᱧᱟᱜ ᱡᱩᱠᱛᱤ ᱢᱤᱫ ᱨᱚᱠᱚᱢᱚᱜ ᱠᱟᱱᱟ᱾ ᱱᱚᱰᱮ ᱟᱵᱮᱱ ᱡᱩᱫᱤ ᱯᱨᱚᱢᱟᱱ ᱡᱩᱫᱤ ᱥᱟᱹᱨᱤ ᱥᱚᱴᱷᱤᱠ ᱡᱟᱦᱟᱸ ᱠᱟᱱᱟ ᱚᱱᱟ ᱡᱩᱫᱤ ᱵᱟᱲᱟᱭ ᱥᱟᱱᱟᱭᱮᱫ ᱵᱮᱱᱟ, ᱮᱸᱰᱮᱠᱷᱟᱱ ᱫᱚ ᱱᱮᱴ ᱨᱮ ᱥᱟᱨᱪᱤᱝ ᱦᱩᱭᱩᱜ ᱛᱟᱵᱚᱱᱟ, ᱵᱟᱠᱷᱟᱱ ᱫᱚ ᱚᱸᱰᱮ ᱪᱟᱞᱟᱜ ᱞᱟᱜᱟᱣ ᱵᱚᱱᱟ᱾ ᱚᱱᱟ ᱵᱟᱨᱭᱟ ᱜᱮ ᱚᱯᱥᱮᱱ ᱢᱮᱱᱟᱜᱼᱟ, ᱦᱮᱸ ᱥᱮ? ᱦᱮᱸ ᱥᱮ ᱵᱟᱝ? ᱛᱟᱦᱚᱞᱮ ᱱᱤᱛᱚᱜ ᱟᱵᱮᱱ ᱪᱮᱫ ᱪᱤᱠᱟᱹ ᱠᱟᱛᱮ ᱵᱮᱱ ᱱᱚᱣᱟ ᱵᱮᱱ ᱯᱨᱚᱢᱟᱱ ᱵᱮᱱ ᱩᱫᱩᱜᱟ ᱡᱮ ᱱᱚᱣᱟ ᱫᱚ ᱥᱚᱢᱢᱟᱱ ᱮᱢ ᱞᱟᱹᱜᱤᱫ ᱠᱟᱱᱟ ᱥᱩᱫᱷᱩ? ᱟᱨᱮ, ᱚᱱᱟ ᱫᱚ ᱟᱹᱞᱤᱧ ᱞᱮᱠᱟᱞᱤᱧ ᱢᱮᱱ ᱫᱟ ᱛᱚ, ᱡᱮ ᱟᱹᱞᱤᱧ ᱡᱩᱫᱤ ᱚᱠᱚᱭ ᱥᱚᱢᱢᱟᱱ ᱞᱤᱧ ᱮᱢᱟ ᱠᱚᱣᱟ, ᱟᱹᱞᱤᱧ ᱫᱚ ᱫᱷᱩᱯ ᱫᱷᱩᱱᱟᱹ ᱞᱤᱧ ᱡᱮᱨᱮᱫ ᱫᱟᱲᱮᱭᱟᱜᱼᱟ᱾ ᱪᱮᱫᱟᱜ ᱥᱮ ᱚᱱᱟ ᱯᱨᱚᱥᱮᱥ ᱠᱟᱱᱟ, ᱚᱱᱟ ᱯᱨᱚᱥᱮᱥ ᱟᱵᱚ ᱜᱮᱵᱚᱱ ᱰᱮᱵᱷᱞᱚᱯ ᱟᱠᱟᱫᱟ᱾ ᱟᱵᱚ ᱢᱟᱹᱱᱢᱤ ᱜᱮᱵᱚᱱ ᱰᱮᱵᱷᱞᱚᱯ ᱟᱠᱟᱫᱟ᱾ ᱱᱚᱣᱟ ᱪᱮᱫ ᱞᱤᱧ ᱞᱟᱹᱭ ᱫᱟ ᱜᱚᱢᱠᱮ, ᱫᱷᱩᱯ ᱤᱧ ᱡᱮᱨᱮᱫ ᱠᱮᱫᱟ, ᱫᱷᱩᱯ ᱠᱷᱚᱱ ᱫᱷᱩᱣᱟᱹ ᱛᱩᱫ ᱮᱱᱟ, ᱱᱚᱣᱟ ᱜᱮᱛᱚ ᱯᱨᱚᱢᱟᱱ ᱠᱟᱱᱟ᱾ ᱳᱠᱮ᱾ ᱱᱚᱣᱟ ᱫᱚ ᱟᱵᱮᱱᱟᱜ ᱩᱭᱦᱟᱹᱨ ᱞᱮᱠᱟ ᱵᱮᱱ ᱢᱮᱱ ᱦᱚᱪᱚ ᱠᱮᱫᱟ ᱥᱮ? ᱦᱮᱸ, ᱮᱵᱟᱨ ᱚᱯᱤᱱᱤᱭᱚᱱ ᱞᱮᱠᱟ᱾ ᱟᱨᱮ, ᱟᱹᱞᱤᱧ ᱮᱠᱮᱱ ᱟᱹᱞᱤᱧ ᱱᱚᱣᱟ ᱫᱚ ᱵᱟᱹᱞᱤᱧ ᱞᱟᱹᱭ ᱫᱟ ᱛᱚ, ᱟᱹᱞᱤᱧ ᱢᱟᱞᱤᱧ ᱞᱟᱹᱭ ᱫᱟ ᱛᱚ᱾ ᱨᱮᱥᱚᱱᱟᱞᱤᱥᱴ ᱜᱮ ᱡᱟᱦᱟᱸ ᱛᱤᱱᱟᱹᱜ ᱚᱱᱠᱟ ᱞᱮᱠᱟᱱ ᱠᱚ ᱤᱭᱟᱹ ᱢᱮᱱᱟᱜ ᱠᱚᱣᱟ, ᱥᱟᱭᱮᱱᱥ ᱴᱮᱢᱯᱟᱨᱟᱢᱮᱱᱴ᱾ ᱟᱸᱡᱚᱢ ᱵᱮᱱ, ᱟᱸᱡᱚᱢ ᱵᱮᱱ, ᱱᱟᱥᱮᱱᱟᱜ ᱠᱟᱛᱷᱟ ᱟᱸᱡᱚᱢ ᱵᱮᱱ᱾ ᱟᱹᱞᱤᱧᱟᱜ ᱠᱟᱛᱷᱟ ᱟᱵᱮᱱ ᱵᱟᱝ ᱵᱮᱱ ᱟᱸᱡᱚᱢ ᱮᱫᱟ, ᱢᱟᱱᱮ ᱟᱵᱮᱱᱟᱜ, ᱮᱠᱷᱮᱱ ᱟᱵᱮᱱᱟᱜ ᱜᱮᱵᱮᱱ ᱟᱸᱡᱚᱢ ᱮᱫᱟ᱾ ᱠᱟᱛᱷᱟ ᱦᱩᱭᱩᱜ ᱠᱟᱱᱟ, ᱟᱹᱞᱤᱧ ᱞᱤᱧ ᱢᱮᱱ ᱫᱟ ᱛᱚ, ᱟᱹᱞᱤᱧ ᱞᱤᱧ ᱢᱮᱱ ᱫᱟ ᱛᱚ, ᱵᱚᱸᱜᱟ ᱵᱩᱨᱩ ᱞᱟᱹᱜᱤᱫ ᱦᱚᱸᱠᱚ ᱫᱷᱩᱯ ᱫᱷᱩᱲᱟᱹᱜ ᱠᱟᱱᱟ᱾ ᱦᱚᱲ ᱵᱚᱸᱜᱟ ᱵᱩᱨᱩ ᱞᱟᱹᱜᱤᱫ ᱦᱚᱸᱠᱚ ᱫᱷᱩᱯ ᱫᱷᱩᱲᱟᱹᱜ ᱠᱟᱱᱟ, ᱟᱹᱞᱤᱧ ᱞᱟᱹᱭ ᱫᱟᱞᱤᱧ ᱛᱚ᱾ ᱟᱨ ᱦᱚᱲ ᱵᱚᱸᱜᱟ ᱵᱩᱨᱩ ᱞᱟᱹᱜᱤᱫ ᱦᱚᱸᱠᱚ ᱫᱷᱩᱯ ᱫᱷᱩᱲᱟᱹᱜ ᱠᱟᱱᱟ, ᱚᱠᱚᱭ ᱚᱠᱟ ᱡᱟᱭᱜᱟ ᱨᱮ ᱥᱚᱢᱢᱟᱱ ᱮᱢ ᱞᱟᱹᱜᱤᱫ ᱠᱚ ᱫᱷᱩᱯ ᱫᱷᱩᱲᱟᱹᱜ ᱠᱟᱱᱟ, ᱚᱠᱚᱭ ᱫᱚ ᱚᱠᱟ ᱡᱟᱭᱜᱟ ᱨᱮ ᱟᱨᱚ ᱮᱴᱟᱜ ᱫᱷᱩᱯ ᱵᱮᱱᱟᱣ ᱠᱟᱛᱮ ᱥᱤᱠᱲᱤᱡ ᱜᱚᱡ ᱞᱟᱹᱜᱤᱫ ᱠᱚ ᱫᱷᱩᱯ ᱠᱚ ᱫᱷᱚᱨᱟᱣ ᱮᱫᱟ᱾ ᱟᱫᱚ ᱚᱠᱚᱭ ᱫᱚ ᱱᱚᱝᱠᱟ ᱟᱠᱚᱣᱟᱜ ᱨᱩᱢ, ᱟᱞᱮ ᱜᱮ ᱥᱟᱵᱷᱟᱵᱤᱠ, ᱟᱹᱞᱤᱧ ᱜᱮ, ᱟᱞᱮ ᱡᱚᱠᱷᱚᱱ ᱠᱳᱱᱳ ᱚᱱᱠᱟᱱ ᱦᱳᱥᱴᱮᱞ ᱠᱚᱨᱮ ᱛᱟᱦᱮᱸ ᱦᱩᱭ ᱠᱟᱱ ᱛᱟᱦᱮᱱᱟ, ᱛᱚᱠᱷᱚᱱ ᱟᱞᱮ ᱜᱮ ᱟᱹᱭᱩᱵ ᱵᱮᱨ ᱠᱟᱱ ᱥᱮ ᱫᱷᱩᱯ ᱞᱮ ᱫᱷᱚᱨᱟᱣᱮᱫ ᱛᱟᱦᱮᱱᱟ᱾ ᱚᱱᱟ ᱨᱮᱱᱟᱜ ᱠᱟᱨᱚᱱ ᱫᱚ ᱱᱚᱣᱟ ᱜᱮ ᱛᱟᱦᱮᱸ ᱠᱟᱱᱟ ᱡᱮ ᱚᱱᱟ ᱨᱩᱢ ᱢᱤᱫᱴᱮᱱ ᱵᱷᱟᱹᱞᱤ ᱥᱚᱣᱟ᱾ ᱚᱱᱟᱜᱮ ᱱᱚᱣᱟ ᱯᱟᱨᱥᱯᱮᱠᱴᱤᱵᱷ ᱫᱚ ᱟᱯᱟᱱ ᱟᱹᱯᱤᱱᱟᱜ, ᱚᱠᱚᱭ ᱪᱮᱫ ᱞᱮᱠᱟ ᱚᱱᱟ ᱡᱤᱱᱤᱥ ᱨᱮᱱᱟᱜ ᱯᱨᱚᱭᱳᱜᱽ ᱚᱠᱚᱭ ᱚᱠᱟᱨᱮ ᱠᱚᱨᱟᱣ ᱮᱫᱟ, ᱚᱱᱟ ᱠᱟᱱᱟ ᱠᱟᱛᱷᱟ᱾ ᱦᱮᱸ, ᱱᱚᱰᱮ ᱫᱚ ᱱᱚᱣᱟ ᱢᱟᱱᱮ ᱤᱭᱟᱹ ᱨᱮᱱᱟᱜ ᱵᱟᱹᱱᱩᱜᱼᱟ ᱡᱮ ᱤᱧ ᱡᱟᱦᱟᱸᱧ ᱢᱮᱱᱫᱟ ᱚᱱᱟ ᱜᱮ ᱥᱟᱹᱦᱤ ᱜᱮᱭᱟ ᱢᱮᱱᱛᱮ, ᱟᱵᱮᱱ ᱡᱟᱦᱟᱸ ᱵᱮᱱ ᱢᱮᱱᱫᱟ ᱚᱱᱟ ᱜᱮ ᱥᱟᱹᱦᱤ ᱜᱮᱭᱟ᱾ ᱟᱯᱟᱱ ᱟᱹᱯᱤᱱᱟᱜ ᱯᱟᱨᱥᱯᱮᱠᱴᱤᱵᱷ ᱠᱟᱱᱟ ᱜᱚᱝᱠᱮ᱾ ᱳᱠᱮ, ᱳᱠᱮ, ᱪᱮᱫ ᱞᱤᱧ ᱞᱟᱹᱭᱫᱟ? ᱤᱧ ᱵᱟᱛᱷᱨᱩᱢ ᱨᱮ ᱫᱷᱩᱯᱤᱧ ᱫᱷᱩᱲᱟᱹᱣ ᱜᱮ᱾ ᱤᱧ ᱵᱟᱛᱷᱨᱩᱢ ᱨᱮᱦᱚᱸ ᱤᱧ ᱫᱷᱩᱯᱤᱧ ᱫᱷᱩᱲᱟᱹᱣ ᱜᱮ, ᱫᱷᱚᱨᱟᱣ ᱜᱮ᱾ ᱪᱮᱫᱟᱜ ᱥᱮ ᱚᱸᱰᱮ ᱤᱧ ᱢᱚᱱᱮᱭᱤᱧ ᱡᱮ ᱵᱮᱥ ᱧᱚᱜ ᱡᱩᱫᱤ ᱵᱟᱝ ᱥᱚᱣᱟ ᱵᱟᱝ, ᱛᱚ ᱚᱸᱰᱮ ᱫᱩᱲᱩᱵ ᱵᱮᱥ ᱵᱟᱹᱧ ᱵᱩᱡᱷᱟᱹᱣᱟ᱾ ᱛᱚ ᱪᱮᱫ ᱤᱧ ᱪᱤᱠᱟᱹᱭ ᱜᱮᱭᱟ, ᱢᱤᱫᱴᱮᱡ ᱫᱷᱩᱯᱤᱧ ᱫᱷᱚᱨᱟᱣ ᱠᱮᱫ ᱜᱮ ᱟᱨ ᱚᱸᱰᱮ ᱤᱫᱤ ᱠᱮᱫ ᱜᱮ ᱵᱟᱛᱷᱨᱩᱢ, ᱟᱨ ᱚᱱᱟ ᱵᱟᱛᱷᱨᱩᱢ ᱨᱮᱱᱟᱜ ᱥᱤᱞᱯᱤᱧ ᱨᱮᱧ ᱞᱟᱜᱟᱣ ᱠᱮᱫ ᱜᱮ ᱟᱨ ᱯᱷᱤᱨ ᱟᱨᱟᱢ ᱛᱮ ᱟᱫᱚ ᱚᱸᱰᱮᱧ ᱫᱩᱲᱩᱵ ᱮᱱ ᱛᱟᱞᱟᱝ ᱜᱮ᱾ ᱴᱷᱤᱠ ᱟᱪᱷᱮ? ᱟᱹᱰᱤ ᱞᱤᱧ ᱞᱟᱹᱭᱟᱫ ᱜᱮ ᱠᱷᱟᱹᱱᱤ ᱠᱟᱛᱷᱟ᱾ ᱟᱫᱚ ᱠᱚ ᱞᱟᱹᱭᱟ ᱡᱮ ᱵᱟᱛᱷᱨᱩᱢ ᱨᱮᱫᱚ ᱵᱷᱩᱛ ᱠᱚᱠᱚ ᱵᱚᱥᱚᱵᱟᱥᱟ, ᱦᱮᱸ ᱥᱮ? ᱦᱮᱸ, ᱦᱮᱸ᱾ ᱪᱮᱫ ᱠᱚ ᱡᱚᱢᱮᱫ? ᱵᱟᱝᱟ, ᱵᱟᱝᱟ, ᱤᱧᱟᱹᱜ ᱫᱚ ᱵᱚᱥᱚᱵᱟᱥ ᱫᱚ ᱵᱟᱝ, ᱤᱧᱟᱹᱜ ᱫᱚ ᱚᱱᱟ ᱥᱚᱣᱟ ᱥᱮ, ᱵᱟᱛᱷᱨᱩᱢ ᱨᱮ ᱥᱚᱣᱟ ᱥᱮ, ᱫᱟᱜ ᱥᱮᱫ ᱥᱚᱣᱟ, ᱚᱱᱟ ᱠᱷᱟᱹᱛᱤᱨ ᱚᱸᱰᱮᱧ ᱞᱟᱜᱟᱣ᱾ ᱠᱟᱛᱷᱟ ᱟᱨᱮ ᱜᱚᱝᱠᱮ, ᱚᱱᱟ ᱫᱚ ᱞᱟᱹᱭᱟ ᱠᱚ ᱡᱮ ᱵᱷᱩᱛ ᱫᱚ ᱵᱟᱛᱷᱨᱩᱢ ᱠᱚᱨᱮ ᱠᱚ ᱵᱚᱥᱚᱵᱟᱥᱟ, ᱚᱱᱟ ᱠᱚᱨᱮ ᱠᱚ ᱛᱟᱦᱮᱱᱟ᱾ ᱟᱨ ᱩᱱᱠᱩ ᱯᱟᱪᱮᱫ ᱠᱚ ᱡᱚᱢᱮᱫ? ᱤᱭᱟᱹ, ᱪᱮᱫ ᱠᱚ ᱡᱚᱢᱟ? ᱚᱱᱟ ᱫᱷᱩᱲᱟᱹ ᱠᱚ ᱡᱚᱢ, ᱫᱷᱩᱣᱟᱹ ᱠᱚ ᱡᱚᱢ ᱛᱟᱦᱮᱱᱟ? ᱦᱮᱸ? ᱪᱮᱫ ᱡᱚᱢ ᱨᱮᱱᱟᱜ ᱵᱮᱱ ᱢᱮᱱᱫᱟ? ᱚᱱᱟ ᱵᱟᱹᱞᱤᱧ ᱵᱩᱡᱽ ᱫᱟᱲᱮᱭᱟᱜ ᱠᱟᱱᱟ᱾ ᱵᱚᱸᱜᱟ ᱵᱩᱨᱩ ᱵᱮᱱ ᱧᱮᱞ ᱠᱟᱜ ᱠᱚᱣᱟ ᱡᱟᱦᱟᱸ ᱛᱤᱥ ᱠᱚᱨᱮ, ᱢᱟᱱᱮ, ᱱᱚᱝᱠᱟ ᱨᱩᱢ ᱠᱟᱛᱮ? ᱚᱱᱟ ᱠᱚᱫᱚ ᱟᱢᱮᱱ ᱯᱟᱹᱛᱭᱟᱹᱣᱟᱜᱼᱟ᱾ ᱟᱫᱚ ᱩᱱᱠᱩ ᱠᱚ ᱡᱚᱢᱟ, ᱚᱱᱟ ᱮᱠᱡᱟᱢᱯᱮᱞ ᱛᱮ ᱟᱹᱞᱤᱧ ᱫᱚᱞᱤᱧ ᱢᱮᱱ ᱠᱮᱫᱟ, ᱴᱷᱤᱠ ᱜᱮᱭᱟ᱾ ᱛᱚ ᱚᱱᱟ ᱠᱚ ᱡᱩᱫᱤ ᱟᱨᱚ ᱡᱩᱫᱤ ᱵᱮᱱ ᱜᱷᱚᱴᱟᱣᱟ, ᱮᱸᱰᱮᱠᱷᱟᱱ ᱫᱚ ᱟᱨᱚ ᱵᱷᱤᱛᱤᱨ ᱥᱮᱫ ᱵᱚᱞᱚᱱ ᱦᱩᱭᱩᱜ ᱛᱟᱵᱚᱱᱟ ᱮᱸᱰᱮᱠᱷᱟᱱ᱾ ᱱᱤᱛᱚᱜ ᱡᱟᱦᱟᱸ ᱵᱟᱵᱮᱱ ᱵᱟᱝ, ᱵᱟᱝ, ᱢᱟᱱᱮ ᱟᱥᱚᱞ ᱤᱭᱟᱹ, ᱥᱟᱱᱛᱟᱲ ᱥᱟᱶᱛᱟ ᱜᱚᱝᱠᱮ, ᱟᱹᱞᱤᱧ ᱢᱟ ᱧᱮᱞ ᱵᱮᱱ, ᱟᱹᱞᱤᱧ ᱱᱤᱨᱚᱯᱮᱠᱠᱷᱚ ᱵᱷᱟᱵᱛᱮ ᱟᱹᱞᱤᱧ ᱡᱚᱛᱚ ᱜᱮᱞᱤᱧ ᱮᱠᱥᱮᱯᱴ ᱮᱫᱟ ᱡᱮ ᱦᱟᱱᱟ ᱠᱷᱟᱹᱛᱤᱨ ᱦᱚᱸ ᱫᱷᱩᱯ ᱨᱮᱱᱟᱜ ᱵᱮᱵᱚᱦᱟᱨ ᱦᱩᱭᱩᱜᱼᱟ, ᱱᱚᱣᱟ ᱠᱷᱟᱹᱛᱤᱨ ᱦᱚᱸ ᱫᱷᱩᱯ ᱨᱮᱱᱟᱜ ᱵᱮᱵᱚᱦᱟᱨ ᱦᱩᱭᱩᱜᱼᱟ, ᱱᱚᱣᱟ ᱠᱷᱟᱹᱛᱤᱨ ᱦᱚᱸ ᱫᱷᱩᱯ ᱨᱮᱱᱟᱜ ᱵᱮᱵᱚᱦᱟᱨ ᱦᱩᱭᱩᱜᱼᱟ᱾ ᱢᱮᱱᱠᱷᱟᱱ ᱯᱨᱚᱵᱞᱮᱢ ᱠᱟᱱᱟ ᱱᱚᱣᱟ ᱜᱚᱝᱠᱮ, ᱡᱮ ᱢᱤᱫᱴᱮᱡ ᱡᱤᱱᱤᱥ ᱨᱮ ᱥᱟᱵ ᱛᱟᱦᱮᱸ ᱫᱚᱨᱠᱟᱨ ᱡᱮ ᱱᱚᱣᱟ ᱞᱟᱹᱜᱤᱫ ᱜᱮ ᱫᱷᱩᱯ ᱠᱟᱱᱟ᱾ ᱯᱨᱚᱵᱞᱮᱢ ᱱᱚᱣᱟ ᱠᱟᱱᱟ᱾ ᱦᱮᱸ, ᱤᱧ ᱡᱩᱫᱤ ᱱᱚᱣᱟ ᱞᱤᱧ ᱢᱮᱱ ᱠᱮᱭᱟ ᱡᱮ ᱵᱟᱝ, ᱟᱹᱞᱤᱧ ᱫᱚ ᱥᱤᱠᱲᱤᱡ ᱜᱚᱡ ᱞᱟᱹᱜᱤᱫ ᱜᱮ ᱫᱷᱩᱯ ᱞᱤᱧ ᱫᱷᱚᱨᱟᱣᱟ, ᱱᱚᱣᱟ ᱜᱮ ᱠᱟᱱᱟ, ᱵᱟᱠᱷᱟᱡ ᱮᱴᱟᱜ ᱠᱳᱱᱳ ᱠᱟᱨᱚᱱ ᱵᱟᱝ ᱠᱟᱱᱟ᱾ ᱛᱚᱠᱷᱚᱱ ᱱᱚᱣᱟ ᱫᱚ ᱯᱨᱚᱵᱞᱮᱢ ᱠᱟᱱᱟ᱾ ᱚᱠᱚᱭ ᱡᱩᱫᱤ ᱱᱚᱣᱟᱭ ᱢᱮᱱᱟ ᱡᱮ ᱵᱟᱝ, ᱮᱠᱷᱮᱱ ᱡᱟᱦᱟᱸ ᱨᱮᱜᱮ ᱢᱟᱱᱮ ᱪᱚᱢᱚᱛᱠᱟᱨᱤ ᱵᱚᱸᱜᱟ ᱢᱮᱱᱟᱜ ᱠᱚᱣᱟ ᱩᱱᱠᱩ ᱞᱟᱹᱜᱤᱫ ᱜᱮ ᱫᱷᱩᱯ ᱠᱟᱱᱟ, ᱵᱟᱝ ᱵᱟᱝ, ᱚᱠᱚᱭ ᱫᱚ ᱮᱠᱷᱮᱱ ᱡᱟᱦᱟᱸᱭ ᱦᱚᱲᱢᱚ ᱵᱷᱤᱛᱤᱨ ᱨᱮ ᱪᱩᱲᱤᱱ ᱰᱟᱹᱱ ᱠᱚᱠᱚ ᱵᱚᱞᱚ ᱟᱠᱟᱱᱟ ᱩᱱᱠᱩ ᱚᱱᱟ ᱚᱪᱚᱜ ᱞᱟᱹᱜᱤᱫ ᱜᱮ ᱱᱚᱣᱟ ᱫᱷᱩᱯ ᱫᱷᱩᱲᱟᱹ ᱫᱚ ᱠᱟᱱᱟ᱾ ᱛᱟᱦᱞᱮ ᱱᱚᱣᱟ ᱠᱟᱱᱟ ᱢᱤᱫᱴᱮᱱ ᱯᱨᱚᱵᱞᱮᱢ᱾ ᱠᱟᱛᱷᱟ ᱦᱩᱭᱩᱜ ᱠᱟᱱᱟ ᱡᱚᱛᱚ ᱡᱤᱱᱤᱥ ᱨᱮᱜᱮ ᱮᱠᱥᱮᱯᱴ ᱦᱩᱭᱩᱜᱼᱟ᱾ ᱦᱮᱸ, ᱡᱟᱦᱟᱸ ᱡᱟᱦᱟᱸ ᱨᱮᱜᱮ ᱯᱨᱚᱭᱳᱜᱚᱜ ᱠᱟᱱᱟ ᱜᱚᱝᱠᱮ, ᱡᱟᱦᱟᱸ ᱨᱮᱜᱮ ᱯᱨᱚᱭᱳᱜᱚᱜ ᱠᱟᱱᱟ, ᱚᱱᱟ ᱡᱟᱭᱜᱟ ᱨᱮᱜᱮ ᱚᱱᱟ ᱫᱚ ᱮᱠᱥᱮᱯᱴ ᱦᱩᱭᱩᱜᱼᱟ ᱡᱮ ᱦᱮᱸ, ᱱᱚᱣᱟ ᱡᱟᱭᱜᱟ ᱨᱮᱫᱚ ᱱᱚᱣᱟ ᱯᱨᱚᱭᱳᱜᱚᱜ ᱠᱟᱱᱟ᱾ ᱪᱟᱵᱟᱭᱮᱱᱟ ᱠᱟᱛᱷᱟ᱾ ᱦᱮᱸ᱾ ᱟᱫᱚ ᱮᱠᱥᱮᱯᱴ ᱡᱩᱫᱤ ᱚᱱᱟ ᱡᱟᱭᱜᱟ ᱨᱮ ᱯᱨᱚᱭᱳᱜᱽ ᱵᱟᱝ ᱦᱩᱭ ᱠᱚᱜᱼᱟ, ᱠᱟᱛᱷᱟ ᱟᱸᱡᱚᱢ ᱚᱱᱟ ᱡᱟᱭᱜᱟ ᱨᱮ ᱡᱩᱫᱤ ᱯᱨᱚᱭᱳᱜᱽ ᱵᱟᱝ ᱦᱩᱭ ᱠᱚᱜᱼᱟ ᱜᱚᱝᱠᱮ᱾ ᱛᱤᱨᱮ ᱵᱮᱱ ᱮᱠᱥᱮᱯᱴᱟ ᱡᱟᱦᱟᱱᱟᱜ ᱡᱤᱱᱤᱥ ᱢᱤᱫᱴᱟᱝ ᱮᱠᱥᱮᱯᱴᱮᱰ ᱢᱟᱱᱮ ᱛᱤᱨᱮ ᱠᱚᱨᱟᱣ ᱜᱟᱱᱚᱜᱼᱟ? ᱡᱚᱠᱷᱚᱱ ᱜᱮ ᱵᱟᱱᱟ ᱡᱚᱠᱷᱚᱱ ᱚᱱᱟ ᱨᱮᱱᱟᱜ ᱯᱨᱚᱭᱳᱜᱽ ᱛᱮ ᱢᱤᱫᱴᱮᱱᱚᱜ ᱠᱟᱱᱟ, ᱩᱱ ᱥᱚᱢᱚᱭ ᱜᱮ ᱮᱠᱥᱮᱯᱴᱮᱰ ᱢᱟᱱᱮ ᱵᱟᱱᱟ ᱦᱚᱲ ᱜᱮᱵᱮᱱ ᱮᱠᱥᱮᱯᱴ ᱫᱟᱲᱮᱭᱟᱜᱼᱟ, ᱦᱮᱸ ᱥᱮ? ᱡᱩᱫᱤ ᱡᱩᱠᱛᱤ ᱡᱩᱫᱤ ᱵᱟᱨ ᱨᱚᱠᱚᱢᱚᱜᱼᱟ, ᱛᱟᱦᱚᱞᱮ ᱛᱚ ᱚᱸᱰᱮ ᱫᱚ ᱮᱠᱥᱮᱯᱴ ᱫᱚ ᱪᱤᱠᱟᱹ ᱛᱮᱵᱮᱱ ᱮᱠᱥᱮᱯᱴᱟ? ᱟᱢ ᱵᱮᱱ ᱢᱤᱫ ᱨᱚᱠᱚᱢ ᱵᱮᱱ ᱮᱠᱥᱮᱯᱴᱟ᱾ ᱦᱮᱸ᱾ ᱡᱩᱠᱛᱤ ᱫᱚ ᱵᱟᱝ ᱜᱚᱝᱠᱮ, ᱱᱚᱣᱟ ᱫᱚ ᱯᱨᱚᱭᱳᱜᱽ ᱠᱟᱱᱟ, ᱯᱨᱚᱭᱳᱜᱽ᱾ ᱢᱤᱫᱴᱮᱱ ᱡᱤᱱᱤᱥ ᱵᱩᱡᱽ ᱵᱮᱱ, ᱯᱨᱚᱭᱳᱜᱽ ᱠᱟᱱᱟ᱾ ᱵᱮᱵᱚᱦᱟᱨ, ᱵᱮᱵᱚᱦᱟᱨ᱾ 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 ᱵᱩᱡᱽ ᱫᱟᱲᱮᱭᱟᱜ ᱠᱟᱱᱟ, ᱫᱷᱩᱯ ᱨᱮᱱᱟᱜ ᱵᱮᱵᱚᱦᱟᱨ ᱛᱚᱵᱮᱱ ᱞᱟᱹᱭ ᱦᱚᱪᱚᱭᱮᱫᱟ ᱛᱚ᱾ ᱦᱮᱸ᱾ ᱦᱮᱸ, ᱫᱷᱩᱯ ᱵᱚᱞᱮ ᱚᱠᱟ ᱚᱠᱟᱨᱮ ᱵᱮᱵᱚᱦᱟᱨ ᱜᱟᱱᱚᱜᱼᱟ, ᱚᱱᱟ ᱜᱮᱛᱚ ᱦᱩᱭᱩᱜ ᱠᱟᱱᱟ, ᱚᱱᱟ ᱫᱷᱩᱯ ᱚᱠᱟᱨᱮ ᱚᱠᱟᱨᱮ ᱵᱮᱵᱚᱦᱟᱨ ᱜᱟᱱᱚᱜᱼᱟ᱾ ᱦᱮᱸ, ᱤᱧ ᱡᱮᱢᱚᱱ ᱤᱧ ᱞᱟᱹᱭ ᱠᱮᱫᱟ, ᱤᱧ ᱫᱚ ᱵᱟᱛᱷᱨᱩᱢ ᱨᱤᱧ ᱵᱮᱵᱚᱦᱟᱨ ᱜᱮᱭᱟ᱾ ᱢᱤᱫᱴᱮᱱ ᱨᱟᱱ ᱢᱮᱱᱟᱜᱼᱟ, ᱦᱳᱭᱛᱚ, ᱢᱤᱫᱴᱮᱱ ᱦᱚᱲ ᱯᱮᱱ ᱠᱤᱞᱟᱨ ᱮ ᱡᱚᱢ ᱮᱫᱟ, ᱮᱵᱟᱨ ᱩᱱᱤᱭᱟᱜ ᱡᱟᱦᱟᱸ ᱡᱟᱸᱜᱟ ᱦᱟᱹᱥᱩ ᱦᱩᱭ ᱫᱟᱲᱮᱭᱟᱜᱼᱟ, ᱵᱚᱦᱚᱜ ᱦᱟᱹᱥᱩ ᱦᱩᱭ ᱫᱟᱲᱮᱭᱟᱜᱼᱟ, ᱥᱮ ᱮᱴᱟᱜ ᱛᱤ ᱦᱟᱹᱥᱩ ᱦᱩᱭ ᱫᱟᱲᱮᱭᱟᱜᱼᱟ᱾ ᱮᱵᱟᱨ ᱟᱵᱮᱱ ᱱᱚᱣᱟ ᱵᱮᱱ ᱜᱚᱴᱟ ᱠᱟᱜᱼᱟ, ᱵᱟᱝ ᱵᱟᱝ, ᱯᱮᱱ ᱠᱤᱞᱟᱨ ᱢᱟ ᱛᱟᱦᱞᱮ ᱱᱚᱰᱮ ᱢᱟ ᱟᱹᱰᱤ ᱟᱭᱢᱟ ᱡᱟᱭᱜᱟ ᱨᱮᱜᱮ ᱯᱨᱚᱭᱳᱜᱚᱜ ᱠᱟᱱᱟ, ᱚᱱᱟ ᱫᱚ ᱛᱤᱥ ᱜᱮ ᱵᱟᱝ ᱯᱚᱥᱤᱵᱮᱞᱟ, ᱢᱤᱫᱴᱮᱡ ᱡᱟᱭᱜᱟ ᱨᱮᱜᱮ ᱦᱩᱭ ᱫᱚᱨᱠᱟᱨ ᱠᱟᱱᱟ, ᱚᱱᱟ ᱫᱚ ᱵᱟᱝ ᱠᱟᱱᱟ ᱥᱮ᱾ ᱡᱟᱦᱟᱸ ᱨᱮᱜᱮ ᱯᱮᱱ ᱠᱤᱞᱟᱨ ᱡᱟᱦᱟᱸ ᱨᱮᱱᱟᱜ ᱞᱟᱹᱠᱛᱤ ᱠᱟᱱᱟ, ᱚᱸᱰᱮ ᱯᱮᱱ ᱠᱤᱞᱟᱨ ᱠᱟᱡᱟᱭ᱾ ᱟᱨ ᱢᱤᱫᱴᱮᱱ ᱠᱟᱛᱷᱟ ᱞᱤᱧ ᱞᱟᱹᱭ ᱟᱵᱮᱱ ᱜᱮ ᱜᱚᱝᱠᱮ, ᱥᱚᱢᱢᱟᱱ ᱮᱢ ᱠᱟᱛᱮ ᱟᱹᱞᱤᱧ ᱞᱤᱧ ᱯᱟᱹᱛᱭᱟᱹᱣ ᱮᱱᱟ, ᱠᱤᱱᱛᱩ ᱱᱚᱣᱟ ᱯᱨᱩᱯᱷ ᱠᱚᱨᱛᱮ ᱜᱮᱞᱮ ᱪᱮᱫ ᱪᱤᱠᱟᱹ ᱞᱟᱜᱟᱣ ᱵᱚᱱᱟ? ᱡᱟᱦᱟᱸᱭ ᱵᱮᱥᱤ ᱫᱷᱩᱯ ᱠᱚ ᱫᱷᱚᱨᱟᱣ ᱵᱟᱲᱟᱭᱟ, ᱦᱮᱸ ᱥᱮ ᱵᱟᱝ, ᱡᱟᱦᱟᱸᱭ ᱜᱮ ᱦᱩᱭᱮᱱ, ᱡᱟᱦᱟᱸᱭ ᱜᱮ ᱵᱮᱥᱤ ᱫᱷᱩᱯ ᱠᱚ ᱵᱮᱵᱚᱦᱟᱨᱟ, ᱩᱱᱠᱩ ᱛᱟᱦᱞᱮ ᱠᱩᱞᱤ ᱞᱟᱜᱟᱣ ᱵᱚᱱᱟ ᱡᱮ ᱪᱮᱫ ᱠᱷᱟᱹᱛᱤᱨ ᱟᱯᱮ ᱫᱷᱩᱯ ᱠᱚ ᱫᱷᱚᱨᱟᱣᱟ? ᱮᱵᱟᱨ ᱩᱱᱤ ᱟᱭᱟᱜ ᱯᱟᱹᱛᱭᱟᱹᱣ ᱮ ᱞᱟᱹᱭᱟ ᱜᱚᱝᱠᱮ᱾ ᱢᱤᱫᱴᱮᱱ ᱦᱚᱲ ᱥᱮᱛᱟᱜ ᱟᱹᱭᱩᱵ ᱫᱷᱩᱯ ᱮ ᱫᱷᱚᱨᱟᱣᱟ, ᱩᱱᱤ ᱫᱚ ᱟᱭᱟᱜ ᱯᱟᱹᱛᱭᱟᱹᱣ ᱮ ᱞᱟᱹᱭᱟ᱾ ᱮᱵᱟᱨ ᱪᱚᱞᱚ, ᱢᱤᱫᱴᱮᱱ ᱦᱚᱲ ᱫᱷᱩᱯ ᱮ ᱫᱷᱚᱨᱟᱣ ᱮᱫᱟ᱾ ᱛᱟᱦᱞᱮ ᱚᱠᱚᱭ ᱯᱟᱨᱥᱮᱱᱴᱮᱡᱽ ᱚᱠᱚᱭᱟᱜ ᱵᱮᱥᱤ ᱠᱟᱱᱟ, ᱚᱱᱟ ᱵᱚᱱ ᱯᱟᱸᱡᱟᱭᱟ, ᱮᱸᱰᱮᱠᱷᱟᱱ ᱵᱚᱱ ᱵᱩᱡᱟ᱾ ᱦᱮᱸ, ᱟᱹᱞᱤᱧ ᱵᱩᱡᱽ ᱠᱮᱫᱟ᱾ ᱟᱹᱞᱤᱧ ᱞᱤᱧ ᱞᱟᱹᱭᱫᱟ ᱡᱮ ᱢᱤᱫᱴᱮᱱ ᱦᱚᱲ ᱪᱚᱞᱚ ᱩᱱᱤ ᱨᱳᱡᱽ ᱡᱟᱦᱟᱸᱭ ᱠᱟᱹᱞᱤ ᱵᱚᱸᱜᱟ ᱠᱟᱱᱟᱭ, ᱠᱟᱹᱞᱤ ᱵᱚᱸᱜᱟ ᱴᱷᱮᱱ ᱨᱳᱡᱽ ᱫᱷᱩᱯ, ᱥᱮᱛᱟᱜ ᱠᱷᱚᱱ ᱟᱹᱭᱩᱵ ᱫᱷᱟᱹᱵᱤᱡ ᱫᱷᱩᱯᱮ ᱫᱷᱚᱨᱟᱣᱟ᱾ ᱛᱟᱦᱞᱮ ᱟᱵᱮᱱ ᱫᱚ ᱪᱮᱫ ᱩᱱᱤ ᱠᱟᱹᱞᱤ, ᱟᱨ ᱢᱤᱫᱴᱮᱱ ᱦᱚᱲ ᱫᱚ ᱦᱟᱱᱮ ᱮᱴᱟᱜ ᱟᱨ ᱢᱤᱫᱴᱮᱱ ᱵᱚᱸᱜᱟ ᱴᱷᱮᱱ ᱨᱳᱡᱽ ᱫᱷᱩᱯᱮ ᱫᱷᱚᱨᱟᱣᱟ ᱥᱮ ᱫᱷᱩᱯ ᱫᱷᱩᱨᱟᱹᱭ ᱫᱷᱚᱨᱟᱣᱟ᱾ ᱛᱟᱦᱞᱮ ᱮᱵᱟᱨ ᱟᱵᱮᱱ ᱞᱟᱹᱭ ᱵᱮᱱ, ᱫᱷᱩᱯ ᱦᱟᱹᱱᱤ ᱵᱚᱸᱜᱟ ᱴᱷᱮᱱ ᱦᱚᱸ ᱞᱟᱜᱟᱜ ᱠᱟᱱᱟ, ᱫᱷᱩᱯ ᱱᱩᱭ ᱵᱚᱸᱜᱟ ᱴᱷᱮᱱ ᱦᱚᱸ ᱞᱟᱜᱟᱜ ᱠᱟᱱᱟ, ᱛᱟᱦᱞᱮ ᱚᱠᱚᱭᱴᱟᱜ ᱵᱚᱸᱜᱟ ᱫᱚ ᱥᱟᱹᱨᱤ ᱜᱮᱭᱟᱭ? ᱛᱟᱦᱞᱮ ᱢᱤᱫᱴᱮᱡ ᱜᱮ ᱛᱚ ᱥᱟᱵ ᱦᱩᱭᱩᱜ ᱛᱟᱵᱮᱱᱟ᱾ ᱜᱚᱝᱠᱮ, ᱡᱷᱚᱛᱚ ᱨᱮᱱᱟᱜ ᱢᱤᱫᱴᱮᱱ ᱥᱤᱥᱴᱮᱢ ᱛᱟᱦᱮᱱᱟ, ᱡᱷᱚᱛᱚ ᱨᱮᱱᱟᱜ ᱜᱮ᱾ ᱦᱮᱸ ᱛᱚ, ᱟᱫᱚ ᱚᱱᱟ ᱢᱟ ᱠᱟᱱ, ᱟᱹᱞᱤᱧ ᱞᱤᱧ ᱞᱟᱹᱭ ᱡᱟᱦᱟᱸᱭ ᱵᱮᱱ ᱠᱚᱨᱟᱣᱮ ᱠᱟᱱᱟ, ᱩᱱᱤ ᱧᱩᱛᱩᱢ ᱠᱟᱛᱮ ᱮᱴᱟᱜ ᱦᱚᱲ ᱦᱚᱸᱭ ᱡᱚᱢ ᱫᱟᱲᱮᱭᱟᱜᱼᱟ, ᱠᱤᱱᱛᱩ ᱚᱱᱟ ᱥᱤᱥᱴᱮᱢ ᱛᱮ ᱡᱩᱫᱤ ᱩᱱᱤ ᱧᱩᱛᱩᱢ ᱟᱢ ᱵᱮᱱ ᱫᱮᱵᱟ ᱥᱮᱵᱟᱭᱮᱭᱟ, ᱡᱷᱚᱛᱚ ᱨᱮᱱᱟᱜ ᱢᱤᱫᱴᱮᱱ ᱯᱚᱫᱽᱫᱷᱚᱛᱤ ᱢᱮᱱᱟᱜᱼᱟ ᱥᱮ ᱜᱚᱝᱠᱮ, ᱦᱮᱸ ᱥᱮ ᱵᱟᱝ? ᱢᱤᱫᱴᱮᱱ ᱥᱤᱥᱴᱮᱢ ᱢᱮᱱᱟᱜᱼᱟ, ᱩᱱᱤᱭᱟᱜ ᱪᱮᱫ ᱞᱮᱠᱟ ᱥᱤᱥᱴᱮᱢ, ᱚᱱᱟ ᱥᱤᱥᱴᱮᱢ ᱛᱮ ᱟᱢ ᱡᱩᱫᱤᱢ ᱫᱮᱵᱟ ᱥᱮᱵᱟᱭᱟ, ᱴᱷᱤᱠ ᱜᱮ ᱧᱟᱢ ᱜᱮᱭᱟ᱾ ᱩᱱᱤ ᱧᱩᱛᱩᱢ ᱞᱟᱹᱭ ᱠᱮᱫᱟ ᱵᱮᱱ, ᱟᱪᱪᱷᱟ, ᱛᱟᱦᱞᱮ ᱜᱚᱝᱠᱮ, ᱢᱮᱱᱫᱟᱞᱤᱧ, ᱟᱵᱮᱱ ᱥᱚᱨᱚᱱ ᱫᱤᱵᱚᱥ ᱠᱚᱵᱮᱱ ᱯᱟᱞᱚᱱ ᱵᱟᱲᱟ ᱟᱠᱟᱫᱟ? ᱪᱮᱫ ᱫᱤᱵᱚᱥ? ᱥᱚᱨᱚᱱ ᱫᱤᱵᱚᱥ, ᱩᱭᱦᱟᱹᱨ ᱫᱤᱵᱚᱥ᱾ ᱦᱮᱸ, ᱦᱮᱸ᱾ ᱥᱚᱨᱚᱱ ᱫᱤᱵᱚᱥ ᱢᱟᱱᱮ ᱪᱮᱫ, ᱟᱵᱚ ᱵᱤᱨ ᱵᱟᱱᱴᱟ ᱦᱚᱭᱛᱚ ᱥᱤᱫᱩ ᱠᱟᱹᱱᱦᱩ ᱛᱟᱹᱠᱤᱱᱟᱜ ᱥᱚᱨᱚᱱ ᱫᱤᱵᱚᱥ ᱦᱩᱭᱱᱟ, ᱱᱚᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱚᱨᱚᱱ ᱫᱤᱵᱚᱥ ᱦᱩᱭᱱᱟ, ᱱᱚᱛᱮ ᱵᱟᱵᱟ ᱛᱤᱞᱠᱟᱹ ᱢᱟᱹᱡᱷᱤᱭᱟᱜ ᱥᱚᱨᱚᱱ ᱫᱤᱵᱚᱥ ᱦᱩᱭᱱᱟ, ᱱᱚᱛᱮ ᱰᱚᱠᱴᱚᱨ ᱵᱤ ᱟᱨ ᱟᱢᱵᱮᱫᱠᱚᱨᱟᱜ ᱥᱚᱨᱚᱱ ᱫᱤᱵᱚᱥ ᱦᱩᱭᱱᱟ, ᱥᱮ ᱱᱚᱜᱼᱚ ᱱᱚᱝᱠᱟᱱᱟᱜ ᱥᱚᱨᱚᱱ ᱫᱤᱵᱚᱥ ᱠᱚᱨᱮ ᱱᱚᱣᱟ ᱠᱚᱵᱚᱱ ᱯᱟᱞᱚᱱ ᱵᱟᱲᱟ ᱟᱠᱟᱫ ᱜᱮᱭᱟ ᱥᱮ? ᱯᱟᱞᱚᱱ᱾ ᱦᱮᱸ, ᱮᱵᱟᱨ ᱞᱟᱹᱭ ᱵᱮᱱ, ᱡᱟᱦᱟᱸᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ, ᱥᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱛᱟᱠᱚ ᱠᱟᱱᱟ ᱠᱚ, ᱥᱮ ᱱᱚᱛᱮ ᱰᱚᱠᱴᱚᱨ ᱵᱤ ᱟᱨ ᱟᱢᱵᱮᱫᱠᱚᱨ ᱦᱩᱭᱮᱱ, ᱛᱚ ᱱᱩᱠᱩ ᱢᱟ ᱢᱟᱹᱱᱢᱤ ᱜᱮ ᱥᱮ ᱠᱟᱱᱟ ᱠᱚ? ᱢᱟᱹᱱᱢᱤ ᱠᱟᱱᱟ ᱠᱚ᱾ ᱮᱵᱟᱨ ᱟᱵᱚ ᱱᱩᱠᱩ ᱫᱚ, ᱱᱩᱠᱩ ᱩᱭᱦᱟᱹᱨ ᱠᱟᱛᱮ ᱩᱱᱠᱩ ᱥᱚᱢᱟᱱ ᱜᱮᱥᱮ ᱵᱚᱱ ᱮᱢᱟ ᱠᱚ ᱠᱟᱱᱟ? ᱥᱚᱢᱟᱱ ᱜᱮᱥᱮ ᱵᱚᱱ ᱮᱢᱟ ᱠᱚ ᱠᱟᱱᱟ? ᱮᱵᱟᱨ ᱧᱮᱞᱟᱵᱚᱱ ᱚᱱᱟ ᱠᱚᱨᱮ ᱫᱷᱩᱯ ᱠᱚᱵᱚᱱ ᱫᱷᱚᱨᱟᱭ ᱛᱟᱦᱮᱱᱟ᱾ ᱮᱵᱟᱨ ᱞᱟᱹᱭ ᱵᱮᱱ, ᱚᱱᱟ ᱠᱚᱨᱮᱱᱟᱜ ᱯᱨᱚᱭᱳᱜᱽ ᱠᱤ ᱵᱟᱹᱲᱤᱡ ᱡᱤᱱᱤᱥ ᱠᱟᱱᱟ ᱥᱮ ᱤᱭᱟᱹ ᱠᱟᱱᱟ, ᱢᱟᱱᱮ ᱴᱷᱤᱠ ᱵᱟᱝ ᱠᱟᱱᱟ? ᱟᱫᱚ ᱟᱹᱞᱤᱧ ᱢᱤᱫᱴᱮᱡ ᱠᱟᱛᱷᱟ ᱞᱤᱧ ᱢᱮᱛᱟᱵᱮᱱ, ᱠᱞᱤᱭᱟᱨᱚᱜᱼᱟ ᱮᱸᱰᱮᱠᱷᱟᱱ ᱜᱮ, ᱵᱩᱡᱽ? ᱵᱟᱵᱟ, ᱟᱹᱞᱤᱧᱟᱜ ᱱᱚᱣᱟ ᱠᱞᱤᱭᱟᱨ ᱠᱟᱛᱷᱟ ᱞᱤᱧ ᱢᱮᱱ᱾ ᱦᱮᱸ, ᱦᱮᱸ᱾ ᱟᱫᱚ ᱟᱵᱮᱱᱟᱜ ᱦᱤᱥᱟᱹᱵ ᱛᱮᱜᱮᱞᱤᱧ ᱢᱟᱱᱟᱣ ᱠᱮᱫᱟ, ᱴᱷᱤᱠ ᱜᱮᱭᱟ, ᱢᱟᱱᱮ ᱚᱱᱟ ᱥᱚᱢᱢᱟᱱ ᱮᱢ ᱞᱟᱹᱜᱤᱫ ᱜᱮ᱾ ᱚᱱᱟ ᱫᱷᱟᱨᱢᱤᱠ ᱠᱚᱣᱟᱜ ᱫᱚ ᱚᱱᱟ ᱫᱚ ᱵᱷᱩᱞ ᱠᱟᱱ ᱛᱟᱠᱚᱣᱟ, ᱢᱟᱱᱮ ᱫᱷᱚᱨᱚᱢ ᱵᱟᱝ ᱜᱚᱝᱠᱮ, ᱟᱹᱞᱤᱧ ᱵᱟᱹᱞᱤᱧ ᱢᱮᱱᱫᱟ ᱫᱷᱟᱨᱢᱤᱠ ᱠᱚ ᱵᱷᱩᱞ ᱠᱟᱱᱟ, ᱟᱵᱮᱱ ᱚᱱᱟ ᱜᱮ ᱵᱟᱵᱮᱱ ᱵᱩᱡᱷᱟᱹᱣ ᱮᱫᱟ᱾ ᱟᱹᱞᱤᱧ ᱞᱤᱧ ᱢᱮᱱ ᱠᱮᱫᱟ ᱫᱷᱟᱨᱢᱤᱠ ᱠᱚᱦᱚᱸ ᱠᱚ ᱟᱠᱚ ᱵᱚᱸᱜᱟ ᱵᱩᱨᱩ ᱨᱮᱜᱮ ᱠᱚ ᱵᱮᱵᱚᱦᱟᱨ ᱮᱫᱟ, ᱛᱚ ᱟᱹᱞᱤᱧ ᱩᱠᱩᱨ ᱞᱤᱧ ᱢᱮᱱ ᱠᱮᱫᱟ ᱵᱟᱝ ᱠᱟᱱᱟ᱾ ᱦᱮᱸ, ᱚᱱᱟ ᱠᱞᱤᱭᱟᱨ ᱠᱟᱱᱟ ᱥᱮ ᱵᱟᱝ ᱛᱟᱦᱚᱞᱮ ᱚᱱᱟ ᱫᱚ? ᱟᱨᱮ, ᱟᱹᱞᱤᱧ ᱢᱟ ᱮᱱᱟᱱ ᱠᱷᱚᱱ ᱞᱤᱧ ᱠᱞᱤᱭᱟᱨ ᱜᱮᱭᱟ ᱜᱚᱝᱠᱮ, ᱡᱮ ᱟᱹᱞᱤᱧ ᱢᱟ ᱮᱱᱟᱱ ᱠᱷᱚᱱ ᱜᱮᱞᱤᱧ ᱢᱮᱱ ᱮᱫᱟ᱾ ᱟᱵᱮᱱ ᱦᱤᱲᱤᱧᱮᱫ ᱪᱚᱵᱮᱱ ᱪᱮᱫ ᱪᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱹᱞᱤᱧ ᱮᱱᱟᱝ ᱠᱷᱚᱱ ᱜᱮᱞᱤᱧ ᱢᱮᱱ ᱮᱫᱟ ᱛᱚ᱾ ᱠᱞᱤᱭᱟᱨ ᱠᱟᱱᱟ ᱥᱮ ᱵᱟᱝ ᱜᱚᱢᱠᱮ? ᱚᱱᱟ ᱟᱹᱞᱤᱧ ᱫᱚᱞᱤᱧ ᱢᱮᱱ ᱠᱟᱱᱟ᱾ ᱦᱮᱸ ᱜᱚᱢᱠᱮ, ᱟᱹᱞᱤᱧ ᱫᱚᱞᱤᱧ ᱠᱞᱤᱭᱟᱨ ᱠᱟᱱᱟ, ᱮᱱᱟᱝ ᱨᱮᱜᱮᱞᱤᱧ ᱠᱞᱤᱭᱟᱨ ᱠᱟᱱᱟ᱾ ᱮᱱᱟᱝ ᱠᱷᱚᱱ ᱜᱮᱞᱤᱧ ᱢᱮᱱ ᱮᱫᱟ ᱡᱮ ᱫᱷᱩᱯ ᱫᱚ ᱵᱚᱸᱜᱟ ᱵᱩᱨᱩ ᱨᱮᱦᱚᱸ ᱠᱟᱡᱮ ᱞᱟᱜᱟᱜ ᱠᱟᱱᱟ᱾ ᱵᱚᱸᱜᱟ ᱵᱩᱨᱩ ᱴᱷᱮᱱ ᱦᱚᱸ ᱡᱚᱠᱷᱚᱱ ᱠᱚ ᱵᱚᱸᱜᱟ ᱵᱩᱨᱩᱭᱮᱫᱟ, ᱩᱱ ᱥᱚᱢᱚᱭ ᱫᱷᱩᱯ ᱫᱷᱩᱱᱟᱹ ᱠᱚ ᱵᱮᱵᱚᱦᱟᱨ ᱮᱫᱟ᱾ ᱟᱨ ᱥᱚᱢᱢᱟᱱ ᱮᱢ ᱥᱚᱢᱚᱭ ᱦᱚᱸᱠᱚ ᱵᱮᱵᱚᱦᱟᱨ ᱮᱫᱟ, ᱟᱨ ᱚᱠᱚᱭ ᱥᱤᱠᱲᱤᱡ ᱜᱮᱨ ᱥᱚᱢᱚᱭ ᱦᱚᱸᱠᱚ ᱵᱮᱵᱚᱦᱟᱨ ᱮᱫᱟ᱾ ᱟᱹᱞᱤᱧ ᱮᱱᱟᱝ ᱠᱷᱚᱱ ᱜᱮᱞᱤᱧ ᱢᱮᱱ ᱮᱫᱟ ᱛᱚ᱾ ᱴᱷᱤᱠ ᱜᱮᱭᱟ᱾ ᱮᱱᱟᱝ ᱠᱷᱚᱱ ᱜᱮ ᱟᱹᱞᱤᱧ ᱞᱤᱧ ᱢᱮᱱ ᱮᱫᱟ, ᱟᱵᱮᱱ, ᱢᱮᱱᱠᱷᱟᱱ ᱯᱨᱚᱵᱞᱮᱢ ᱫᱚ ᱦᱩᱭᱩᱜ ᱠᱟᱱᱟ, ᱟᱵᱮᱱ ᱫᱚ ᱢᱤᱫᱴᱮᱡ ᱜᱮ ᱥᱟᱵ ᱢᱮᱱᱟᱜ ᱵᱮᱱᱟ ᱡᱮ ᱫᱷᱩᱯ ᱫᱷᱩᱱᱟᱹ ᱫᱚ ᱱᱚᱰᱮ ᱜᱮ ᱠᱟᱱᱟ, ᱟᱨ ᱟᱹᱞᱤᱧᱟᱜ ᱵᱟᱹᱠᱤ ᱠᱟᱛᱷᱟ ᱫᱚ ᱵᱟᱵᱮᱱ ᱟᱸᱡᱚᱢ ᱮᱫᱟ᱾ ᱡᱚᱛᱚ ᱜᱮᱞᱤᱧ ᱟᱸᱡᱚᱢ ᱮᱫᱟ ᱜᱚᱢᱠᱮ, ᱠᱟᱛᱷᱟ ᱦᱩᱭᱩᱜ ᱠᱟᱱᱟ ᱚᱱᱟ ᱠᱞᱤᱭᱟᱨ ᱠᱟᱜ ᱦᱩᱭᱩᱜᱼᱟ, ᱦᱮᱸ ᱥᱮ ᱵᱟᱝ? ᱟᱫᱚ ᱚᱱᱟ ᱜᱮ ᱪᱚᱨᱪᱟ ᱦᱩᱭᱩᱜ ᱠᱟᱱᱟ᱾ ᱟᱫᱚ ᱢᱟᱱᱮ ᱡᱩᱠᱛᱤ ᱫᱚ ᱵᱟᱨ ᱨᱚᱠᱚᱢᱚᱜ ᱠᱟᱱ ᱜᱮᱭᱟ, ᱡᱟᱦᱟᱸ ᱛᱤᱱᱟᱹᱜ ᱵᱤᱱ ᱡᱟᱦᱟᱸ ᱪᱤᱠᱟᱹ ᱠᱮᱫ, ᱠᱤᱱᱛᱩ ᱡᱩᱠᱛᱤ ᱫᱚ ᱵᱟᱨ ᱨᱚᱠᱚᱢᱚᱜ ᱠᱟᱱ ᱜᱮᱭᱟ᱾ ᱦᱮᱸ ᱜᱚᱢᱠᱮ, ᱡᱟᱦᱟᱸ ᱡᱟᱦᱟᱸ ᱨᱮ ᱯᱨᱚᱭᱳᱜᱽ ᱨᱮᱱᱟᱜ ᱫᱚᱨᱠᱟᱨ ᱠᱟᱱᱟ, ᱯᱨᱚᱭᱳᱜᱚᱜ ᱠᱟᱱᱟ ᱛᱚ, ᱚᱱᱟ ᱨᱮᱜᱮ ᱛᱚ᱾ ᱱᱚᱣᱟ ᱫᱚ ᱵᱟᱝ ᱠᱟᱱᱟ ᱡᱮ ᱱᱚᱸᱰᱮ ᱜᱮ ᱫᱚᱨᱠᱟᱨᱚᱜᱼᱟ, ᱦᱟᱸᱰᱮ ᱫᱚ ᱠᱚᱨᱟᱣ ᱵᱟᱢ ᱧᱟᱢᱟ, ᱚᱱᱟ ᱠᱟᱱᱟ, ᱚᱱᱟ ᱠᱳᱱᱳ ᱠᱟᱛᱷᱟ ᱦᱩᱭᱱᱟ? ᱵᱟᱝ ᱠᱟᱱᱟ ᱥᱮ᱾ ᱮᱵᱟᱨ ᱟᱹᱞᱤᱧ ᱡᱟᱦᱟᱸ ᱞᱤᱧ ᱢᱮᱱ ᱠᱮᱫᱟ, ᱱᱟᱥᱮᱱᱟᱜ ᱟᱵᱮᱱ ᱠᱞᱤᱭᱟᱨ ᱱᱟᱵᱮᱱ ᱛᱚ ᱜᱚᱢᱠᱮ, ᱵᱟᱠᱷᱟᱡ ᱟᱨᱚ ᱵᱮᱱ ᱠᱩᱞᱤ, ᱚᱱᱟ ᱜᱮᱵᱮᱱ ᱢᱮᱱᱟ ᱨᱩᱣᱟᱹᱲ ᱨᱩᱣᱟᱹᱲ ᱛᱮ, ᱜᱷᱩᱨᱮ ᱯᱷᱤᱨᱮ᱾ ᱠᱞᱤᱭᱟᱨ ᱠᱟᱱᱟ ᱜᱚᱢᱠᱮ, ᱟᱨ ᱪᱮᱫ ᱞᱤᱧ ᱞᱟᱹᱭ ᱮᱫᱟ, ᱟᱵᱮᱱ ᱠᱟᱹᱴᱤᱡ ᱯᱷᱟᱹᱱᱤᱭᱮᱫ ᱵᱮᱱᱟᱞᱤᱧ, ᱚᱱᱟ ᱠᱷᱟᱹᱛᱤᱨ ᱛᱮ ᱟᱹᱲᱤᱥ ᱫᱚ ᱟᱞᱚᱵᱮᱱ ᱵᱩᱡᱟ, ᱴᱷᱤᱠ ᱜᱮᱭᱟ? ᱢᱟᱱᱮ ᱯᱷᱟᱹᱱᱤ ᱠᱟᱹᱴᱤᱡ᱾ ᱵᱟᱝ, ᱵᱟᱝ, ᱟᱹᱲᱤᱥ ᱫᱚ ᱵᱟᱝ ᱠᱟᱱᱟ᱾ ᱵᱮᱯᱟᱨ ᱦᱩᱭᱩᱜ ᱠᱟᱱᱟ, ᱡᱚᱠᱷᱚᱱ, ᱢᱟᱱᱮ, ᱟᱹᱞᱤᱧ ᱢᱟ ᱚᱱᱟ ᱡᱤᱱᱤᱥ ᱠᱞᱤᱭᱟᱨ ᱠᱟᱛᱮ ᱟᱹᱞᱤᱧ ᱚᱱᱟ ᱯᱷᱟᱹᱱᱤ ᱞᱟᱹᱜᱤᱫ ᱨᱚᱲ ᱠᱮᱫᱟ, ᱚᱱᱟ ᱯᱤᱪᱷᱮ ᱟᱨ ᱢᱤᱫᱴᱮᱱ ᱠᱚᱥᱪᱮᱱ ᱵᱮᱱ ᱫᱚᱦᱚ, ᱮᱸᱰᱮᱠᱷᱟᱱ ᱫᱚ ᱟᱨ ᱵᱷᱤᱛᱨᱤ ᱵᱟᱝ, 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 ᱚᱱᱠᱟ ᱠᱚᱫᱚ ᱵᱟᱝ ᱠᱟᱱᱟ᱾ ᱡᱮᱞᱮᱠᱟ ᱟᱵᱮᱱ ᱵᱮᱱ ᱢᱮᱱ ᱠᱮᱫᱟ ᱡᱮ, ᱦᱮᱸ, ᱛᱟᱦᱞᱮ ᱫᱷᱟᱨᱢᱤᱠ ᱠᱚᱫᱚ ᱵᱷᱩᱞ ᱠᱟᱱᱟ ᱠᱚ, ᱟᱹᱞᱤᱧ ᱵᱟᱹᱞᱤᱧ ᱢᱮᱱ ᱠᱟᱜ ᱛᱟᱦᱮᱱᱟ ᱛᱚ ᱚᱱᱟ ᱠᱟᱛᱷᱟ ᱫᱚ᱾ ᱦᱮᱸ, ᱵᱟᱹᱞᱤᱧ ᱢᱮᱱ ᱠᱟᱫᱟ ᱛᱚ᱾ ᱛᱟᱦᱞᱮ ᱟᱵᱮᱱ ᱡᱟᱦᱟᱸ ᱠᱩᱠᱞᱤ ᱨᱮᱱᱟᱜ ᱮᱱᱥᱟᱨ ᱵᱮᱱ ᱧᱟᱢ ᱞᱟᱜᱼᱟ ᱥᱮ ᱵᱟᱝ ᱵᱮᱱ ᱧᱟᱢ ᱞᱟᱜᱼᱟ? ᱟᱵᱮᱱ ᱡᱟᱦᱟᱸ ᱠᱩᱠᱞᱤ ᱵᱮᱱ ᱫᱚᱦᱚ ᱞᱟᱜᱼᱟ, ᱦᱮᱸ ᱥᱮ? ᱚᱱᱟ ᱮᱱᱥᱟᱨ ᱵᱮᱱ ᱧᱟᱢ ᱞᱟᱜᱼᱟ ᱥᱮ ᱵᱟᱝ? ᱡᱟᱦᱟᱸ ᱞᱮᱠᱟ ᱵᱷᱟᱵ ᱛᱮᱵᱮᱱ ᱧᱟᱢ ᱞᱮᱫᱟ, ᱚᱱᱠᱟ ᱞᱮᱠᱟ ᱵᱷᱟᱵ ᱛᱮᱫᱚ ᱵᱟᱵᱮᱱ ᱧᱟᱢ ᱞᱮᱫᱟ, ᱠᱤᱱᱛᱩ ᱮᱱᱥᱟᱨ ᱫᱚᱵᱮᱱ ᱧᱟᱢ ᱞᱮᱫᱟ ᱥᱮ ᱵᱟᱝ? ᱟᱪᱪᱷᱟ, ᱚᱠᱟ ᱠᱩᱠᱞᱤ? ᱱᱚᱣᱟ ᱡᱟᱦᱟᱸ ᱠᱩᱠᱞᱤ ᱵᱮᱱ ᱫᱚᱦᱚ ᱞᱮᱫ, ᱱᱚᱣᱟ ᱨᱮᱱᱟᱜ ᱡᱟᱦᱟᱸ ᱢᱩᱪᱟᱹᱫ ᱛᱮᱫ᱾ ᱟᱨᱮ, ᱚᱱᱟ ᱠᱩᱠᱞᱤ ᱟᱵᱮᱱ ᱜᱮ ᱫᱚᱦᱲᱟ ᱵᱮᱱ ᱥᱮ᱾ ᱪᱮᱫᱟᱜ? ᱦᱮᱸ? ᱦᱮᱸ, ᱟᱵᱮᱱ ᱜᱮ ᱚᱱᱟ ᱠᱩᱠᱞᱤ ᱫᱚᱦᱲᱟ ᱵᱮᱱ ᱥᱮ᱾ ᱟᱵᱮᱱ ᱵᱟᱵᱮᱱ ᱞᱟᱹᱭ ᱞᱮᱫᱼᱟ ᱡᱮ ᱫᱷᱚᱨᱚᱢ ᱫᱚ ᱪᱮᱫ ᱞᱟᱹᱜᱤᱫ ᱠᱚ ᱢᱟᱱᱟᱣᱟ? ᱦᱮᱸ ᱥᱮ ᱵᱟᱝ? ᱫᱷᱚᱨᱚᱢ ᱪᱮᱫ ᱞᱟᱹᱜᱤᱫ ᱠᱚ ᱢᱟᱱᱟᱣᱟ? ᱟᱹᱞᱤᱧ ᱚᱱᱟ ᱠᱩᱠᱞᱤ ᱵᱟᱹᱞᱤᱧ ᱫᱚᱦᱚ ᱠᱟᱫᱟ᱾ ᱪᱮᱫ ᱚᱠᱟᱴᱟᱜ ᱵᱮᱱ ᱫᱚᱦᱚ ᱞᱮᱫᱼᱟ ᱛᱟᱦᱚᱞᱮ? ᱚᱱᱟ ᱫᱚ ᱛᱟᱦᱮᱸ ᱞᱮᱱᱟ ᱫᱷᱟᱨᱢᱤᱠ ᱦᱚᱲ᱾ ᱫᱷᱟᱨᱢᱤᱠ ᱦᱚᱲ ᱢᱟᱱᱮ ᱪᱮᱫ? ᱜᱚᱝᱠᱮ, ᱟᱹᱞᱤᱧ ᱚᱱᱟ ᱠᱩᱠᱞᱤ ᱞᱤᱧ ᱫᱚᱦᱚ ᱞᱮᱫᱟ ᱡᱮ